ᱤᱧ ᱡᱩᱫᱤ ᱠᱷᱨᱤᱥᱴᱟᱱ ᱫᱷᱚᱨᱚᱢ ᱵᱟᱹᱧ ᱦᱟᱛᱟᱣᱟ, ᱢᱮᱱᱠᱷᱟᱱ ᱫᱚ ᱫᱚᱢᱮ ᱠᱚ ᱫᱟᱞᱤᱧ ᱠᱟᱱᱟ᱾ ᱥᱤᱠᱲᱤ ᱛᱮᱠᱚ ᱛᱚᱞ ᱟᱠᱟᱫᱤᱧᱟ, ᱫᱟᱞ ᱟᱠᱟᱫᱤᱧᱟ ᱠᱚ, ᱞᱤᱵᱩᱲ ᱟᱛᱮ ᱛᱮᱧᱟᱝ ᱦᱚᱸᱭ ᱫᱟᱞ ᱟᱠᱟᱫᱤᱧᱟ᱾ ᱟᱨ ᱟᱴ ᱡᱚᱱ ᱜᱟᱱ ᱠᱚᱲᱟ ᱛᱮᱠᱚ ᱞᱮᱵᱮᱫ ᱠᱟᱛᱮᱫ ᱠᱚ ᱛᱚᱞ ᱟᱠᱟᱫᱤᱧᱟ, ᱞᱮᱵᱮᱫ ᱟᱠᱟᱫᱤᱧᱟ ᱠᱚ ᱡᱮ ᱦᱩᱲᱩ ᱵᱤᱸᱰᱟᱹ, ᱟᱞᱮ ᱥᱮᱱ ᱫᱚ ᱵᱷᱩᱸᱫᱽᱲᱟᱹ ᱵᱤᱸᱰᱟᱹᱭᱟᱠᱚ, ᱚᱠᱟ ᱞᱮᱠᱟ ᱢᱟᱱᱮ ᱵᱟᱹᱦᱤ ᱟᱛᱮᱫ ᱮᱢ, ᱱᱚᱣᱟ ᱴᱷᱤᱴᱱᱟᱹᱜ ᱛᱮ ᱵᱟᱹᱦᱤ ᱟᱛᱮᱫ ᱮᱢ ᱛᱚᱞᱟ, ᱚᱱᱠᱟ ᱠᱟᱛᱮ ᱠᱚ ᱛᱚᱞ ᱟᱠᱟᱫᱤᱧᱟ᱾ ᱤᱧ ᱫᱚ ᱮᱴᱟᱜ ᱫᱷᱚᱨᱚᱢ ᱫᱚᱠᱚ ᱤᱫᱤᱧ ᱞᱟᱹᱜᱤᱫ ᱠᱚ ᱨᱤᱠᱟᱹ ᱞᱮᱫ ᱛᱟᱦᱮᱸᱧ, ᱚᱱᱟ ᱦᱚᱸᱠᱚ ᱢᱤᱛᱟᱹᱧ ᱠᱟᱱᱟ, "ᱮ ᱵᱟᱹᱵᱩ, ᱫᱷᱚᱨᱚᱢᱚᱜ ᱢᱮᱥᱮ, ᱱᱚᱣᱟ ᱫᱷᱚᱨᱚᱢ ᱫᱚ ᱪᱮᱫ ᱦᱚᱸ ᱵᱟᱝ ᱠᱟᱱᱟ᱾" ᱤᱧ ᱫᱚ ᱯᱟᱜᱽᱞᱟ ᱠᱚ ᱢᱤᱛᱟᱹᱧ ᱠᱟᱱᱟ, ᱢᱮᱱᱠᱷᱟᱱ ᱤᱧ ᱫᱚ ᱵᱟᱹᱧ ᱯᱟᱜᱽᱞᱟ ᱟᱠᱟᱱᱟ᱾ ᱯᱟᱹᱛᱭᱟᱹᱜ ᱯᱮ, ᱤᱧ ᱪᱮᱛᱟᱱ ᱨᱮ ᱯᱟᱹᱛᱭᱟᱹᱣ ᱫᱚᱦᱚᱭ ᱯᱮ, ᱤᱧ ᱫᱚ ᱵᱟᱹᱧ ᱯᱟᱜᱽᱞᱟ ᱟᱠᱟᱱᱟ᱾ ᱥᱩᱨᱡᱚ ᱟᱹᱜᱩᱭ ᱢᱮᱥᱮ᱾ ᱱᱩᱱ ᱢᱟᱨᱟᱝ ᱥᱤᱠᱲᱤ ᱛᱮᱠᱚ ᱛᱚᱞ ᱟᱠᱟᱫᱤᱧᱟ, ᱱᱚᱜᱼᱚᱭ ᱰᱚᱵᱚᱞ ᱰᱚᱵᱚᱞ ᱠᱩᱞᱩᱯ᱾ ᱛᱮᱦᱮᱧ ᱞᱮᱠᱟᱱᱟᱜ ᱫᱤᱱ ᱨᱮ ᱢᱤᱫᱴᱤᱡ ᱫᱷᱚᱨᱚᱢ ᱡᱟᱦᱟᱸ ᱞᱮᱠᱟ ᱯᱨᱚᱪᱟᱨ ᱪᱟᱞᱟᱜ ᱠᱟᱱᱟ, ᱚᱱᱟ ᱠᱚ ᱥᱟᱶᱛᱮ ᱛᱮᱦᱮᱧ ᱡᱩᱫᱤ ᱫᱷᱚᱨᱚᱢ ᱡᱩᱫᱤ ᱵᱟᱝ ᱠᱚ ᱦᱟᱛᱟᱣ ᱢᱮᱠᱷᱟᱱ, ᱫᱟᱞ ᱠᱚᱣᱟ ᱠᱚ ᱛᱮᱦᱮᱧ ᱞᱮᱠᱟᱱᱟᱜ ᱫᱤᱱ ᱨᱮ ᱯᱩᱨᱟᱹ᱾ ᱡᱚᱦᱟᱨ ᱜᱮ ᱥᱟᱱᱟᱢ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱨ ᱯᱮ ᱥᱟᱱᱟᱢ ᱧᱮᱧᱮᱞ ᱠᱚ ᱟᱛᱟᱝ ᱫᱟᱨᱟᱢ ᱱᱚᱣᱟ ᱡᱤᱥᱩ ᱨᱮ ᱵᱟᱧᱪᱟᱣ ᱭᱩᱴᱩᱵᱽ ᱪᱮᱱᱮᱞ ᱥᱟᱶᱛᱮ ᱱᱚᱣᱟ ᱯᱷᱮᱥᱵᱩᱠ ᱯᱮᱡᱽ ᱨᱮ᱾ ᱟᱨ ᱥᱟᱹᱨᱤᱜᱮ ᱟᱭᱢᱟ ᱫᱤᱱ ᱠᱷᱚᱱ ᱱᱚᱣᱟ ᱪᱮᱱᱮᱞ ᱨᱮ ᱵᱷᱤᱰᱤᱭᱳ ᱟᱵᱚ ᱵᱟᱵᱚᱱ ᱧᱮᱞ ᱫᱟᱲᱮ ᱠᱟᱣᱫᱟ, ᱥᱮ ᱤᱧ ᱦᱚᱸ ᱵᱟᱹᱧ ᱟᱹᱜᱩ ᱫᱟᱲᱮ ᱠᱟᱣᱫᱟ ᱛᱟᱵᱚᱱᱟ᱾ ᱟᱨ ᱪᱮᱫᱟᱜ, ᱪᱮᱫ ᱤᱭᱟᱹᱛᱮ ᱵᱟᱹᱧ ᱟᱹᱜᱩ ᱠᱟᱜᱼᱟ, ᱚᱱᱟ ᱯᱨᱚᱵᱞᱮᱢ ᱫᱚ ᱤᱧ ᱫᱚ ᱵᱟᱹᱧ ᱥᱚᱫᱚᱨᱮᱫ ᱠᱟᱱᱟ ᱥᱮ ᱵᱟᱹᱧ ᱞᱟᱹᱭᱮᱫ ᱠᱟᱱ ᱛᱟᱵᱚᱱᱟ᱾ ᱢᱮᱱᱠᱷᱟᱱ ᱟᱵᱚ ᱥᱩᱵᱨᱚᱛ ᱠᱩᱢᱟᱨᱟᱜ ᱪᱮᱱᱮᱞ ᱨᱮ ᱟᱵᱚ ᱯᱩᱥᱴᱟᱹᱣ ᱛᱮᱵᱚᱱ ᱧᱮᱞ ᱫᱟᱲᱮᱭᱟᱜ ᱠᱟᱱᱟ ᱡᱮ ᱥᱩᱵᱨᱚᱛ ᱠᱩᱢᱟᱨ ᱪᱮᱫ ᱮ ᱢᱮᱱ ᱦᱚᱪᱚᱭᱮᱫ ᱠᱟᱱᱟ, ᱵᱟᱝ ᱵᱚᱞᱮ ᱠᱷᱨᱤᱥᱴᱟᱱ ᱦᱚᱲ ᱠᱚᱫᱚ ᱛᱮᱦᱮᱧ ᱞᱮᱠᱟᱱᱟᱜ ᱫᱤᱱ ᱨᱮ ᱢᱤᱫᱴᱤᱡ ᱫᱷᱚᱨᱚᱢ ᱡᱟᱦᱟᱸ ᱞᱮᱠᱟ ᱯᱨᱚᱪᱟᱨ ᱪᱟᱞᱟᱜ ᱠᱟᱱᱟ, ᱚᱱᱟ ᱠᱚ ᱥᱟᱶᱛᱮ ᱛᱮᱦᱮᱧ ᱡᱩᱫᱤ ᱫᱷᱚᱨᱚᱢ ᱡᱩᱫᱤ ᱵᱟᱝ ᱠᱚ ᱦᱟᱛᱟᱣ ᱢᱮᱠᱷᱟᱱ, ᱫᱟᱞ ᱠᱚᱣᱟ ᱠᱚ ᱛᱮᱦᱮᱧ ᱞᱮᱠᱟᱱᱟᱜ ᱫᱤᱱ ᱨᱮ ᱯᱩᱨᱟᱹ᱾ ᱤᱧ ᱡᱩᱫᱤ ᱠᱷᱨᱤᱥᱴᱟᱱ ᱫᱷᱚᱨᱚᱢ ᱵᱟᱹᱧ ᱦᱟᱛᱟᱣᱟ, ᱢᱮᱱᱠᱷᱟᱱ ᱫᱚ ᱫᱚᱢᱮ ᱠᱚ ᱫᱟᱞᱤᱧ ᱠᱟᱱᱟ᱾ ᱱᱚᱣᱟ ᱠᱟᱛᱷᱟ ᱜᱮ ᱤᱧ ᱫᱚᱧ ᱢᱮᱱ ᱦᱚᱪᱚᱭᱮᱫ ᱠᱟᱱᱟ ᱡᱮ ᱪᱮᱫ ᱮ ᱢᱮᱱ ᱦᱚᱪᱚᱭᱮᱫ ᱠᱟᱱᱟ᱾ ᱛᱚ ᱱᱚᱣᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱵᱟᱝ, ᱱᱚᱣᱟ ᱵᱟᱵᱚᱫ ᱨᱮᱜᱮ ᱟᱵᱚ ᱫᱮᱞᱟ ᱵᱚᱱ ᱧᱮᱞ ᱤᱫᱤᱭᱟ᱾ ᱟᱨ ᱱᱚᱣᱟ ᱫᱚ ᱤᱧ ᱫᱚ ᱵᱟᱹᱧ ᱟᱹᱜᱩᱭᱮᱫ ᱠᱟᱱ ᱛᱟᱵᱚᱱᱟ, ᱢᱮᱱᱠᱷᱟᱱ ᱢᱤᱫ ᱫᱟᱫᱟ ᱦᱚᱲ ᱢᱮᱱᱟᱭᱟ, ᱚᱠᱟᱴᱟᱜ ᱫᱚ ᱥᱟᱹᱨᱤ ᱢᱟᱨᱥᱟᱞ ᱱᱤᱭᱩᱡᱽ ᱮ ᱠᱚᱵᱷᱟᱨᱮᱫ ᱠᱟᱱ, ᱩᱱᱤ ᱫᱟᱫᱟ ᱜᱮ ᱱᱚᱣᱟ ᱫᱚ ᱤᱱᱴᱟᱨᱵᱷᱤᱭᱩ ᱞᱮᱠᱟᱛᱮ ᱩᱱᱠᱩ ᱜᱷᱟᱨᱚᱸᱡᱽ ᱨᱮᱱ ᱛᱩᱞᱩᱡ ᱮ ᱜᱟᱯᱟᱞ ᱢᱟᱨᱟᱣ ᱠᱟᱱᱟ, ᱥᱮ ᱩᱱᱠᱩ ᱜᱷᱟᱨᱚᱸᱡᱽ ᱨᱮᱱ ᱠᱚ ᱤᱱᱴᱟᱨᱵᱷᱤᱭᱩ ᱠᱟᱜ ᱠᱚᱣᱟ᱾ ᱛᱚ ᱚᱱᱟᱜᱮ ᱟᱵᱚ ᱫᱮᱞᱟ ᱵᱚᱱ ᱧᱮᱞ ᱥᱟᱹᱨᱤ ᱠᱟᱜ ᱞᱟᱹᱜᱤᱫ᱾ ᱡᱚᱦᱟᱨ, ᱟᱯᱮ ᱠᱚ ᱱᱚᱣᱟ ᱥᱟᱹᱨᱤ ᱢᱟᱨᱥᱟᱞ ᱱᱤᱭᱩᱡᱽ ᱪᱮᱱᱮᱞ ᱨᱮ ᱥᱟᱹᱜᱩᱱ ᱟᱛᱟᱝ ᱫᱟᱨᱟᱢ᱾ ᱛᱮᱦᱮᱧ ᱱᱚᱝᱠᱟᱱ ᱡᱟᱭᱜᱟ ᱛᱮᱞᱤᱧ ᱦᱮᱡ ᱟᱠᱟᱱᱟ, ᱡᱟᱦᱟᱸ ᱠᱤ ᱱᱩᱭ ᱵᱚᱭᱦᱟ ᱪᱟᱞᱟᱣᱮᱱ ᱫᱤᱱ ᱨᱮ ᱵᱚ ᱧᱮᱞ ᱞᱮᱫ ᱛᱟᱭᱟ ᱟᱹᱰᱤ ᱵᱷᱟᱭᱨᱟᱞ ᱵᱷᱤᱰᱤᱭᱳ, ᱡᱮ ᱠᱷᱟᱹᱞᱤ ᱢᱟᱹᱞᱤ ᱛᱮ ᱠᱚ ᱯᱟᱜᱽᱞᱟ ᱠᱚ ᱫᱚᱥᱮ ᱠᱟᱱᱟ ᱥᱮ ᱵᱚᱦᱚᱜ, ᱢᱟᱱᱮ ᱢᱮᱱᱴᱟᱞ ᱠᱚ ᱫᱚᱥᱮ ᱠᱟᱱᱟ᱾ ᱛᱤᱱᱟᱹᱜ ᱥᱚᱛᱭᱚᱛᱟ, ᱛᱤᱱᱟᱹᱜ ᱠᱷᱟᱹᱞᱤᱭᱟ, ᱚᱱᱟ ᱨᱮᱱᱟᱜ ᱪᱷᱟᱱᱵᱤᱱ ᱞᱟᱹᱜᱤᱫ ᱛᱮ ᱥᱟᱹᱨᱤ ᱢᱟᱨᱥᱟᱞ ᱱᱤᱭᱩᱡᱽ ᱟᱯᱮ ᱠᱚ ᱞᱟᱹᱜᱤᱫ ᱛᱮ, ᱥᱟᱹᱨᱤ ᱠᱟᱛᱷᱟ ᱟᱹᱜᱩ ᱞᱟᱹᱜᱤᱫ ᱛᱮ ᱟᱯᱮ ᱠᱚ ᱛᱟᱞᱟᱨᱮ ᱡᱟᱣ ᱦᱤᱞᱳᱜ ᱠᱳᱥᱤᱥ ᱢᱮᱱᱟᱜᱼᱟ᱾ ᱚᱱᱟᱛᱮ ᱱᱩᱭ ᱵᱚᱭᱦᱟ ᱴᱷᱮᱱ ᱰᱟᱭᱨᱮᱠᱴ ᱥᱤᱫᱷᱟᱹ ᱥᱤᱫᱷᱤ ᱵᱷᱟᱵᱽ ᱛᱮᱵᱚ ᱠᱩᱞᱤᱭᱮᱭᱟ ᱡᱮ ᱪᱮᱫᱟᱜ, ᱪᱮᱫ ᱠᱷᱟᱹᱛᱤᱨ ᱚᱱᱠᱟ ᱠᱚ ᱫᱚᱥᱮ ᱠᱟᱱᱟ᱾ ᱛᱚ ᱵᱚᱭᱦᱟ, ᱱᱚᱣᱟ ᱥᱟᱹᱨᱤ ᱢᱟᱨᱥᱟᱞ ᱱᱤᱭᱩᱡᱽ ᱪᱮᱱᱮᱞ ᱨᱮ ᱟᱹᱵᱤᱱᱤᱧ ᱥᱟᱹᱜᱩᱱ ᱟᱛᱟᱝ ᱫᱟᱨᱟᱢᱮᱫ ᱵᱤᱱᱟ᱾ ᱟᱹᱵᱤᱱᱟᱜ ᱧᱩᱛᱩᱢ ᱵᱤᱱ ᱞᱟᱹᱭᱟ? ᱟᱹᱞᱤᱧᱟᱜ ᱧᱩᱛᱩᱢ ᱫᱚ ᱪᱟᱸᱫᱽᱨᱟᱭ ᱦᱟᱸᱥᱫᱟ ᱟᱨ ᱟᱹᱛᱩ ᱛᱟᱹᱞᱤᱧ ᱫᱚ ᱥᱚᱨᱚᱠ ᱪᱤᱲᱟᱹ᱾ ᱛᱚ ᱪᱟᱞᱟᱣᱮᱱ ᱫᱤᱱ ᱨᱮ ᱟᱹᱵᱤᱱ ᱱᱚᱝᱠᱟ ᱵᱷᱤᱰᱤᱭᱳ ᱨᱮᱞᱤᱧ ᱧᱮᱞᱮᱫ ᱛᱟᱦᱮᱸ ᱠᱟᱱᱟ, ᱟᱹᱵᱤᱱᱟᱜ ᱵᱷᱟᱭᱨᱟᱞ ᱵᱷᱤᱰᱤᱭᱳ, ᱡᱮ ᱟᱹᱵᱤᱱ ᱢᱮᱱᱴᱟᱞ ᱠᱚ ᱫᱚᱥᱮᱫ ᱵᱤᱱᱟ, ᱟᱨ ᱱᱚᱣᱟ ᱟᱹᱵᱤᱱ ᱵᱤᱱ ᱞᱟᱹᱭᱮᱫ ᱠᱟᱱᱟ ᱡᱮ ᱟᱹᱞᱤᱧ ᱫᱚ ᱠᱷᱟᱹᱞᱤ ᱢᱟᱹᱞᱤ ᱛᱮ ᱱᱚᱝᱠᱟ ᱠᱚ ᱡᱚᱵᱚᱨᱫᱚᱥ ᱫᱷᱚᱨᱢᱟᱱᱛᱤᱠᱚᱨᱚᱱ ᱵᱟᱝ ᱫᱷᱚᱨᱚᱢ ᱠᱚ ᱵᱚᱫᱚᱞ ᱠᱟᱱᱟ᱾ ᱛᱤᱱᱟᱹᱜ ᱜᱟᱱ ᱥᱚᱛᱭᱚᱛᱟ ᱱᱚᱣᱟ ᱵᱟᱵᱚᱫ ᱛᱮᱵᱤᱱ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ᱾ ᱚᱱᱟ ᱫᱚ ᱡᱟᱦᱟᱸ ᱞᱤᱧ ᱞᱟᱹᱭ ᱠᱟᱜ, ᱚᱱᱟ ᱫᱚ ᱥᱟᱹᱨᱤ ᱠᱟᱱ ᱜᱮᱭᱟ᱾ ᱛᱟᱯᱚᱨᱮ ᱚᱱᱟ ᱫᱚ ᱱᱟᱦᱟᱜ ᱩᱱᱠᱩ ᱡᱟᱦᱟᱸ ᱡᱮ ᱢᱤᱫᱴᱟᱝ ᱠᱷᱨᱤᱥᱴᱟᱱ ᱠᱟᱛᱷᱟ ᱨᱟᱠᱟᱵ ᱞᱮᱱ ᱛᱟᱦᱮᱸᱫ, ᱚᱱᱟ ᱫᱚ ᱱᱟᱦᱟᱜ ᱡᱷᱚᱛᱚ ᱠᱷᱨᱤᱥᱴᱟᱱ ᱫᱚ ᱵᱟᱠᱚ ᱞᱟᱹᱭ ᱟᱠᱟᱫ ᱛᱟᱦᱮᱸᱫ᱾ ᱡᱮᱦᱳᱠ ᱢᱤᱫ ᱦᱚᱲ ᱟᱭᱳ ᱦᱚᱲᱮ ᱞᱟᱹᱭᱮᱫ ᱛᱟᱦᱮᱸᱫ, "ᱮ ᱵᱟᱹᱵᱩ, ᱫᱷᱚᱨᱚᱢ ᱦᱟᱛᱟᱣ ᱢᱮᱥᱮ, ᱱᱚᱣᱟ ᱫᱚ ᱪᱮᱫ ᱦᱚᱸ ᱵᱟᱝ ᱠᱟᱱᱟ, ᱱᱟᱯᱟᱭ ᱨᱮᱢ ᱛᱟᱦᱮᱱᱟ᱾" ᱛᱚ ᱱᱟᱦᱟᱜ ᱚᱱᱟ ᱫᱚ ᱱᱟᱦᱟᱜ ᱟᱹᱰᱤ ᱜᱟᱱ ᱦᱚᱲ ᱠᱚ ᱥᱟᱹᱢᱤᱞ ᱟᱠᱟᱱᱟ᱾ ᱛᱚ ᱚᱱᱟ ᱠᱷᱟᱹᱛᱤᱨ ᱤᱧ ᱤᱠᱟᱹᱧ ᱠᱷᱚᱡᱚᱜ ᱠᱟᱱᱟ᱾ ᱚᱱᱟ ᱫᱚ ᱢᱤᱫ ᱦᱚᱲ ᱟᱭᱳᱣᱟᱜ ᱟᱲᱟᱝ ᱟᱸᱡᱚᱢ ᱞᱮᱱ ᱛᱟᱦᱮᱸᱫ ᱚᱸᱰᱮ, ᱚᱱᱟ ᱩᱱᱟᱹᱜ ᱦᱚᱲ ᱠᱚ ᱫᱩᱲᱩᱵ ᱟᱠᱟᱱᱟ, ᱩᱱᱠᱩ ᱫᱩᱲᱩᱵ ᱦᱚᱲ ᱵᱷᱤᱛᱤᱨ ᱠᱷᱚᱱ ᱢᱤᱫ ᱦᱚᱲᱮ ᱞᱟᱹᱭ ᱞᱮᱫ ᱛᱟᱦᱮᱸᱫ, "ᱠᱷᱨᱤᱥᱴᱟᱱ ᱫᱚ ᱪᱮᱫ ᱦᱚᱸ ᱵᱟᱝ ᱠᱟᱱᱟ, ᱱᱟᱯᱟᱭ ᱥᱟᱱᱛᱤ ᱨᱮᱢ ᱛᱟᱦᱮᱱᱟ᱾" ᱡᱮᱦᱳᱠ ᱢᱤᱫ ᱦᱚᱲᱮ ᱞᱟᱹᱭ ᱞᱮᱫ ᱛᱟᱦᱮᱸᱫ ᱱᱚᱣᱟ ᱠᱟᱛᱷᱟ ᱫᱚ᱾ ᱢᱮᱱᱠᱷᱟᱱ ᱱᱤᱱᱟᱹᱜ ᱞᱤᱧ ᱠᱩᱞᱤ ᱵᱤᱱᱟ ᱟᱨ ᱟᱹᱵᱤᱱ ᱱᱚᱝᱠᱟ ᱦᱚᱸᱵᱤᱱ ᱞᱟᱹᱭᱮᱫ ᱠᱟᱱᱟ ᱡᱮ ᱱᱤᱭᱩᱡᱽ ᱨᱮ ᱡᱟᱦᱟᱸ ᱨᱤᱯᱳᱨᱴ ᱞᱮ ᱧᱮᱞᱮᱫ ᱠᱟᱱᱟ ᱡᱮ ᱟᱹᱵᱤᱱ ᱡᱚᱵᱚᱨᱡᱚᱥᱛᱤ ᱠᱚ ᱫᱷᱚᱨᱢᱟᱱᱛᱤᱠᱚᱨᱚᱱᱮᱫ ᱵᱤᱱᱟ, ᱫᱟᱞ ᱫᱟᱞ ᱛᱮ ᱱᱚᱝᱠᱟ ᱠᱷᱨᱤᱥᱴᱟᱱ ᱠᱚ ᱵᱮᱱᱟᱣᱮᱫ ᱵᱤᱱᱟ ᱢᱮᱱᱛᱮ ᱱᱚᱝᱠᱟ ᱵᱤᱱ ᱞᱟᱹᱭ ᱦᱚᱪᱚ ᱟᱠᱟᱫ᱾ ᱚᱸᱰᱮ ᱫᱚ ᱚᱱᱟ ᱫᱚ ᱥᱟᱹᱨᱤ ᱠᱟᱱ ᱜᱮᱭᱟ, ᱡᱮᱦᱮᱛᱩ ᱟᱠᱚ, ᱟᱹᱞᱤᱧ ᱢᱟ ᱱᱟᱦᱟᱜ ᱥᱟᱨᱱᱟ ᱨᱮᱱ ᱦᱚᱲ ᱠᱟᱱᱟᱞᱤᱧ, ᱡᱮᱦᱮᱛᱩ ᱥᱟᱨᱱᱟ ᱜᱟᱲ ᱦᱚᱸ ᱢᱮᱱᱟᱜ ᱜᱮᱭᱟ, ᱥᱟᱨᱱᱟ ᱦᱚᱸ ᱟᱹᱰᱤ ᱢᱟᱨᱟᱝ ᱥᱮᱬᱟ ᱥᱮᱬᱟ ᱜᱟᱲ ᱢᱮᱱᱟᱜᱼᱟ᱾ ᱛᱚ ᱚᱱᱟ ᱜᱟᱲ ᱠᱚ ᱵᱟᱝ ᱤᱫᱤ ᱠᱟᱛᱮᱫ, ᱟᱨ ᱰᱟᱠᱛᱚᱨ ᱠᱷᱟᱱᱟ ᱠᱚᱦᱚᱸ ᱢᱮᱱᱟᱜ ᱜᱮᱭᱟ, ᱰᱟᱠᱛᱚᱨ ᱠᱷᱟᱱᱟ ᱠᱚ ᱵᱟᱝ ᱤᱫᱤ ᱠᱟᱛᱮᱫ ᱱᱩᱠᱩ ᱦᱚᱲ ᱮᱴᱟᱜ ᱡᱟᱹᱛᱤ ᱛᱮᱠᱚ ᱤᱫᱤ ᱟᱠᱟᱫ ᱞᱤᱧᱟ, ᱡᱮᱦᱮᱛᱩ ᱱᱤᱡᱚᱨᱥᱚ ᱦᱚᱲ ᱠᱚᱜᱮ ᱱᱩᱠᱩ ᱱᱟᱦᱟᱜ ᱛᱤᱱᱟᱹᱜ ᱜᱟᱱ ᱪᱚ ᱠᱚ ᱛᱟᱦᱮᱸ ᱠᱟᱱᱟ᱾ ᱤᱧ ᱛᱮᱧᱟᱝ ᱢᱤᱫᱴᱟᱝ ᱛᱟᱦᱮᱸ ᱠᱟᱱᱟ, ᱛᱟᱨᱯᱚᱨᱮ ᱤᱧᱤᱡ ᱵᱚᱭᱦᱟ ᱦᱚᱸᱭ ᱛᱟᱦᱮᱸ ᱠᱟᱱᱟ, ᱤᱧ ᱮᱨᱟ ᱦᱚᱸᱭ ᱛᱟᱦᱮᱸ ᱠᱟᱱ ᱜᱮᱭᱟ, ᱟᱨ ᱤᱧ ᱢᱟᱢᱚ ᱦᱚᱸᱭ ᱛᱟᱦᱮᱸ ᱠᱟᱱ ᱜᱮᱭᱟ᱾ ᱛᱚ ᱱᱩᱠᱩ ᱩᱱᱟᱹᱝ ᱵᱩᱫᱷᱤ ᱫᱤᱥᱟᱹ ᱦᱮᱡ ᱟᱠᱚᱣᱟ ᱥᱮ ᱵᱟᱝᱟ, ᱟᱫᱚ ᱥᱟᱨᱱᱟ ᱜᱟᱲ ᱠᱚ ᱵᱟᱝ ᱤᱫᱤ ᱠᱟᱛᱮᱫ ᱱᱩᱠᱩ ᱮᱴᱟᱜ ᱜᱟᱲ ᱛᱮᱠᱚ ᱤᱫᱤ ᱠᱮᱫ ᱞᱤᱧᱟ᱾ ᱱᱚᱜᱼᱚ ᱱᱟ ᱟᱹᱞᱤᱧ ᱱᱤᱛ ᱫᱷᱟᱹᱵᱤᱡ ᱦᱚᱸ ᱫᱩᱠ ᱫᱚᱞᱤᱧ ᱵᱩᱡᱷᱟᱹᱣᱮᱫ ᱜᱮᱭᱟ᱾ ᱟᱫᱚ ᱱᱚᱣᱟ ᱡᱮ ᱥᱤᱠᱲᱤ ᱠᱚᱛᱮ ᱠᱚ ᱛᱚᱞ ᱟᱠᱟᱫ ᱵᱤᱱᱟ ᱟᱨ ᱟᱹᱰᱤ ᱛᱮᱫ ᱠᱚ ᱫᱟᱞ ᱟᱠᱟᱫ ᱵᱤᱱᱟ, ᱱᱚᱣᱟ ᱠᱚ ᱵᱤᱱ ᱞᱟᱹᱭ ᱟᱠᱟᱫᱼᱟ, ᱱᱚᱣᱟ ᱛᱤᱱᱟᱹᱜ ᱜᱟᱱ ᱥᱟᱹᱨᱤᱭᱟ? ᱱᱚᱣᱟ ᱦᱚᱸ ᱥᱟᱹᱨᱤ ᱜᱮᱭᱟ᱾ ᱛᱤ ᱠᱚᱦᱚᱸ ᱱᱚᱜᱼᱚᱭ ᱱᱤᱛ ᱦᱚᱸ ᱢᱮᱱᱟᱜ ᱜᱮᱭᱟ, ᱱᱚᱣᱟ ᱪᱤᱱᱦᱟᱹ ᱧᱮᱞᱚᱜ ᱠᱟᱱ ᱜᱮᱭᱟ, ᱱᱚᱝᱠᱟ ᱫᱚ ᱛᱚᱞ ᱯᱷᱩᱞᱟᱹᱣ ᱞᱮᱱ ᱛᱟᱦᱮᱸᱫ᱾ ᱱᱚᱜᱼᱚ ᱱᱟ ᱯᱷᱩᱞᱟᱹᱣ ᱚᱠᱛᱚ ᱜᱮ ᱡᱟᱦᱟᱱᱟᱜ ᱢᱤᱫᱴᱤᱡ ᱜᱷᱟᱨᱚᱸᱡᱽ ᱨᱮ ᱨᱚᱲ ᱵᱟᱝ ᱥᱟᱦᱟᱵ ᱞᱮᱠᱟᱱ ᱠᱟᱛᱷᱟ ᱫᱚᱞᱤᱧ ᱞᱟᱹᱭ ᱠᱟᱜᱼᱟ, ᱡᱮᱛᱮ ᱵᱮᱲᱟ ᱱᱚᱛᱮ ᱥᱤᱨ ᱵᱚᱱᱫ ᱟᱨ ᱛᱤ ᱯᱷᱩᱞᱟᱹᱣ ᱮᱱ ᱛᱟᱹᱞᱤᱧᱟ, ᱩᱱ ᱥᱚᱢᱚᱭ ᱜᱮ ᱢᱟᱱᱮ ᱡᱤᱵᱚᱱ ᱨᱮᱱᱟᱜ ᱡᱷᱚᱛᱚ ᱠᱟᱛᱷᱟ ᱞᱤᱧ ᱞᱟᱹᱭ ᱩᱰᱩᱠ ᱪᱟᱵᱟ ᱟᱠᱟᱜᱼᱟ᱾ ᱢᱟᱱᱮ ᱮᱲᱮ ᱠᱟᱛᱷᱟ ᱠᱚᱫᱚ ᱵᱟᱹᱞᱤᱧ ᱞᱟᱹᱭ ᱟᱠᱟᱜᱼᱟ, ᱡᱟᱦᱟᱸ ᱞᱤᱧ ᱵᱷᱳᱜᱽ ᱟᱠᱟᱜᱼᱟ ᱚᱱᱟ ᱜᱮ ᱱᱟᱦᱟᱜ ᱞᱤᱧ ᱞᱟᱹᱭ ᱟᱠᱟᱜᱼᱟ᱾ ᱛᱟᱨᱯᱚᱨᱮ ᱱᱚᱣᱟ ᱞᱤᱧ ᱠᱩᱞᱤ ᱵᱤᱱᱟ ᱡᱮ ᱟᱹᱵᱤᱱ ᱱᱚᱣᱟ ᱵᱤᱱ ᱞᱟᱹᱭᱮᱫ ᱠᱟᱱᱟ ᱡᱮ ᱱᱚᱝᱠᱟ ᱠᱚ ᱠᱷᱨᱤᱥᱴᱟᱱ ᱦᱚᱲ ᱠᱚᱠᱚ ᱫᱟᱞ ᱠᱮᱫ ᱞᱤᱧᱟ, ᱢᱟᱱᱮ ᱰᱟᱹᱝᱨᱤ ᱥᱤᱭᱳᱜ ᱰᱟᱹᱝᱨᱤ ᱚᱱᱠᱟ ᱵᱟᱠᱚ ᱫᱟᱞ ᱠᱚᱣᱟ, ᱛᱚ ᱛᱤᱱᱟᱹᱜ ᱜᱟᱱ ᱥᱟᱹᱨᱤᱭᱟ? ᱪᱮᱫ ᱚᱱᱟ ᱨᱮᱱᱟᱜ ᱰᱚᱠᱴᱚᱨ ᱨᱤᱯᱳᱨᱴ ᱠᱚ ᱟᱹᱵᱤᱱ ᱴᱷᱮᱱ ᱢᱮᱱᱟᱜᱼᱟ? ᱚᱱᱠᱟ ᱫᱚ ᱱᱟᱦᱟᱜ ᱯᱨᱚᱢᱟᱬ ᱥᱚᱢᱮᱛ ᱫᱚ ᱱᱟᱦᱟᱜ ᱟᱹᱞᱤᱧ ᱫᱚ ᱰᱚᱠᱴᱚᱨ ᱴᱷᱮᱱ ᱫᱚ ᱱᱟᱦᱟᱜ ᱵᱟᱹᱞᱤᱧ ᱪᱟᱞᱟᱣ ᱠᱟᱱᱟ, ᱡᱮᱦᱮᱛᱩ ᱚᱱᱟ ᱨᱮᱱᱟᱜ ᱯᱨᱚᱢᱟᱬ ᱫᱚ ᱵᱟᱹᱞᱤᱧ ᱮᱢ ᱫᱟᱲᱮᱭᱟᱜᱼᱟ᱾ ᱡᱩᱫᱤ ᱫᱤᱥᱚᱢ ᱦᱚᱲ ᱠᱚ ᱡᱩᱫᱤ ᱠᱷᱟᱹᱞᱤ ᱜᱮᱯᱮ ᱢᱚᱱᱮ ᱠᱷᱟᱱ, ᱛᱚ ᱡᱚᱢ ᱫᱚ ᱱᱟᱦᱟᱜ ᱟᱹᱞᱤᱧ ᱞᱤᱧ ᱡᱚᱢ ᱟᱠᱟᱫᱼᱟ, ᱛᱚ ᱦᱟᱹᱥᱩ ᱦᱚᱸ ᱟᱹᱞᱤᱧ ᱜᱮ ᱦᱟᱹᱥᱩ ᱟᱠᱟᱫ ᱞᱤᱧᱟ᱾ ᱛᱟᱨᱯᱚᱨᱮ ᱚᱱᱟ ᱨᱮᱱᱟᱜ ᱯᱨᱚᱢᱟᱬ ᱫᱚ ᱱᱟᱦᱟᱜ ᱵᱟᱹᱞᱤᱧ ᱮᱢ ᱫᱟᱲᱮᱭᱟᱜᱼᱟ᱾ ᱡᱩᱫᱤ ᱟᱯᱮ ᱡᱩᱫᱤ ᱯᱮ ᱢᱮᱱ ᱠᱷᱟᱱ ᱮᱲᱮ ᱜᱮᱭᱟ, ᱛᱚ ᱤᱧ ᱫᱚ ᱱᱟᱦᱟᱜ ᱵᱟᱹᱧ ᱮᱲᱮᱜᱼᱟ᱾ ᱛᱚ ᱚᱱᱟ ᱫᱚ ᱟᱯᱮᱭᱟᱜ ᱩᱭᱦᱟᱹᱨ, ᱟᱯᱮᱭᱟᱜ ᱟᱹᱪᱩᱨ᱾ ᱟᱫᱚ ᱢᱮᱱ ᱫᱚ ᱱᱚᱣᱟ ᱠᱟᱱᱟ, ᱡᱮᱦᱮᱛᱩ ᱰᱟᱝᱨᱤ ᱞᱮᱠᱟᱢ ᱫᱟᱞ ᱠᱚᱜᱼᱟ, ᱢᱤᱫᱴᱟᱝ ᱵᱚᱭᱦᱟ ᱠᱤ ᱢᱤᱫᱴᱟᱝ ᱢᱟᱱᱣᱟ ᱡᱩᱫᱤ ᱫᱟᱞᱮ ᱡᱚᱢᱟ ᱰᱟᱝᱨᱤ ᱞᱮᱠᱟ, ᱛᱚ ᱩᱱᱤᱭᱟᱜ ᱚᱵᱚᱥᱛᱟ ᱪᱮᱫ ᱪᱤᱠᱟᱹᱜᱼᱟ? ᱪᱮᱫᱟᱜ ᱥᱮ ᱫᱤᱥᱚᱢ ᱦᱚᱲ ᱚᱱᱟ ᱠᱚᱜᱮ ᱵᱟᱰᱟᱭ ᱥᱟᱱᱟ ᱠᱚᱣᱟ᱾ ᱛᱚ ᱥᱟᱹᱨᱤ ᱜᱮᱠᱚ ᱫᱟᱞ ᱟᱠᱟᱫᱮ ᱠᱷᱟᱱ ᱢᱟ ᱱᱩᱭᱟᱜ ᱛᱮᱦᱮᱧ ᱦᱟᱹᱵᱤᱡ ᱪᱮᱫ ᱞᱮᱠᱟᱛᱮ ᱵᱟᱧᱪᱟᱣ ᱢᱮᱱᱟᱜ ᱢᱮᱭᱟ? ᱛᱚ ᱡᱟᱦᱳ, ᱵᱟᱧᱪᱟᱣ ᱢᱤᱱᱟᱹᱧᱟ ᱤᱧ ᱫᱚ ᱱᱟᱦᱟᱜ ᱱᱤᱛ ᱫᱷᱟᱹᱵᱤᱡ ᱛᱮ ᱫᱟᱞ ᱠᱚᱧ ᱡᱚᱢ ᱟᱠᱟᱫ ᱜᱮ ᱨᱮᱦᱚᱸ, ᱡᱟᱦᱟᱸᱭ ᱠᱚᱠᱚ ᱫᱟᱞ ᱟᱠᱟᱫᱤᱧᱟ ᱩᱱᱠᱩ ᱦᱚᱸ ᱤᱧ ᱫᱚ ᱥᱩᱛᱨᱩ ᱫᱚᱠᱚ ᱵᱟᱝ ᱠᱟᱱᱟ, ᱩᱱᱠᱩ ᱥᱟᱞᱟᱜ ᱦᱚᱸ ᱱᱟᱯᱟᱭ ᱜᱮ᱾ ᱟᱨᱦᱚᱸ ᱠᱚ ᱫᱟᱲᱮᱭᱟᱹᱧ ᱠᱷᱟᱱ, ᱟᱨᱦᱚᱸ ᱛᱤᱱᱟᱹᱝ ᱜᱟᱱ ᱡᱩᱫᱤ ᱫᱟᱞ ᱥᱟᱱᱟᱭᱮᱫ ᱠᱚᱣᱟ, ᱮᱠᱷᱚᱱ ᱦᱚᱸᱠᱚ ᱫᱟᱞᱤᱧ ᱨᱮᱦᱚᱸ ᱤᱧ ᱫᱚ ᱠᱩᱥᱤ ᱜᱮ ᱢᱤᱱᱟᱹᱧᱟ᱾ ᱟᱪᱪᱷᱟ᱾ ᱛᱚ ᱨᱟᱹᱜᱤ ᱢᱮᱱᱟᱜ ᱛᱟᱠᱚ ᱠᱷᱟᱱ ᱫᱟᱞᱤᱧ ᱢᱟᱠᱚ, ᱟᱨ ᱚᱠᱚᱭ ᱦᱚᱲ ᱠᱚ ᱨᱟᱹᱜᱤᱜ ᱠᱟᱱᱟ ᱠᱚ, ᱦᱤᱡᱩᱜ ᱠᱚ ᱫᱟᱞᱤᱧ ᱢᱟᱠᱚ᱾ ᱱᱚᱣᱟ ᱦᱚᱭ ᱡᱤᱣᱤ ᱦᱟᱥᱟ ᱦᱚᱲᱢᱚ, ᱛᱮᱦᱮᱧ ᱱᱚᱣᱟ ᱦᱚᱲᱢᱚ ᱵᱟᱹᱪᱩᱜ ᱢᱮᱱᱟᱜ ᱛᱤᱧᱟ, ᱜᱟᱯᱟ ᱦᱩᱭᱛᱚ ᱵᱟᱝ ᱛᱟᱦᱮᱱᱟ᱾ ᱱᱤᱛ ᱱᱚᱣᱟ ᱱᱤᱭᱩᱡᱽ ᱢᱟᱫᱽᱫᱷᱚᱢ ᱛᱮ, ᱢᱟᱨᱥᱟᱞ ᱱᱤᱭᱩᱡᱽ ᱢᱟᱫᱽᱫᱷᱚᱢ ᱛᱮ ᱱᱟᱜ ᱤᱧ ᱞᱟᱹᱭᱮᱜᱼᱟ, ᱦᱩᱭᱛᱚ ᱜᱟᱯᱟ ᱵᱟᱹᱧ ᱛᱟᱦᱮᱱᱟ᱾ ᱚᱱᱟ ᱨᱮᱫᱚ ᱤᱧ ᱫᱚ ᱫᱩᱠ ᱫᱚ ᱵᱟᱹᱧ ᱵᱩᱡᱷᱟᱹᱣᱮᱜᱼᱟ᱾ ᱴᱷᱤᱠ ᱜᱮᱭᱟ ᱵᱚᱭᱦᱟ, ᱛᱚ ᱠᱮᱪᱮᱫ ᱠᱮᱫ ᱵᱤᱱᱟᱹᱧ᱾ ᱛᱚ ᱟᱹᱵᱤᱱ ᱡᱟᱦᱟᱸ ᱛᱤᱱᱟᱹᱜ ᱠᱟᱛᱷᱟ ᱵᱤᱱ ᱞᱟᱹᱭ ᱠᱮᱜᱼᱟ, ᱟᱹᱵᱤᱱᱟᱜ ᱠᱟᱛᱷᱟ ᱥᱩᱢᱩᱝ ᱨᱮᱦᱚᱸ ᱥᱟᱹᱨᱤ ᱢᱟᱨᱥᱟᱞ ᱵᱟᱭ ᱥᱟᱯᱳᱨᱴᱟ᱾ ᱡᱟᱦᱟᱸ ᱛᱤᱱᱟᱹᱜ ᱦᱚᱲ ᱟᱹᱵᱤᱱ ᱠᱚ ᱱᱚᱝᱠᱟ ᱟᱠᱟᱫ ᱵᱤᱱᱟ ᱥᱮ ᱟᱹᱵᱤᱱᱤᱡ ᱦᱚᱲᱢᱚ ᱦᱟᱹᱴᱤᱧ ᱡᱟᱦᱟᱸᱭ ᱱᱟᱦᱟᱜ ᱟᱹᱵᱤᱱᱤᱡ ᱵᱟᱹᱦᱩ, ᱱᱩᱠᱤᱱ ᱦᱚᱸᱞᱤᱧ ᱠᱩᱞᱤ ᱠᱤᱱᱟ᱾ ᱥᱟᱶᱛᱮ ᱢᱩᱪᱟᱹᱫ ᱨᱮ ᱱᱚᱣᱟ ᱞᱤᱧ ᱠᱩᱞᱤ ᱵᱤᱱᱟ ᱡᱮ ᱥᱟᱭᱠᱳᱞᱚᱡᱤ ᱠᱚ ᱴᱮᱥᱴ ᱞᱮᱫ ᱛᱟᱹᱵᱤᱱᱟ ᱪᱮᱛᱟ, ᱡᱟᱦᱟᱸ ᱢᱟᱲᱟᱝᱟᱜ ᱱᱤᱭᱩᱡᱽ ᱨᱮᱵᱤᱱ ᱞᱟᱹᱭᱮᱫ ᱛᱟᱦᱮᱸ ᱠᱟᱱᱟ, ᱡᱮ ᱠᱚ ᱞᱟᱹᱭᱮᱫ ᱛᱟᱦᱮᱸ ᱠᱟᱱᱟ ᱡᱮ ᱟᱹᱵᱤᱱᱟᱜ ᱢᱟᱱᱚᱥᱤᱠ ᱴᱷᱤᱠ ᱜᱮᱭᱟ? ᱦᱚᱸ, ᱚᱱᱟ ᱫᱚ ᱱᱟᱦᱟᱜ ᱰᱚᱠᱴᱚᱨ ᱠᱚᱫᱚ ᱵᱟᱠᱚ ᱴᱮᱥᱴ ᱟᱠᱟᱫᱼᱟ᱾ ᱚᱱᱟ ᱫᱚ ᱱᱟᱦᱟᱜ ᱟᱵᱚᱭᱤᱡ ᱯᱮᱥᱟ ᱨᱤᱱᱤᱡ ᱡᱟᱦᱟᱸᱭ ᱜᱚᱢᱠᱮ ᱫᱩᱞᱟᱹᱨᱟᱢ ᱢᱩᱨᱢᱩ, ᱫᱩᱞᱟᱹᱨᱟᱢ ᱢᱩᱨᱢᱩᱣᱟᱜ ᱜᱮ ᱥᱮ ᱡᱟᱦᱳ ᱫᱩᱞᱟᱹᱨᱟᱢ ᱢᱮᱱᱛᱮ ᱱᱟᱦᱟᱜ ᱞᱤᱧ ᱵᱟᱲᱟᱭᱟ, ᱡᱟᱦᱳ ᱩᱱᱠᱤᱱ ᱱᱟᱦᱟᱜ ᱯᱮᱥᱟ ᱨᱤᱱ ᱜᱚᱢᱠᱮ ᱠᱟᱱᱟ ᱠᱤᱱ, ᱩᱱᱠᱤᱱ ᱜᱮ ᱱᱟᱦᱟᱜ ᱟᱠᱚ ᱥᱟᱞᱟᱜ ᱫᱚ ᱱᱟᱦᱟᱜ ᱱᱚᱜᱼᱚᱭ ᱵᱮᱵᱚᱦᱟᱨ ᱟᱪᱟᱨ ᱠᱚ ᱴᱷᱤᱠ ᱜᱮᱭᱟ᱾ ᱛᱚ ᱚᱲᱟᱜ ᱨᱮᱫᱚ ᱟᱨᱦᱚᱸ ᱟᱹᱞᱤᱧ ᱫᱚ ᱱᱟᱦᱟᱜ ᱢᱮᱱᱴᱟᱞ ᱢᱮᱱᱛᱮ ᱜᱮ ᱱᱟᱦᱟᱜ ᱠᱚ ᱩᱯᱨᱩᱢᱮᱫ ᱞᱤᱧᱟ᱾ ᱛᱚ ᱱᱤᱭᱟᱹ ᱵᱟᱨᱥᱤᱧ ᱫᱚ ᱱᱟᱦᱟᱜ ᱵᱟᱞᱮ ᱨᱚᱯᱚᱲ ᱵᱟᱲᱟᱜ ᱠᱟᱱᱟ᱾ ᱛᱚ ᱱᱩᱠᱩ ᱦᱚᱸ ᱤᱧ ᱫᱚ ᱵᱟᱹᱧ ᱟᱹᱲᱤᱥ ᱟᱠᱟᱫ ᱠᱚᱣᱟ, ᱟᱫᱚ ᱢᱚᱱᱮ ᱠᱚ ᱵᱮᱥ ᱵᱟᱹᱧ ᱵᱩᱡᱷᱟᱹᱣᱮᱫ ᱛᱮ ᱟᱫᱚ ᱱᱩᱠᱩ ᱥᱟᱞᱟᱜ ᱫᱚ ᱱᱟᱦᱟᱜ ᱠᱟᱛᱷᱟ ᱫᱚ ᱵᱟᱹᱧ ᱠᱟᱛᱷᱟ ᱟᱠᱟᱱᱟ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱟᱹᱵᱤᱱ ᱩᱯᱨᱩᱢ ᱵᱤᱱ ᱞᱟᱹᱭ ᱠᱮᱫ ᱛᱟᱹᱵᱤᱱᱟ, ᱱᱤᱛᱚᱜ ᱟᱹᱵᱤᱱ ᱞᱤᱧ ᱠᱩᱞᱤᱭᱮᱫ ᱵᱤᱱᱟ, ᱠᱷᱟᱹᱞᱤ ᱢᱟᱹᱞᱤ ᱛᱮ ᱟᱹᱵᱤᱱ ᱦᱚᱲ ᱠᱚ ᱫᱚᱥᱮᱫ ᱵᱤᱱᱟ ᱡᱮ ᱟᱹᱵᱤᱱᱟᱜ ᱥᱟᱭᱠᱳᱞᱚᱡᱤ ᱨᱮ ᱵᱟᱝᱢᱟ ᱟᱹᱵᱤᱱᱟᱜ ᱢᱮᱱᱴᱟᱞ ᱯᱨᱚᱵᱞᱮᱢ ᱠᱤᱪᱷᱤ ᱦᱚᱲ ᱠᱚ ᱢᱮᱱᱮᱫ ᱠᱟᱱᱟ, ᱠᱤᱱᱛᱩ ᱟᱹᱵᱤᱱ ᱵᱤᱱ ᱫᱟᱹᱵᱤᱭᱮᱫ ᱠᱟᱱᱟ ᱟᱹᱵᱤᱱ ᱫᱚᱵᱤᱱ ᱵᱟᱝ ᱠᱟᱱᱟ᱾ ᱴᱷᱤᱠ ᱜᱮᱭᱟ, ᱛᱚᱵᱮ ᱵᱟᱵᱟᱣᱟᱜ ᱛᱚᱯᱟ ᱴᱷᱟᱹᱭ ᱛᱮ ᱟᱹᱵᱤᱱ ᱵᱤᱱ ᱪᱟᱞᱟᱣ ᱞᱮᱱᱟ ᱥᱮ ᱵᱟᱝ? ᱛᱚᱯᱟ ᱫᱚ ᱵᱟᱝᱟ, ᱚᱸᱰᱮ ᱫᱚ ᱨᱟᱯᱟᱜ ᱦᱩᱭ ᱠᱟᱱᱟ ᱵᱟᱵᱟ ᱫᱚ᱾ ᱦᱩᱭ ᱠᱟᱱᱟ, ᱨᱟᱯᱟᱜ ᱴᱷᱟᱹᱭ ᱛᱮ᱾ ᱚᱸᱰᱮ ᱫᱚᱞᱤᱧ ᱪᱟᱞᱟᱣ ᱟᱠᱟᱱ ᱜᱮᱭᱟ᱾ ᱟᱪᱪᱷᱟ, ᱚᱸᱰᱮ ᱪᱟᱞᱟᱣ ᱨᱮᱭᱟᱜ ᱩᱫᱽᱫᱮᱥᱥᱚ ᱪᱮᱫ ᱠᱟᱱᱟ? ᱚᱸᱰᱮ ᱫᱚ ᱱᱟᱦᱟᱜ ᱢᱤᱫᱴᱟᱝ ᱟᱸᱡᱚᱢ ᱠᱮᱜᱼᱟ ᱞᱤᱧ, ᱢᱟᱱᱮ ᱞᱟᱹᱭ ᱟᱹᱞᱤᱧ ᱠᱟᱱᱟ ᱠᱚ, ᱵᱟᱵᱟᱣᱟᱜ ᱟᱲᱟᱝ ᱛᱮᱜᱮ, ᱱᱚᱣᱟ ᱠᱷᱚᱱ ᱱᱚᱰᱮ ᱫᱚ ᱵᱟᱹᱧ ᱛᱟᱦᱮᱱᱟ, ᱠᱟᱛᱷᱟᱱ ᱤᱧ ᱫᱚ ᱱᱚᱰᱮ ᱠᱷᱚᱱ ᱫᱚ ᱚᱲᱟᱜ ᱜᱤᱧ ᱪᱟᱞᱟᱜᱼᱟ, ᱟᱨ ᱱᱚᱣᱟ ᱞᱩᱜᱽᱲᱤ ᱠᱚᱫᱚ ᱚᱲᱟᱜ ᱜᱮ ᱤᱫᱤ ᱠᱟᱛᱮᱫ ᱛᱤᱠᱤ ᱥᱚᱵᱚᱫ ᱯᱷᱟᱨᱪᱟ ᱠᱟᱛᱮᱫ ᱟᱠᱟ ᱠᱟᱜ ᱛᱤᱧ ᱢᱮ, ᱟᱨ ᱡᱟᱦᱟᱸ ᱛᱤᱥᱚᱜ ᱟᱢᱟᱜ ᱡᱩᱫᱤ ᱢᱚᱱᱮ ᱫᱩᱠᱩᱜ ᱛᱟᱢᱟ, ᱟᱹᱲᱤᱥ ᱠᱟᱹᱦᱤᱥᱮᱢ ᱵᱩᱡᱷᱟᱹᱣᱟ, ᱱᱚᱣᱟ ᱚᱲᱟᱜ ᱨᱮ ᱜᱤᱛᱤᱡ ᱢᱮ, ᱴᱷᱤᱠ ᱜᱮᱢ ᱵᱩᱡᱷᱟᱹᱣᱟ, ᱫᱩᱠ ᱠᱚᱥᱴᱚ ᱵᱟᱢ ᱧᱟᱢᱟ᱾ ᱤᱱᱟᱹ ᱱᱟᱦᱟᱜ ᱵᱟᱵᱟ ᱚᱱᱠᱟᱭ ᱢᱤᱛᱟᱹᱧ ᱠᱟᱱᱟ᱾ ᱥᱚᱯᱱᱚ ᱛᱮᱦᱚᱸ ᱟᱹᱰᱤ ᱫᱷᱟᱣ ᱤᱧ ᱧᱟᱢ ᱠᱮᱫᱮᱭᱟ᱾ ᱱᱚᱜᱼᱚᱭ ᱛᱮᱦᱮᱧ ᱧᱤᱫᱟᱹ ᱦᱚᱸ ᱱᱟᱦᱟᱜ ᱥᱚᱯᱱᱚ ᱛᱤᱧ ᱧᱟᱢ ᱟᱠᱟᱫᱮ ᱛᱟᱦᱮᱸᱫ᱾ ᱦᱚᱞᱟ ᱧᱤᱫᱟᱹ ᱛᱮᱫ ᱵᱟᱹᱧ ᱧᱟᱢ ᱞᱮᱫᱮᱭᱟ, ᱟᱨ ᱢᱟᱦᱫᱮᱨ ᱟᱨ ᱚᱱᱟ ᱢᱟᱦᱫᱮᱨ ᱫᱚ ᱞᱟᱜᱟᱛᱟᱨ ᱜᱮ ᱧᱟᱢ ᱟᱠᱟᱫᱮᱭᱟ᱾ ᱟᱪᱪᱷᱟ, ᱞᱩᱜᱽᱲᱤ ᱵᱤᱱ ᱟᱹᱜᱩ ᱠᱮᱫ ᱛᱟᱭᱟ ᱚᱲᱟᱜ ᱛᱮ? ᱞᱩᱜᱽᱲᱤ ᱫᱚ ᱦᱚᱸ, ᱚᱱᱟ ᱞᱩᱜᱽᱲᱤ ᱠᱚ, ᱯᱟᱨᱠᱚᱢ ᱠᱚ, ᱡᱟᱦᱟᱸ ᱜᱮ ᱱᱟᱦᱟᱜ ᱛᱟᱦᱮᱸ ᱠᱟᱱ ᱪᱚᱯᱯᱚᱞ ᱠᱚ, ᱚᱱᱟ ᱠᱚᱫᱚ ᱚᱲᱟᱜ ᱛᱮᱜᱮᱞᱤᱧ ᱟᱹᱜᱩ ᱞᱮᱜᱼᱟ᱾ ᱚᱱᱟ ᱚᱠᱟ ᱚᱲᱟᱜ ᱨᱮ ᱱᱟᱦᱟᱜ ᱵᱟᱵᱟ ᱞᱤᱧ ᱮᱢ ᱟᱠᱟᱫᱮᱭᱟ᱾ ᱟᱫᱚ ᱢᱟᱲᱟᱝ ᱢᱟ ᱱᱟᱦᱟᱜ ᱦᱩᱰᱤᱧ ᱵᱚᱭᱦᱟ ᱴᱷᱮᱱ ᱜᱮ ᱛᱟᱦᱮᱸ ᱠᱟᱱᱟ ᱵᱟᱵᱟ ᱢᱟ, ᱟᱹᱞᱤᱧ ᱴᱷᱮᱱ ᱫᱚ ᱱᱟᱦᱟᱜ ᱵᱟᱭ ᱛᱟᱦᱮᱸ ᱠᱟᱱᱟ᱾ ᱟᱫᱚ ᱟᱹᱞᱤᱧ ᱦᱚᱸᱞᱤᱧ ᱟᱥᱟᱭᱮᱫ ᱛᱟᱦᱮᱸᱫ ᱡᱮ ᱤᱧ ᱵᱟᱵᱟ ᱫᱚ ᱱᱟᱦᱟᱜ ᱤᱧ ᱦᱚᱸᱧ ᱟᱹᱥᱩᱞᱮ ᱜᱮᱭᱟ᱾ ᱟᱫᱚ ᱚᱱᱟ ᱤᱧ ᱫᱟᱣ ᱵᱟᱹᱧ ᱧᱟᱢ ᱞᱮᱜᱼᱟ᱾ ᱟᱫᱚ ᱡᱮᱦᱮᱛᱩ ᱟᱫᱚ ᱱᱤᱛ ᱛᱟᱭᱚᱢ ᱛᱮ ᱞᱟᱹᱭᱟᱹᱧ ᱠᱟᱱ ᱠᱷᱟᱱᱮ, ᱚᱱᱟ ᱞᱮᱠᱟᱛᱮ ᱟᱫᱚᱧ ᱠᱟᱹᱢᱤ ᱠᱟᱱᱟ᱾ ᱟᱹᱜᱩ ᱫᱩᱧ ᱟᱹᱜᱩ ᱟᱠᱟᱫ ᱜᱮ ᱛᱟᱭᱟ, ᱚᱱᱟ ᱫᱚ ᱥᱟᱶᱛᱟ ᱞᱮᱠᱟ ᱛᱮᱫᱚ ᱟᱹᱰᱤ ᱢᱟᱨᱟᱝ ᱤᱧ ᱠᱟᱹᱭ ᱠᱟᱜᱼᱟ᱾ ᱟᱫᱚ ᱟᱡ ᱵᱟᱹᱧ ᱟᱹᱜᱩᱭ ᱠᱷᱟᱱ ᱢᱟ ᱤᱧ ᱴᱷᱤᱠ ᱵᱟᱹᱧ ᱵᱩᱡᱷᱟᱹᱣᱮᱫᱼᱟ, ᱟᱡ ᱫᱤᱱ ᱥᱟᱨᱟ ᱦᱚᱨᱚᱵᱚᱨᱚᱧ ᱠᱟᱱᱟ, ᱡᱟᱹᱯᱤᱫ ᱦᱚᱸ ᱵᱟᱹᱧ ᱡᱟᱹᱯᱤᱫ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱛᱟᱯᱚᱨᱮ ᱵᱟᱵᱟᱣᱟᱜ ᱡᱟᱝ ᱦᱚᱸᱵᱤᱱ ᱟᱹᱜᱩ ᱟᱠᱟᱫᱼᱟ? ᱵᱟᱵᱟᱣᱟᱜ ᱡᱟᱝ ᱦᱚᱸ ᱟᱹᱜᱩ ᱠᱟᱛᱮᱫ ᱚᱱᱟ ᱜᱩᱨᱤᱡ ᱨᱮ ᱤᱭᱟᱹ ᱠᱟᱛᱮᱫ ᱚᱱᱟ ᱚᱲᱟᱜ ᱜᱮᱞᱤᱧ ᱵᱟᱭ ᱞᱮᱫ ᱛᱟᱦᱮᱸᱫ᱾ ᱚᱱᱟ ᱫᱚ ᱱᱩᱠᱩ ᱧᱮᱧᱮᱞ ᱦᱚᱲ ᱫᱚ ᱱᱟᱦᱟᱜ ᱚᱲᱟᱜ ᱨᱮ ᱡᱟᱦᱟᱸᱭ ᱠᱚ ᱩᱰᱩᱠ ᱵᱚᱞᱚᱱ ᱠᱟᱱᱟ, ᱱᱩᱠᱩ ᱫᱚ ᱵᱟᱠᱚ ᱴᱷᱤᱠᱟᱹ ᱟᱠᱟᱫ ᱛᱟᱦᱮᱸᱫ᱾ ᱱᱚᱣᱟ ᱠᱚᱫᱚ ᱥᱚᱛᱚ ᱠᱟᱛᱷᱟ ᱞᱤᱧ ᱞᱟᱹᱭᱮᱫᱼᱟ, ᱡᱮ ᱚᱱᱟ ᱫᱚ ᱚᱸᱰᱮ ᱠᱷᱚᱱ ᱥᱟᱥᱚᱱ ᱠᱷᱚᱱ ᱜᱮ ᱚᱱᱟ ᱡᱟᱝ ᱠᱚ, ᱚᱱᱟ ᱫᱚ ᱟᱠᱚ ᱠᱚ ᱥᱚᱴ ᱤᱫᱤ ᱠᱮᱫ ᱞᱤᱧᱟ᱾ ᱛᱚ ᱟᱹᱞᱤᱧ ᱫᱚᱞᱤᱧ ᱴᱷᱤᱠᱟᱹᱭᱟ ᱱᱚᱣᱟ ᱫᱚ ᱡᱟᱝ ᱠᱚᱫᱚ ᱵᱚᱛᱚᱨ ᱠᱚᱫᱚ ᱵᱟᱹᱱᱩᱜ ᱟᱹᱱᱤᱡ᱾ ᱟᱫᱚ ᱱᱤᱛ ᱫᱚ ᱱᱟᱦᱟᱜ ᱚᱱᱠᱟ ᱵᱟᱹᱞᱤᱧ ᱵᱩᱡᱷᱟᱹᱣᱟ᱾ ᱢᱟᱲᱟᱝ ᱡᱮᱛᱮ ᱵᱮᱲᱮ ᱚᱠᱟ ᱞᱮᱠᱟ ᱱᱟᱦᱟᱜ ᱠᱚ ᱵᱚᱸᱜᱟ ᱠᱚ ᱩᱢᱩᱞ ᱞᱮᱫ ᱞᱤᱧᱟ, ᱩᱱ ᱥᱚᱢᱚᱭ ᱫᱚ ᱚᱱᱟ ᱡᱟᱝ ᱠᱚ ᱟᱹᱜᱩ ᱠᱟᱛᱮ ᱜᱩᱨᱤᱡ ᱤᱧ ᱤᱭᱟᱹ ᱠᱮᱫ ᱛᱮ ᱚᱱᱟ ᱚᱲᱟᱜ ᱤᱧ ᱵᱟᱭ ᱠᱮᱫ ᱠᱷᱟᱱ ᱠᱟᱭᱨᱟ ᱥᱟᱠᱟᱢ ᱨᱤᱧ ᱯᱚᱴᱚᱢ ᱟᱠᱟᱫ ᱛᱟᱦᱮᱸᱫ ᱜᱩᱨᱤᱡ᱾ ᱟᱫᱚ ᱩᱱᱠᱩ ᱠᱚ ᱢᱤᱛᱟᱹᱧ ᱠᱟᱱᱟ, "ᱜᱩᱨᱤᱡ ᱨᱮ ᱯᱚᱴᱚᱢ ᱢᱮ ᱱᱟᱦᱟᱜ, ᱱᱩᱠᱩ ᱧᱮᱧᱮᱞ ᱦᱚᱲ ᱦᱚᱸ ᱵᱟᱠᱚ ᱴᱷᱤᱠᱟᱹ ᱫᱟᱲᱮᱭᱟᱜᱼᱟ ᱱᱚᱣᱟ ᱫᱚ ᱪᱮᱫ ᱠᱟᱱᱟ᱾ ᱟᱠᱚ ᱫᱚ ᱱᱟᱦᱟᱜ ᱠᱚ ᱞᱟᱹᱭᱟ ᱱᱚᱣᱟ ᱫᱚ ᱜᱩᱨᱤᱡ ᱠᱟᱱᱟ, ᱡᱮ ᱜᱩᱨᱤᱡ ᱵᱷᱤᱛᱤᱨ ᱨᱮ ᱡᱟᱝ ᱢᱮᱱᱟᱜᱼᱟ ᱢᱮᱱᱛᱮ ᱩᱱᱠᱩ ᱫᱚ ᱱᱟᱦᱟᱜ ᱵᱟᱠᱚ ᱴᱷᱤᱠᱟᱹ ᱫᱟᱲᱮᱭᱟᱜᱼᱟ᱾" ᱛᱟᱭᱚᱢ ᱛᱮ ᱚᱱᱟ ᱛᱤᱱᱟᱹᱝ ᱠᱟᱹᱢᱤ ᱯᱚᱨᱮ ᱚᱱᱟ ᱱᱚᱰᱤᱭᱟᱹ ᱰᱟᱹᱨ ᱠᱚ ᱮᱢᱟᱱ ᱠᱚ ᱢᱟᱜ ᱪᱟᱵᱟ ᱯᱚᱨᱮ ᱛᱤᱱᱟᱹᱝ ᱤᱧ ᱥᱟᱢᱵᱟᱣ ᱠᱮᱫᱼᱟ, ᱚᱱᱟ ᱚᱲᱟᱜ ᱫᱚᱧ ᱡᱚᱸᱫᱽᱨᱟ ᱪᱟᱵᱟ ᱞᱮᱫ ᱛᱟᱦᱮᱸᱫ᱾ ᱛᱟᱭᱚᱢ ᱛᱮ ᱟᱨᱦᱚᱸ ᱵᱟᱵᱟᱭ ᱢᱤᱛᱟᱹᱧ ᱠᱟᱱᱟ, "ᱱᱚᱣᱟ ᱡᱟᱝ ᱫᱚ ᱱᱚᱣᱟ ᱤᱧ ᱢᱟ ᱦᱟᱸᱰᱮ ᱜᱚᱭᱟ ᱵᱚᱸᱜᱟ ᱨᱮᱢ ᱟᱹᱛᱩ ᱦᱚᱴᱚ ᱟᱠᱟᱫ᱾ ᱱᱚᱣᱟ ᱡᱟᱝ ᱫᱚ ᱟᱵᱚ ᱛᱤᱱᱟᱹᱜ ᱢᱟᱨᱟᱝ ᱟᱵᱚ ᱚᱛ ᱦᱟᱥᱟ ᱢᱮᱱᱟᱜ ᱛᱟᱵᱚᱱᱟ, ᱤᱧ ᱵᱟᱠᱷᱨᱟ ᱵᱟᱦᱟ ᱤᱭᱟᱹ ᱨᱮ, ᱱᱚᱣᱟ ᱡᱟᱝ ᱫᱚ ᱚᱱᱟ ᱤᱭᱟᱹ ᱨᱮᱜᱮ ᱜᱟᱹᱰᱭᱟᱹ ᱫᱟᱜ ᱨᱮ ᱵᱚᱦᱮᱞ ᱠᱟᱜ ᱢᱮ᱾ ᱦᱳᱭᱛᱳ ᱠᱩᱧ ᱜᱟᱹᱰᱤ, ᱱᱚᱣᱟ ᱚᱲᱟᱜ ᱨᱮᱱᱟᱜ ᱜᱟᱹᱰᱭᱟᱹ ᱨᱮᱢ ᱵᱚᱦᱮᱞᱟ, ᱟᱨ ᱵᱟᱝᱠᱷᱟᱱ ᱫᱚ ᱠᱩᱧ ᱜᱟᱹᱰᱭᱟᱹ ᱨᱮ ᱵᱚᱦᱮᱞ ᱦᱚᱴᱚ ᱠᱟᱜ ᱢᱮ᱾ ᱛᱚ ᱮᱴᱟᱜ ᱦᱚᱲᱟᱜ ᱡᱟᱭᱜᱟ ᱨᱮᱫᱚ ᱟᱞᱚᱢ ᱵᱚᱦᱮᱞᱟ, ᱟᱨ ᱱᱚᱣᱟ ᱡᱟᱝ ᱫᱚ ᱮᱴᱟᱜ ᱦᱚᱲᱟᱜ ᱡᱟᱭᱜᱟ ᱪᱮᱛᱟᱱ ᱛᱮᱫᱚ ᱟᱞᱚᱢ ᱤᱫᱤᱭᱟ, ᱡᱮᱦᱮᱛᱩ ᱟᱵᱚᱣᱟᱜ ᱡᱟᱭᱜᱟ ᱪᱮᱛᱟᱱ ᱛᱮᱜᱮ ᱤᱫᱤ ᱢᱮ᱾ ᱚᱱᱟ ᱠᱟᱛᱷᱟ ᱱᱟᱜ ᱤᱧ ᱵᱟᱵᱟᱭ ᱢᱤᱛᱟᱹᱧ ᱠᱟᱱ ᱛᱟᱦᱮᱸᱫ᱾ ᱟᱪᱪᱷᱟ, ᱦᱳᱭ, ᱴᱷᱤᱠ ᱜᱮᱭᱟ᱾ ᱟᱨ ᱚᱱᱟ ᱦᱚᱸᱵᱤᱱ ᱯᱟᱹᱛᱭᱟᱹᱣ ᱮᱱᱟ᱾ ᱤᱱᱟᱹ ᱯᱚᱨᱮ ᱢᱤᱫᱴᱟᱝ ᱜᱟᱹᱰᱭᱟᱹ, ᱡᱟᱦᱟᱸ ᱜᱟᱹᱰᱭᱟᱹ ᱨᱮ ᱦᱚᱲ ᱵᱟᱠᱚ ᱩᱢᱩᱜ ᱠᱟᱱᱟ, ᱡᱟᱦᱟᱸ ᱜᱟᱹᱰᱭᱟᱹ ᱨᱮ ᱜᱟᱥᱟᱣ ᱜᱤᱛᱤᱞ ᱵᱟᱝ ᱦᱩᱭᱩᱜ ᱠᱟᱱᱟ, ᱡᱟᱦᱟᱸ ᱜᱟᱹᱰᱭᱟᱹ ᱨᱮ ᱞᱩᱜᱽᱲᱤ ᱥᱟᱯᱷᱟ ᱵᱟᱝ ᱦᱩᱭᱩᱜ ᱠᱟᱱᱟ, ᱚᱱᱠᱟᱱ ᱢᱤᱫᱴᱟᱝ ᱥᱮᱭᱟ ᱜᱟᱹᱰᱭᱟᱹ ᱨᱮᱵᱤᱱ ᱟᱬᱜᱚ ᱞᱮᱱᱟ ᱥᱮ ᱵᱟᱝ? ᱚᱱᱟ ᱦᱚᱸ ᱥᱟᱹᱨᱤ ᱠᱟᱛᱷᱟ ᱠᱟᱱ ᱜᱮᱭᱟ᱾ ᱛᱚ ᱚᱱᱟ ᱥᱮᱭᱟ ᱜᱟᱹᱰᱭᱟᱹ ᱠᱚᱨᱮᱱᱟᱜ ᱫᱟᱜ ᱦᱚᱸᱞᱤᱧ ᱧᱩ ᱠᱟᱜᱼᱟ᱾ ᱟᱨ ᱟᱹᱞᱤᱧ ᱫᱚ ᱱᱟᱦᱟᱜ ᱢᱚᱴᱟᱢᱩᱴᱤ ᱞᱟᱹᱭ ᱛᱮᱫᱚ ᱱᱟᱦᱟᱜ ᱡᱤᱵᱚᱱ ᱨᱮᱱᱟᱜ ᱮᱲᱮ ᱢᱮᱱᱛᱮ ᱫᱚ ᱱᱟᱦᱟᱜ ᱪᱮᱫ ᱦᱚᱸ ᱵᱟᱹᱞᱤᱧ ᱨᱚᱲᱮᱜᱼᱟ᱾ ᱚᱱᱟ ᱥᱮᱭᱟ ᱜᱟᱹᱰᱭᱟᱹ ᱨᱮ ᱟᱬᱜᱚᱱ ᱨᱮᱭᱟᱜ ᱩᱫᱽᱫᱮᱥᱥᱚ ᱪᱮᱫ ᱠᱟᱱᱟ? ᱩᱢᱩᱜ ᱞᱟᱹᱜᱤᱫ, ᱵᱟᱝᱢᱟ ᱥᱟᱯᱷᱟ ᱞᱟᱹᱜᱤᱫ, ᱞᱩᱜᱽᱲᱤ ᱥᱟᱯᱷᱟ ᱞᱟᱹᱜᱤᱫ, ᱵᱟᱝᱢᱟ ᱪᱮᱫ ᱠᱷᱟᱹᱛᱤᱨ ᱵᱤᱱ ᱟᱬᱜᱚᱭᱮᱱᱟ? ᱚᱸᱰᱮ ᱚᱱᱟ ᱟᱹᱞᱤᱧᱟᱜ ᱢᱚᱱ ᱤᱪᱪᱷᱟᱹ ᱛᱮᱫᱚ ᱵᱟᱹᱞᱤᱧ ᱟᱬᱜᱚ ᱟᱠᱟᱱᱟ, ᱡᱮᱦᱩ ᱫᱮᱵᱽᱜᱩᱱ ᱠᱚᱣᱟᱜ ᱤᱭᱟᱹ ᱛᱮᱜᱮ ᱟᱠᱚ ᱠᱚ ᱢᱤᱛᱟᱹᱧ ᱠᱟᱱᱟ, "ᱱᱚᱣᱟ ᱜᱟᱹᱰᱭᱟᱹ ᱨᱮ ᱛᱩᱯᱩᱱ ᱢᱮ, ᱟᱞᱮᱭᱟᱜ ᱧᱩᱛᱩᱢ ᱞᱮ ᱞᱟᱹᱭ ᱟᱢᱟ᱾" ᱛᱟᱭᱚᱢ ᱛᱮ ᱟᱠᱚᱣᱟᱜ ᱧᱩᱛᱩᱢ ᱞᱮᱠᱟ ᱛᱮᱜᱮ ᱱᱟᱦᱟᱜ ᱚᱠᱚᱭ ᱱᱟᱦᱟᱜ ᱩᱱ ᱥᱚᱢᱚᱭ ᱡᱮᱛᱮ ᱵᱮᱲᱟ ᱥᱟᱵᱟᱜ ᱛᱮ ᱦᱟᱸᱰᱮ ᱠᱷᱚᱱᱤᱧ ᱦᱮᱡ ᱮᱱᱟ ᱫᱟᱨᱮ ᱤᱭᱟᱹ ᱠᱷᱚᱱ, ᱯᱮᱲ ᱠᱚᱢᱟ ᱚᱸᱰᱮ ᱜᱮ ᱡᱷᱚᱛᱚ ᱢᱤᱫ ᱦᱚᱲᱮ ᱱᱟᱥ ᱞᱮᱱᱠᱷᱟᱱ ᱱᱟᱦᱟᱜ ᱩᱱᱤ ᱚᱠᱟ ᱞᱮᱠᱟᱭ ᱡᱚᱸᱫᱽᱨᱟ ᱩᱰᱩᱠᱚᱜ ᱛᱟᱠᱚᱣᱟ, ᱤᱡ ᱫᱩᱣᱟᱹᱨ ᱠᱷᱚᱱ, ᱫᱟᱜ ᱫᱩᱣᱟᱹᱨ ᱠᱷᱚᱱ᱾ ᱟᱹᱞᱤᱧ ᱦᱚᱸ ᱴᱷᱤᱠ ᱚᱱᱠᱟ ᱚᱱᱟ ᱫᱟᱨᱮ ᱠᱷᱚᱱ ᱧᱩᱨ ᱯᱚᱨᱮ ᱫᱚ ᱚᱱᱠᱟ ᱟᱹᱞᱤᱧ ᱚᱵᱚᱥᱛᱟ ᱨᱮᱞᱤᱧ ᱛᱟᱦᱮᱸ ᱠᱟᱱ ᱛᱟᱦᱮᱸᱫ᱾ ᱚᱸᱰᱮ ᱠᱷᱚᱱ ᱩᱢᱩᱞ ᱟᱹᱜᱩ ᱠᱮᱫ ᱞᱤᱧᱟ ᱠᱚ, ᱩᱢᱩᱞ ᱟᱹᱜᱩ ᱠᱤᱫᱤᱧᱟ ᱡᱚᱸᱫᱽᱨᱟ ᱜᱟᱹᱰᱭᱟᱹ᱾ ᱟᱫᱚ ᱢᱤᱛᱟᱹᱧ ᱠᱟᱱᱟ, "ᱱᱚᱰᱮ ᱠᱷᱚᱱ ᱤᱧ ᱧᱩᱛᱩᱢ ᱛᱮ ᱛᱩᱯᱩᱱ, ᱤᱧ ᱦᱟᱸᱜ ᱧᱩᱛᱩᱢᱤᱧ ᱞᱟᱹᱭᱟᱢ ᱠᱟᱱᱟ, ᱱᱚᱰᱮ ᱛᱩᱯᱩᱱ ᱢᱮ ᱟᱨ ᱚᱲᱟᱜ ᱵᱚᱞᱚᱱ ᱢᱮ᱾" ᱟᱫᱚ ᱩᱱᱤ ᱧᱩᱛᱩᱢ ᱟᱫᱚᱭ ᱞᱟᱹᱭ ᱟᱹᱫᱤᱧ ᱛᱟᱦᱮᱸᱫ᱾ ᱟᱪᱪᱷᱟ᱾ ᱩᱱᱤ ᱫᱚ ᱱᱟᱦᱟᱜ ᱡᱟᱦᱟᱸᱭ ᱱᱟᱦᱟᱜ ᱠᱚ ᱢᱮᱛᱟᱭ ᱠᱟᱱᱟ, ᱡᱟᱦᱟᱸᱭ ᱩᱱᱠᱩ ᱧᱤᱫᱟᱹ ᱱᱟᱦᱟᱜ ᱠᱚ ᱥᱤᱝᱨᱟᱹᱭ ᱫᱚᱠᱚ ᱟᱵᱚᱨᱮᱱ ᱜᱚᱢᱠᱮ ᱠᱚ, ᱵᱟᱵᱟ ᱠᱚ, ᱦᱚᱸ᱾ ᱩᱱᱤ ᱵᱚᱸᱜᱟ ᱠᱟᱱ ᱛᱟᱦᱮᱸᱫ ᱩᱱ ᱥᱚᱢᱚᱭ ᱫᱚ᱾ ᱟᱫᱚ ᱩᱱᱤ ᱫᱚ ᱞᱩᱜᱽᱲᱤ ᱫᱚ ᱦᱚᱲᱢᱚ ᱨᱮᱫᱚ ᱵᱟᱭ ᱫᱚᱦᱚᱭᱟ, ᱩᱱᱤ ᱫᱚ ᱥᱟᱵᱟᱜ ᱛᱮᱜᱮ ᱩᱱᱤ ᱵᱚᱸᱜᱟ ᱫᱚᱭ ᱫᱟᱬᱟᱱᱟ᱾ ᱢᱟᱲᱟᱝ ᱢᱤᱫ ᱡᱚᱠᱷᱟ ᱱᱚᱝᱠᱟ ᱞᱮᱱᱟᱹᱧ, ᱩᱱᱤ ᱵᱚᱸᱜᱟ ᱜᱮ ᱧᱟᱢ ᱞᱤᱫᱤᱧ ᱛᱟᱦᱮᱸᱫ ᱮ᱾ ᱟᱪᱪᱷᱟ, ᱟᱪᱪᱷᱟ, ᱦᱳ᱾ ᱱᱚᱣᱟ ᱦᱚᱸᱵᱤᱱ ᱯᱟᱹᱛᱭᱟᱹᱣᱮᱱᱟ, ᱜᱟᱹᱰᱭᱟᱹ ᱨᱮᱵᱤᱱ ᱟᱬᱜᱚ ᱞᱮᱱᱟ? ᱟᱬᱜᱚ ᱠᱟᱱᱟᱞᱤᱧ, ᱟᱨ ᱚᱱᱟ ᱫᱟᱜ, ᱚᱱᱟ ᱡᱟᱦᱟᱸ ᱜᱮ ᱚᱱᱟ ᱥᱮᱭᱟ ᱫᱟᱜ ᱠᱚ, ᱚᱱᱟ ᱠᱚᱦᱚᱸ ᱞᱤᱧ ᱧᱩ ᱠᱟᱜᱼᱟ᱾ ᱱᱚᱜᱼᱚᱭ ᱟᱹᱞᱤᱧᱟᱜ ᱦᱚᱲᱢᱚ ᱫᱚ ᱱᱟᱦᱟᱜ ᱱᱤᱛ ᱦᱚᱸ ᱨᱩᱣᱟᱹ ᱦᱟᱹᱥᱩ ᱫᱚ ᱪᱮᱫ ᱦᱚᱸ ᱵᱟᱹᱪᱩᱜ ᱟᱹᱱᱤᱡ, ᱥᱮ ᱦᱚᱲᱢᱚ ᱨᱮ ᱦᱟᱹᱥᱩ ᱦᱚᱸ ᱵᱟᱹᱞᱤᱧ ᱵᱩᱡᱷᱟᱹᱣᱟ, ᱱᱟᱯᱟᱭ ᱜᱮ ᱩᱱᱟᱹᱜ ᱡᱚᱸᱫᱽᱨᱟ ᱫᱟᱜ ᱠᱚᱞᱤᱧ ᱧᱩ ᱠᱟᱜᱼᱟ᱾ ᱟᱪᱪᱷᱟ, ᱦᱳ, ᱴᱷᱤᱠ ᱜᱮᱭᱟ᱾ ᱛᱟᱯᱚᱨᱮ ᱟᱹᱵᱤᱱ ᱥᱟᱵᱟᱜ ᱛᱮᱵᱤᱱ ᱫᱟᱬᱟ ᱞᱮᱜᱼᱟ? ᱱᱚᱣᱟ ᱦᱚᱸ ᱴᱷᱤᱠ, ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱟᱪᱪᱷᱟ, ᱥᱟᱵᱟᱜ ᱛᱮ ᱫᱟᱬᱟᱱ, ᱥᱮᱭᱟ ᱜᱟᱹᱰᱭᱟᱹ ᱨᱮ ᱟᱬᱜᱚ, ᱥᱮᱭᱟ ᱜᱟᱹᱰᱭᱟᱹ ᱨᱮᱭᱟᱜ ᱫᱟᱜ ᱧᱩ, ᱵᱟᱵᱟᱣᱟᱜ ᱨᱟᱯᱟᱜ ᱴᱷᱟᱹᱭ ᱠᱷᱚᱱ ᱞᱩᱜᱽᱲᱤ ᱟᱹᱜᱩ, ᱱᱚᱣᱟ ᱢᱤᱫᱴᱟᱝ ᱵᱮᱥ ᱦᱚᱲᱟᱜ ᱠᱟᱹᱢᱤ ᱠᱟᱱᱟ ᱥᱮ ᱯᱟᱜᱽᱞᱟ ᱦᱚᱲᱟᱜ ᱠᱟᱹᱢᱤ ᱠᱟᱱᱟ? ᱱᱚᱣᱟ ᱠᱚᱫᱚ ᱮᱠᱪᱩᱭᱮᱞᱤ ᱵᱮᱥ ᱦᱚᱲᱟᱜ ᱠᱟᱹᱢᱤ ᱫᱚ ᱵᱟᱝ ᱠᱟᱱᱟ᱾ ᱱᱚᱣᱟ ᱠᱚᱫᱚ ᱞᱟᱹᱭᱛᱮ ᱜᱟᱱᱚᱜᱼᱟ, ᱯᱟᱜᱽᱞᱟ ᱦᱚᱲ ᱦᱚᱸᱛᱚ ᱱᱟᱜ ᱱᱩᱱᱟᱹᱜ ᱫᱷᱩᱨ ᱢᱟ ᱱᱟᱜ ᱵᱟᱠᱚ ᱠᱟᱹᱢᱤᱭᱟ, ᱡᱮ ᱢᱟᱱᱮ ᱡᱟᱝ ᱠᱚ ᱦᱟᱸᱜ ᱚᱱᱟ ᱢᱟᱱᱮ ᱤᱭᱟᱹ ᱠᱚᱨᱮ ᱠᱷᱚᱱ ᱢᱟ ᱵᱟᱠᱚ ᱟᱹᱜᱩᱭᱟᱠᱚ᱾ ᱛᱚ ᱦᱮᱸ ᱪᱚᱝ ᱠᱚ ᱟᱹᱜᱩᱭ ᱜᱮᱪᱚ, ᱟᱹᱞᱤᱧ ᱫᱚ ᱱᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱱᱚᱣᱟ ᱠᱚᱫᱚ ᱱᱟᱜ ᱵᱮᱥ ᱦᱚᱲᱟᱜ ᱠᱟᱹᱢᱤ ᱫᱚ ᱵᱟᱝ ᱠᱟᱱᱟ ᱢᱮᱱᱛᱮ ᱟᱹᱞᱤᱧ ᱞᱤᱧ ᱞᱟᱹᱭ ᱦᱚᱪᱚᱭᱮᱫᱼᱟ᱾ ᱱᱚᱣᱟ ᱠᱚ ᱢᱤᱫᱴᱟᱝ ᱯᱟᱜᱽᱞᱟ ᱦᱚᱲᱟᱜ ᱠᱟᱹᱢᱤ ᱠᱟᱱᱟ, ᱟᱹᱵᱤᱱ ᱵᱤᱱ ᱯᱟᱹᱛᱭᱟᱹᱜ ᱠᱟᱱᱟ ᱥᱮ ᱵᱟᱝ? ᱚᱱᱟ ᱫᱚ ᱱᱟᱜ ᱯᱟᱜᱽᱞᱟ ᱦᱚᱲᱟᱜ ᱠᱟᱹᱢᱤ ᱫᱚ ᱱᱟᱜ ᱟᱹᱞᱤᱧ ᱢᱟ ᱱᱟᱜ ᱚᱱᱠᱟ ᱵᱟᱹᱞᱤᱧ ᱞᱟᱹᱭ ᱫᱟᱲᱮᱭᱟᱜ ᱠᱟᱱᱟ ᱱᱚᱣᱟ ᱨᱮᱫᱚ᱾ ᱛᱚ ᱮᱠᱪᱩᱭᱮᱞᱤ ᱟᱹᱞᱤᱧ ᱫᱚ ᱱᱟᱜ ᱵᱟᱹᱞᱤᱧ ᱯᱟᱜᱽᱞᱟ ᱟᱠᱟᱱᱟ, ᱡᱮᱦᱳ᱾ ᱦᱳᱭ, ᱦᱳᱭ, ᱵᱟᱝᱟ, ᱱᱚᱣᱟ ᱠᱚ ᱡᱟᱦᱟᱸ ᱠᱟᱹᱢᱤ, ᱡᱩᱫᱤ ᱟᱹᱵᱤᱱᱤᱡ ᱜᱤᱫᱽᱨᱟᱹ ᱢᱤᱫᱴᱮᱱ ᱢᱮᱱᱟᱜ ᱟᱠᱟᱫᱮᱭᱟ ᱟᱨ ᱩᱱᱤ ᱜᱤᱫᱽᱨᱟᱹ ᱥᱮᱭᱟ ᱜᱟᱹᱰᱭᱟᱹ ᱨᱮ ᱵᱚᱞᱚᱱᱟ, ᱟᱨ ᱛᱟᱨᱯᱚᱨᱮ ᱦᱟᱨᱟ ᱵᱚᱭᱚᱥᱚᱠ ᱜᱤᱫᱽᱨᱟᱹ ᱠᱟᱱᱟᱭ, ᱥᱟᱵᱟᱜ ᱛᱮ ᱫᱟᱬᱟᱱᱟ, ᱵᱟᱵᱟᱣᱟᱜ ᱨᱟᱯᱟᱜ ᱴᱷᱮᱱ ᱠᱷᱚᱱ ᱡᱟᱝ ᱮ ᱟᱹᱜᱩᱭᱟ, ᱞᱩᱜᱽᱲᱤ ᱟᱹᱜᱩᱭᱟ, ᱛᱚᱵᱮ ᱟᱹᱵᱤᱱ ᱵᱤᱱ ᱵᱷᱟᱹᱵᱤᱭᱟ ᱱᱩᱭ ᱜᱤᱫᱽᱨᱟᱹ ᱫᱚᱭ ᱵᱮᱥ ᱜᱮᱭᱟ ᱥᱮ ᱯᱟᱜᱽᱞᱟ ᱜᱮᱭᱟ? ᱱᱚᱣᱟ ᱫᱚ ᱱᱟᱦᱟᱜ ᱟᱹᱞᱤᱧ ᱢᱟ ᱜᱚᱢᱠᱮ ᱚᱱᱠᱟ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱢᱤᱫᱴᱟᱝ ᱠᱷᱟᱴᱚ ᱛᱮᱞᱤᱧ ᱞᱟᱹᱭᱟ, ᱱᱚᱣᱟ ᱫᱚ ᱢᱤᱫᱴᱤᱡ ᱱᱟᱦᱟᱜ ᱱᱚᱰᱮ ᱞᱤᱧ ᱵᱩᱡᱷᱟᱹᱣ ᱧᱟᱢᱮᱜᱼᱟ ᱡᱮ ᱱᱚᱣᱟ ᱫᱚ ᱯᱟᱜᱽᱞᱟ ᱞᱟᱹᱭ ᱞᱮᱠᱷᱟᱱ ᱜᱮ ᱞᱟᱹᱭ ᱠᱚ ᱦᱟᱨ ᱢᱟᱱ ᱞᱮ ᱡᱷᱚᱜᱽᱲᱟ ᱢᱤᱴᱮ᱾ ᱱᱚᱣᱟ ᱫᱚ ᱟᱹᱞᱤᱧ ᱫᱚ ᱚᱱᱟ ᱫᱚ, ᱱᱚᱣᱟ ᱠᱚᱫᱚ ᱮᱠᱪᱩᱭᱮᱞᱤ ᱯᱟᱜᱽᱞᱟ ᱦᱚᱲᱟᱜ ᱠᱟᱹᱢᱤ ᱠᱟᱱᱟ᱾ ᱜᱩᱰ᱾ ᱟᱪᱪᱷᱟ, ᱱᱤᱭᱟᱹ ᱯᱚᱨᱮ ᱠᱷᱨᱤᱥᱴᱟᱱ ᱦᱚᱲ ᱡᱮ ᱠᱚ, ᱟᱹᱵᱤᱱ ᱵᱤᱱ ᱞᱟᱹᱭᱮᱜᱼᱟ ᱠᱷᱨᱤᱥᱴᱟᱱ ᱦᱚᱲ ᱠᱚ ᱦᱮᱡ ᱞᱮᱱᱟ, ᱦᱮᱸ, ᱩᱱᱠᱩ ᱫᱚ ᱟᱠᱚ ᱛᱮᱫ ᱛᱮ ᱟᱹᱵᱤᱱ ᱴᱷᱮᱱ ᱠᱚ ᱦᱮᱡ ᱮᱱᱟ ᱥᱮ ᱟᱢ ᱵᱟᱝᱢᱟ ᱟᱯᱮ ᱨᱮᱱ ᱚᱲᱟᱜ ᱦᱚᱲ ᱠᱚ ᱦᱚᱦᱚᱣᱟᱫ ᱠᱚ ᱛᱟᱦᱮᱸᱫ? ᱱᱚᱣᱟ ᱫᱚ ᱱᱟᱦᱟᱜ ᱟᱹᱞᱤᱧ ᱫᱚ ᱵᱟᱹᱞᱤᱧ ᱦᱚᱦᱚ ᱟᱠᱟᱫ ᱠᱚᱣᱟ᱾ ᱡᱟᱦᱳ, ᱯᱚᱨᱮᱛᱮ ᱮᱨᱟ ᱛᱤᱧᱮ ᱢᱮᱱᱮᱜᱼᱟ ᱡᱮ ᱩᱱᱠᱩ ᱦᱚᱲ ᱫᱚ ᱤᱧ ᱜᱤᱧ ᱦᱚᱦᱚᱣᱟᱫ ᱠᱚ ᱛᱟᱦᱮᱸᱫ᱾ ᱟᱪᱪᱷᱟ, ᱦᱚᱸ, ᱴᱷᱤᱠ ᱜᱮᱭᱟ᱾ ᱠᱷᱨᱤᱥᱴᱟᱱ ᱦᱚᱲ ᱟᱠᱚ ᱛᱮ ᱵᱟᱠᱚ ᱦᱮᱡ ᱟᱠᱟᱱᱟ ᱟᱹᱵᱤᱱ ᱴᱷᱮᱱ, ᱵᱚᱨᱚᱝ ᱩᱱᱠᱩ ᱫᱚ ᱟᱯᱮ ᱚᱲᱟᱜ ᱦᱚᱲ ᱠᱚ ᱦᱚᱦᱚ ᱟᱠᱟᱫ ᱠᱚᱣᱟ᱾ ᱦᱮᱸ, ᱟᱪᱪᱷᱟ, ᱟᱹᱵᱤᱱ ᱧᱮᱞ ᱵᱤᱱ, ᱟᱯᱮ ᱚᱲᱟᱜ ᱦᱚᱲ ᱵᱟᱠᱚ ᱠᱷᱨᱤᱥᱴᱟᱱ ᱟᱠᱟᱱᱟ, ᱦᱮᱸ? ᱟᱪᱪᱷᱟ, ᱩᱱᱠᱩ ᱦᱚᱲ ᱡᱟᱦᱟᱸ ᱛᱤᱱᱟᱹᱜ ᱟᱯᱮ ᱚᱲᱟᱜ ᱦᱚᱲ ᱢᱮᱱᱟᱜ ᱠᱚᱣᱟ, ᱩᱱᱠᱩ ᱟᱹᱵᱤᱱ ᱠᱚ ᱵᱮᱥ ᱵᱮᱱ ᱞᱟᱹᱜᱤᱫ ᱛᱮ ᱚᱡᱷᱟ ᱴᱷᱮᱱ ᱠᱚ ᱤᱫᱤᱭᱮᱫ ᱵᱤᱱᱟ, ᱠᱷᱨᱤᱥᱴᱟᱱ ᱴᱷᱮᱱ ᱠᱚ ᱤᱫᱤᱭᱮᱫ ᱵᱤᱱᱟ, ᱠᱤ ᱰᱟᱠᱛᱚᱨ ᱚᱲᱟᱜ ᱠᱚ ᱤᱫᱤᱭᱮᱫ ᱵᱤᱱᱟ, ᱩᱱᱠᱩ ᱟᱹᱵᱤᱱ ᱞᱟᱹᱜᱤᱫ ᱵᱮᱥ ᱠᱚ ᱠᱟᱹᱢᱤ ᱠᱟᱱᱟ ᱥᱮ ᱵᱟᱹᱲᱤᱡ ᱠᱚ ᱠᱟᱹᱢᱤ ᱠᱟᱱᱟ? ᱟᱹᱵᱤᱱ ᱵᱮᱥ ᱨᱮᱱᱟᱜ ᱟᱠᱚ ᱫᱚᱠᱚ ᱪᱤᱱᱛᱟᱹᱭᱮᱫ ᱠᱟᱱᱟ᱾ ᱛᱚ ᱟᱹᱵᱤᱱ ᱩᱱᱠᱩ ᱯᱨᱚᱛᱤ ᱢᱚᱱᱳᱵᱷᱟᱵ ᱪᱮᱫ ᱛᱟᱹᱵᱤᱱ? ᱟᱹᱵᱤᱱ ᱞᱟᱹᱜᱤᱫ ᱩᱱᱠᱩ ᱫᱚ ᱵᱩᱜᱤ ᱠᱚ ᱨᱤᱠᱟᱹᱭᱮᱫ ᱠᱟᱱᱟ ᱡᱮ ᱟᱹᱵᱤᱱ ᱱᱚᱜᱼᱚᱭ ᱡᱮ ᱫᱟᱹᱲᱮᱜᱼᱟ ᱵᱤᱱ ᱛᱚᱯᱟ ᱴᱷᱮᱱ, ᱨᱟᱯᱟᱜ ᱴᱷᱮᱱ ᱛᱮ, ᱠᱤ ᱥᱮᱭᱟ ᱜᱟᱹᱰᱭᱟᱹ ᱛᱮ, ᱢᱟᱫ ᱫᱟᱨᱮ ᱵᱤᱱ ᱫᱮᱡᱚᱜ ᱠᱟᱱᱟ, ᱱᱚᱣᱟ ᱠᱚ ᱟᱞᱚᱵᱤᱱ ᱱᱚᱝᱠᱟᱭ ᱞᱟᱹᱜᱤᱫ ᱛᱮ ᱟᱠᱚ ᱠᱚ ᱪᱤᱠᱟᱹᱭᱮᱫ ᱠᱟᱱᱟ ᱟᱹᱵᱤᱱ ᱵᱮᱥ ᱵᱤᱱ ᱞᱟᱹᱜᱤᱫ ᱛᱮ᱾ ᱛᱚ ᱟᱠᱚ ᱴᱷᱤᱠ ᱠᱚ ᱠᱟᱹᱢᱤ ᱠᱟᱱᱟ ᱥᱮ ᱵᱟᱝᱟ? ᱡᱟᱦᱟᱸᱭ ᱛᱮᱧᱟᱝ ᱱᱟᱦᱟᱜ ᱠᱤ ᱟᱹᱵᱤᱱᱤᱡ ᱵᱟᱹᱦᱩ, ᱟᱠᱚ ᱵᱮᱥ ᱠᱚ ᱠᱟᱹᱢᱤ ᱠᱟᱱᱟ ᱥᱮ ᱵᱟᱹᱲᱤᱡ ᱠᱚ ᱠᱟᱹᱢᱤ ᱠᱮᱜᱼᱟ? ᱚᱱᱟ ᱫᱚ ᱱᱟᱦᱟᱜ ᱟᱹᱞᱤᱧ ᱞᱟᱹᱭ ᱫᱚᱞᱤᱧ, ᱱᱚᱣᱟ ᱞᱤᱧ ᱞᱟᱹᱭᱟ, ᱡᱮ ᱟᱠᱚᱣᱟᱜ ᱦᱤᱥᱟᱹᱵ ᱫᱚ ᱦᱟᱸᱜ ᱟᱠᱚ ᱫᱚ ᱱᱟᱦᱟᱜ ᱴᱷᱤᱠ ᱜᱮᱠᱚ ᱠᱟᱹᱢᱤ ᱠᱟᱱᱟ᱾ ᱛᱚ ᱤᱧ ᱫᱚ ᱱᱟᱦᱟᱜ ᱩᱱᱠᱩ ᱚᱲᱟᱜ ᱠᱚ ᱤᱫᱤ ᱠᱤᱫᱤᱧᱟ ᱥᱮ, ᱱᱚᱜᱼᱚ ᱱᱟ ᱡᱤᱱᱤᱥᱴᱟ ᱤᱧ ᱟᱹᱰᱤ ᱡᱳᱨ ᱵᱟᱫᱷᱟᱧ ᱵᱩᱡᱷᱟᱹᱣ ᱠᱮᱜᱼᱟ᱾ ᱡᱮᱦᱮᱛᱩ ᱚᱸᱰᱮ ᱚᱲᱟᱜ ᱤᱫᱤ ᱠᱟᱛᱮᱫ ᱢᱟᱱᱮ ᱯᱩᱭᱥᱟᱹ ᱜᱮ ᱯᱩᱭᱥᱟᱹ ᱪᱟᱞᱟᱣᱮᱱ ᱛᱤᱧᱟ, ᱦᱚᱲᱢᱚᱧ ᱴᱷᱤᱠ ᱠᱟᱱ ᱜᱮᱭᱟ᱾ ᱟᱨ ᱤᱧ ᱢᱟ ᱱᱟᱦᱟᱜ ᱯᱟᱜᱽᱞᱟ ᱦᱚᱲ ᱢᱟᱱᱮ ᱮᱠᱪᱩᱭᱮᱞᱤ ᱵᱟᱠᱚ ᱴᱷᱤᱠᱟᱹ ᱫᱟᱲᱮᱭᱟᱜᱼᱟ ᱪᱮᱫ ᱮ ᱪᱤᱠᱟᱹ ᱟᱠᱟᱫᱼᱟ᱾ ᱛᱚ ᱟᱹᱞᱤᱧᱟᱜ ᱠᱚᱥᱪᱟᱱ ᱨᱮᱭᱟᱜ ᱯᱨᱚᱥᱱᱚ ᱫᱚ ᱦᱩᱭᱩᱜ ᱠᱟᱱᱟ ᱡᱮ ᱟᱠᱚ ᱵᱮᱥ ᱠᱚ ᱠᱟᱹᱢᱤ ᱠᱮᱜᱼᱟ ᱥᱮ ᱵᱟᱹᱲᱤᱡ ᱠᱚ ᱠᱟᱹᱢᱤ ᱠᱮᱜᱼᱟ? ᱟᱠᱚᱣᱟᱜ ᱦᱤᱥᱟᱹᱵ ᱫᱚ ᱱᱟᱦᱟᱜ ᱟᱠᱚ ᱫᱚ ᱴᱷᱤᱠ ᱠᱚ ᱠᱟᱹᱢᱤ ᱠᱟᱜᱼᱟ ᱠᱚ᱾ ᱟᱹᱵᱤᱱᱟᱜ ᱦᱤᱥᱟᱹᱵ ᱛᱮᱫᱚ? ᱟᱹᱞᱤᱧᱟᱜ ᱦᱤᱥᱟᱹᱵ ᱛᱮᱫᱚ ᱱᱟᱦᱟᱜ ᱡᱮ ᱤᱫᱤ ᱠᱟᱜ ᱞᱤᱧᱟ ᱠᱚ, ᱚᱱᱟ ᱫᱚ ᱵᱟᱹᱞᱤᱧ ᱵᱤᱨᱳᱫᱷᱮᱜᱼᱟ᱾ ᱦᱮᱸ᱾ ᱛᱚ ᱱᱚᱜᱼᱚᱭ ᱢᱤᱫᱴᱟᱝ ᱯᱟᱜᱽᱞᱟ ᱦᱚᱲ, ᱡᱩᱫᱤ ᱯᱟᱜᱽᱞᱟ ᱦᱚᱲ ᱫᱚ ᱩᱱᱤ ᱵᱚᱱ ᱴᱨᱤᱴᱢᱮᱱᱴᱮᱭᱟ ᱥᱮ ᱩᱱᱤ ᱫᱚᱵᱚᱱ ᱫᱟᱞ ᱛᱮᱵᱚᱱ ᱨᱟᱱᱮᱭᱟ? ᱟᱪᱪᱷᱟ, ᱦᱳ᱾ ᱴᱨᱤᱴᱢᱮᱱᱴ ᱨᱮᱭᱟᱜ ᱵᱭᱟᱠᱷᱭᱟ ᱧᱚᱜ ᱵᱤᱱ᱾ ᱴᱨᱤᱴᱢᱮᱱᱴ ᱫᱚ ᱪᱮᱫ ᱠᱟᱱᱟ, ᱚᱱᱟ ᱠᱟᱹᱴᱤᱡ ᱟᱹᱵᱤᱱ ᱞᱟᱹᱭ ᱵᱤᱱ᱾ ᱴᱨᱤᱴᱢᱮᱱᱴ ᱫᱚ ᱡᱟᱦᱟᱸ ᱢᱤᱫᱴᱟᱝ ᱦᱚᱲᱢᱚ, ᱤᱧᱟᱹᱜ ᱩᱭᱦᱟᱹᱨ ᱛᱮᱫᱚ ᱱᱟᱦᱟᱜ, ᱤᱧ ᱫᱚ ᱚᱱᱠᱟ ᱫᱚ ᱱᱟᱦᱟᱜ ᱩᱱᱟᱹᱜ ᱱᱚᱞᱮᱡᱽ ᱫᱚ ᱱᱟᱦᱟᱜ ᱵᱟᱹᱱᱩᱜ ᱟᱱ ᱛᱤᱧᱟᱹ᱾ ᱛᱚ ᱴᱨᱤᱴᱢᱮᱱᱴ ᱫᱚ ᱡᱟᱦᱟᱸᱭ ᱡᱩᱫᱤ ᱨᱩᱣᱟᱹ ᱦᱟᱹᱥᱩᱜ ᱠᱟᱱᱟ, ᱩᱱᱠᱩ ᱫᱚ ᱰᱟᱠᱛᱚᱨ ᱠᱷᱟᱱᱟ ᱵᱚᱱ ᱤᱫᱤ ᱠᱚᱣᱟ᱾ ᱟᱪᱪᱷᱟ, ᱡᱩᱫᱤ ᱟᱹᱵᱤᱱᱤᱡ ᱜᱤᱫᱽᱨᱟᱹ ᱱᱚᱝᱠᱟᱭ ᱠᱟᱹᱢᱤ ᱠᱟᱱᱟ, ᱡᱟᱦᱟᱸ ᱵᱟᱝ ᱜᱟᱱᱚᱜ, ᱢᱟᱱᱮ ᱵᱮᱥ ᱦᱚᱲ ᱡᱟᱦᱟᱸ ᱵᱟᱠᱚ ᱠᱟᱹᱢᱤ ᱚᱱᱠᱟᱭ ᱠᱟᱹᱢᱤ ᱠᱟᱱᱟ, ᱟᱹᱵᱤᱱ ᱪᱮᱫ ᱵᱤᱱ ᱪᱤᱠᱟᱹ ᱠᱮᱭᱟ ᱚᱱᱟ ᱵᱮᱲᱟ ᱨᱮ? ᱟᱹᱞᱤᱧ ᱫᱚ ᱚᱱᱟ ᱵᱮᱲᱟ ᱨᱮᱫᱚ ᱟᱹᱞᱤᱧ ᱞᱤᱧ ᱧᱮᱞ ᱠᱮᱭᱟ ᱡᱮ ᱰᱚᱠᱴᱚᱨ ᱴᱷᱮᱱ ᱢᱟᱲᱟᱝ ᱞᱤᱧ ᱤᱫᱤ ᱠᱮᱭᱟ᱾ ᱰᱚᱠᱴᱚᱨ ᱴᱷᱮᱱ ᱢᱮᱱᱛᱮ ᱦᱩᱭᱩᱜ ᱠᱟᱱᱟ, ᱵᱚᱦᱚᱜ ᱠᱷᱟᱨᱟᱯ ᱟᱠᱟᱱ ᱛᱟᱭᱟ, ᱡᱩᱫᱤ ᱨᱟᱺᱪᱤ ᱦᱚᱥᱯᱤᱴᱟᱞ, ᱢᱮᱱᱴᱟᱞ ᱦᱚᱥᱯᱤᱴᱟᱞ ᱩᱰᱩᱠ ᱠᱟᱱᱟ, ᱚᱸᱰᱮᱧ ᱤᱫᱤ ᱠᱮᱭᱟ᱾ ᱟᱨ ᱚᱸᱰᱮ ᱤᱫᱤ ᱯᱚᱨᱮ ᱡᱩᱫᱤ ᱚᱸᱰᱮ ᱵᱟᱝ ᱜᱟᱱᱚᱜ ᱠᱟᱱᱟ, ᱛᱚ ᱤᱧ ᱫᱚ ᱜᱟᱲᱤᱧ ᱯᱟᱸᱡᱟ ᱠᱮᱭᱟ, ᱥᱟᱨᱱᱟ ᱜᱟᱲ ᱠᱚᱧ ᱯᱟᱸᱡᱟ ᱠᱮᱭᱟ, ᱚᱠᱟᱨᱮ ᱥᱮᱬᱟ ᱥᱮᱬᱟ ᱜᱟᱲ, ᱡᱟᱦᱳ ᱱᱩᱠᱩ ᱱᱤᱭᱩᱡᱽ ᱢᱟᱫᱽᱫᱷᱚᱢ ᱛᱮᱜᱮᱧ ᱯᱨᱚᱪᱟᱨ ᱠᱮᱭᱟ ᱡᱮ ᱤᱧᱤᱡ ᱜᱤᱫᱽᱨᱟᱹ ᱱᱚᱝᱠᱟ ᱱᱚᱝᱠᱟ ᱚᱥᱩᱠ ᱟᱠᱟᱱᱟ, ᱠᱟᱛᱷᱟᱱ ᱚᱠᱟ ᱜᱟᱲᱤᱧ ᱤᱫᱤ ᱞᱮᱠᱷᱟᱱ ᱫᱚ ᱱᱟᱯᱟᱭᱚᱜᱼᱟ, ᱰᱟᱠᱛᱚᱨ ᱠᱚᱢᱟᱧ ᱵᱷᱟᱜᱟᱣ ᱪᱟᱵᱟ ᱠᱮᱫ ᱠᱚᱣᱟ, ᱛᱚᱵᱮ ᱱᱚᱣᱟ ᱥᱟᱨᱱᱟ ᱫᱷᱚᱨᱚᱢ ᱠᱷᱚᱱ ᱢᱟ ᱮᱴᱟᱜ ᱥᱮᱱ ᱢᱟ ᱵᱟᱹᱧ ᱪᱟᱞᱟᱜᱼᱟ, ᱱᱚᱣᱟ ᱨᱮᱜᱮᱧ ᱛᱟᱦᱮᱱᱟ, ᱡᱮ ᱫᱤᱥᱚᱢ ᱨᱮᱱ ᱵᱟᱵᱟ ᱠᱚ ᱵᱩᱫᱽᱫᱷᱤ ᱫᱤᱥᱟᱹ ᱮᱢᱟᱹᱧ ᱯᱮ ᱡᱮ ᱜᱤᱫᱽᱨᱟᱹ ᱱᱚᱝᱠᱟ ᱚᱥᱩᱵᱤᱫᱷᱟ ᱟᱠᱟᱱ ᱛᱤᱧᱟ᱾ ᱛᱚᱵᱮ ᱟᱹᱵᱤᱱ ᱱᱚᱣᱟ ᱵᱤᱱ ᱢᱮᱱᱟ ᱡᱮ ᱟᱯᱮ ᱚᱲᱟᱜ ᱦᱚᱲ ᱡᱟᱦᱟᱸ ᱠᱚ ᱪᱤᱠᱟᱹᱭᱮᱫ ᱛᱟᱦᱮᱸᱫ, ᱚᱱᱟ ᱫᱚ ᱡᱚᱛᱚ ᱴᱷᱤᱠ ᱜᱮᱠᱚ ᱠᱟᱹᱢᱤ ᱠᱟᱱ ᱛᱟᱦᱮᱸᱫ, ᱟᱹᱵᱤᱱ ᱵᱮᱥ ᱞᱟᱹᱜᱤᱫ ᱱᱟᱜ? ᱚᱱᱟ ᱫᱚ ᱱᱟᱦᱟᱜ ᱠᱚ ᱤᱫᱤ ᱟᱠᱟᱫ ᱵᱤᱱᱟ, ᱚᱡᱷᱟ ᱴᱷᱮᱱ ᱠᱚ ᱤᱫᱤ ᱟᱠᱟᱫ ᱵᱤᱱᱟ ᱥᱮ ᱵᱟᱝ? ᱡᱟᱦᱟᱱᱟᱜ ᱚᱱᱮ ᱥᱩᱛᱟᱹᱢ ᱠᱚ ᱛᱚᱞᱟᱫ ᱵᱤᱱ ᱛᱟᱦᱮᱸᱫ ᱦᱚᱴᱚᱜ ᱨᱮ, ᱯᱩᱸᱰ ᱥᱩᱛᱟᱹᱢ᱾ ᱚᱱᱟ ᱫᱚ ᱦᱟᱸᱜ ᱱᱚᱰᱮ ᱠᱚ ᱛᱚᱞᱟᱫ ᱞᱤᱧ ᱛᱟᱦᱮᱸᱫ, ᱢᱟᱫ ᱫᱟᱨᱮ ᱠᱷᱚᱱ ᱞᱤᱧ ᱧᱩᱨᱮᱱ ᱚᱠᱛᱚ ᱨᱮᱜᱮ᱾ ᱦᱳᱭ᱾ ᱥᱩᱞᱩᱡ ᱠᱚ ᱱᱚᱝᱠᱟᱛᱮ ᱛᱷᱚᱨᱯᱮ ᱯᱮᱨᱮᱡ ᱠᱟᱱ ᱛᱟᱦᱮᱸᱫ, ᱨᱚ ᱠᱚᱠᱚ ᱟᱵᱚᱜ ᱠᱟᱱ ᱛᱟᱦᱮᱸᱫ ᱱᱚᱣᱟ ᱠᱚᱨᱮ᱾ ᱦᱳᱭ᱾ ᱛᱚ ᱥᱮᱱᱥ ᱫᱚ ᱪᱟᱹᱞᱩ ᱟᱠᱟᱱ ᱜᱮ ᱛᱟᱦᱮᱸᱫ᱾ ᱛᱚ ᱨᱚᱲ ᱛᱮᱫ ᱵᱟᱹᱞᱤᱧ ᱨᱚᱲ ᱫᱟᱲᱮᱭᱟᱜ ᱠᱟᱱ ᱛᱟᱦᱮᱸᱫ᱾ ᱩᱱ ᱥᱚᱢᱚᱭ ᱟᱠᱚ ᱠᱚ ᱩᱢᱩᱞ ᱟᱠᱟᱫ ᱞᱤᱧᱟ᱾ ᱩᱢᱩᱞ ᱫᱚ ᱚᱱᱟ ᱡᱟᱭᱜᱟ ᱨᱮ ᱩᱢᱩᱞ ᱴᱟ ᱯᱟᱲᱟᱣ ᱞᱮᱱᱟ, ᱱᱚᱜᱼᱚ ᱱᱟ ᱡᱟᱭᱜᱟ ᱨᱮ, ᱱᱤᱱ ᱢᱟᱨᱟᱝ ᱡᱟᱭᱜᱟ ᱨᱮ᱾ ᱟᱯᱮ ᱚᱲᱟᱜ ᱦᱚᱲ ᱫᱚ ᱩᱱ ᱥᱚᱢᱚᱭ ᱫᱚᱠᱚ ᱪᱮᱥᱴᱟᱭᱮᱫ ᱛᱟᱦᱮᱸᱫ ᱟᱹᱵᱤᱱ ᱡᱟᱦᱟᱸ ᱞᱮᱠᱟᱛᱮ ᱵᱮᱥᱚᱜ ᱵᱤᱱ᱾ ᱵᱮᱥ ᱞᱤᱧᱟ ᱠᱚ ᱱᱟᱜ ᱟᱠᱚ ᱫᱚᱠᱚ ᱪᱟᱦᱟᱣ, ᱚᱱᱟ ᱫᱚ ᱱᱟᱜ ᱟᱠᱚ ᱱᱚᱣᱟ ᱫᱚ ᱴᱷᱤᱠ ᱠᱟᱱᱟ ᱥᱮ ᱵᱷᱩᱞ ᱠᱟᱱᱟ? ᱚᱱᱟ ᱫᱚ ᱱᱟᱜ ᱟᱹᱞᱤᱧᱟᱜ ᱦᱤᱥᱟᱹᱵ ᱛᱮᱫᱚ ᱱᱟᱜ ᱟᱠᱚ, ᱚᱱᱟ ᱫᱚ ᱟᱠᱚᱣᱟᱜ ᱠᱟᱛᱷᱟ ᱫᱚ ᱟᱠᱚ ᱠᱚ ᱞᱟᱹᱭ ᱞᱮᱠᱷᱟᱱ ᱜᱮ ᱱᱟᱯᱟᱭᱚᱜᱼᱟ᱾ ᱴᱷᱤᱠ ᱠᱟᱱᱟ ᱥᱮ ᱵᱷᱩᱞ ᱠᱟᱱᱟ? ᱟᱹᱵᱤᱱ ᱠᱚ ᱵᱮᱥ ᱵᱤᱱᱟ, ᱱᱚᱣᱟ ᱫᱚ ᱴᱷᱤᱠ ᱠᱟᱱᱟ ᱥᱮ ᱵᱷᱩᱞ ᱠᱟᱱᱟ? ᱟᱹᱞᱤᱧ ᱠᱚ ᱵᱮᱥ ᱞᱤᱧ, ᱚᱱᱟ ᱫᱚ ᱴᱷᱤᱠ ᱠᱟᱱ ᱜᱮᱭᱟ᱾ ᱦᱮᱸ᱾ ᱛᱚ ᱟᱹᱞᱤᱧ ᱢᱟ ᱱᱟᱦᱟᱜ, ᱟᱹᱞᱤᱧᱟᱜ ᱩᱭᱦᱟᱹᱨ ᱛᱮᱢᱟ ᱟᱹᱞᱤᱧ ᱢᱟ ᱱᱟᱦᱟᱜ ᱚᱱᱠᱟ ᱢᱟ ᱵᱟᱹᱞᱤᱧ ᱤᱭᱟᱹ ᱟᱠᱟᱱᱟ᱾ ᱛᱚᱵᱮ ᱢᱟᱱᱮ ᱱᱚᱣᱟ ᱫᱚ ᱴᱷᱤᱠ ᱜᱮᱵᱤᱱ ᱞᱟᱹᱭᱮᱜᱼᱟ ᱛᱚ, ᱟᱠᱚ ᱡᱟᱦᱟᱸ ᱠᱚ ᱪᱮᱥᱴᱟ ᱞᱮᱜᱼᱟ, ᱟᱠᱚᱣᱟᱜ ᱢᱟᱱᱮ ᱥᱟᱢᱚᱨᱛᱷᱚ ᱛᱤᱱᱟᱹᱜ ᱦᱩᱭ ᱫᱟᱲᱮᱭᱟᱜᱼᱟ, ᱟᱵᱚ ᱚᱲᱟᱜ ᱨᱮ ᱯᱩᱭᱥᱟᱹ ᱯᱚᱛᱨᱚ ᱵᱟᱹᱱᱩᱜ ᱟᱠᱟᱫᱼᱟ, ᱟᱲᱮ ᱯᱟᱥᱮ ᱨᱮᱠᱚ ᱨᱟᱱ ᱦᱚᱪᱚ ᱵᱤᱱᱟ, ᱟᱲᱮ ᱯᱟᱥᱮ ᱨᱮ ᱚᱠᱟ ᱞᱮᱠᱟᱛᱮ ᱠᱚ ᱵᱮᱥ ᱵᱤᱱᱟ, ᱟᱠᱚ ᱡᱟᱦᱟᱸ ᱠᱚ ᱪᱮᱥᱴᱟ ᱞᱮᱜᱼᱟ, ᱚᱱᱟ ᱪᱮᱥᱴᱟ ᱫᱚ ᱴᱷᱤᱠ ᱠᱟᱱᱟ ᱢᱮᱱᱛᱮ ᱵᱤᱱ ᱢᱮᱱᱮᱜᱼᱟ? ᱵᱟᱝᱟ, ᱡᱮ ᱮᱴᱟᱜ ᱡᱟᱹᱛᱤ ᱚᱲᱟᱜ ᱤᱫᱤ, ᱚᱱᱟ ᱫᱚ ᱟᱹᱞᱤᱧ ᱫᱚ ᱱᱟᱦᱟᱜ ᱴᱷᱤᱠ ᱫᱚ ᱵᱟᱝᱞᱤᱧ ᱵᱩᱡᱷᱟᱹᱣᱮᱫ ᱜᱮᱭᱟ᱾ ᱟᱪᱪᱷᱟ, ᱮᱴᱟᱜ ᱡᱟᱹᱛᱤ ᱚᱲᱟᱜ ᱢᱮᱱᱛᱮ ᱡᱟᱦᱟᱸ ᱵᱤᱱ ᱞᱟᱹᱭᱮᱫ ᱠᱟᱱᱟ, ᱚᱱᱟ ᱡᱟᱹᱛᱤ ᱫᱚ ᱯᱨᱚᱛᱷᱚᱢ ᱛᱷᱚᱨᱚ ᱛᱮᱫᱚ ᱵᱟᱹᱵᱤᱱ ᱪᱟᱞᱟᱣ ᱟᱠᱟᱱᱟ, ᱢᱟᱲᱟᱝ ᱦᱚᱸ ᱟᱹᱵᱤᱱ ᱵᱤᱱ ᱵᱟᱲᱟᱭ ᱜᱮᱭᱟ ᱚᱱᱟ ᱡᱟᱹᱛᱤ ᱚᱲᱟᱜ ᱵᱟᱵᱚᱫ ᱛᱮ, ᱡᱮ ᱵᱟᱭᱵᱮᱞ ᱵᱤᱱ ᱯᱟᱲᱦᱟᱣ ᱟᱠᱟᱫ ᱵᱤᱱ ᱞᱟᱹᱭ ᱠᱟᱜᱼᱟ᱾ ᱦᱮᱸ? ᱢᱟᱲᱟᱝ ᱫᱚ ᱱᱟᱦᱟᱜ ᱵᱟᱵᱟᱭ ᱛᱟᱦᱮᱸ ᱠᱟᱱ ᱵᱤᱫᱟᱹᱞ ᱨᱮᱫᱚ ᱱᱟᱦᱟᱜ, ᱵᱟᱵᱟ ᱜᱮ ᱢᱮᱛᱟᱜ ᱞᱤᱧᱟᱹ, ᱚᱸᱰᱮ ᱫᱟᱠᱟ ᱡᱚᱢ ᱠᱚ ᱦᱚᱦᱚ ᱠᱮᱜᱼᱟ᱾ ᱟᱫᱚ ᱢᱟᱢᱚ, ᱱᱤᱡᱮᱨ ᱢᱟᱢᱚ ᱦᱚᱯᱚᱱ ᱠᱟᱱᱟ ᱠᱤᱱ ᱩᱱᱠᱤᱱ ᱫᱚ ᱱᱟᱦᱟᱜ᱾ ᱟᱪᱪᱷᱟ᱾ ᱟᱫᱚ ᱵᱟᱵᱟᱧ ᱢᱮᱛᱟᱭ ᱠᱟᱱᱟ, "ᱫᱟᱠᱟ ᱡᱚᱢ ᱠᱚ ᱦᱚᱦᱚ ᱟᱠᱟᱫ ᱫᱚ, ᱪᱟᱞᱟᱜ ᱟᱹᱧ ᱥᱮ ᱵᱟᱝᱟ?" ᱟᱫᱚᱭ ᱢᱮᱱᱟ, "ᱤᱧ ᱢᱟ ᱫᱟᱠᱟ ᱡᱚᱢ ᱵᱟᱹᱧ ᱪᱟᱞᱟᱜ ᱠᱟᱱᱟ, ᱟᱨ ᱤᱧ ᱱᱟᱦᱟᱜ ᱢᱤᱱᱟᱹᱧ ᱵᱷᱳᱨ ᱫᱚ ᱱᱟᱦᱟᱜ, ᱟᱢ ᱡᱩᱫᱤᱢ ᱪᱟᱞᱟᱜ ᱠᱷᱟᱱ ᱫᱚ ᱪᱟᱞᱟᱜ ᱢᱮ, ᱟᱨ ᱡᱟᱦᱟᱸ ᱛᱤᱥᱚᱜ ᱫᱚ ᱱᱟᱦᱟᱜ ᱧᱮᱞ ᱢᱮ ᱟᱢ ᱛᱮᱜᱮ", ᱚᱱᱠᱟᱭ ᱢᱮᱛᱟ ᱫᱤᱧᱟ᱾ ᱛᱚ ᱱᱤᱛᱚᱜ ᱫᱚᱢ ᱤᱧᱮᱢ ᱞᱟᱹᱭᱟᱹᱧ ᱠᱟᱱᱟ, ᱪᱟᱞᱟᱜ ᱢᱮ᱾ ᱟᱫᱚ ᱚᱱᱟ ᱵᱟᱵᱟᱣᱟᱜ ᱠᱟᱛᱷᱟ ᱞᱮᱠᱟᱛᱤᱧ ᱪᱟᱞᱟᱣ ᱞᱮᱱ ᱛᱟᱦᱮᱸᱫ ᱩᱱ ᱥᱚᱢᱚᱭ ᱫᱚ᱾ ᱢᱟᱲᱟᱝ ᱵᱤᱱ ᱪᱟᱞᱟᱣ ᱟᱠᱟᱱ ᱜᱮᱭᱟ? ᱦᱚᱸ, ᱚᱱᱟ ᱢᱤᱫ ᱫᱷᱟᱣ ᱞᱤᱧ ᱪᱟᱞᱟᱣ ᱟᱠᱟᱱᱟ, ᱡᱚᱢ ᱠᱚᱫᱚ ᱞᱤᱧ ᱡᱚᱢ ᱟᱹᱜᱩ ᱟᱠᱟᱫ ᱜᱮᱭᱟ᱾ ᱢᱟᱲᱟᱝ ᱪᱟᱞᱟᱣ ᱠᱟᱱᱟ ᱵᱤᱱ ᱟᱹᱵᱤᱱ ᱛᱮᱫ ᱛᱮ, ᱢᱟᱱᱮ ᱵᱟᱠᱚ ᱦᱚᱦᱚ ᱟᱠᱟᱫ ᱵᱤᱱᱟ? ᱵᱟᱝᱟ, ᱟᱠᱚ ᱜᱮ ᱦᱚᱦᱚ ᱠᱚ ᱦᱮᱡ ᱞᱮᱱᱟ᱾ ᱩᱱᱠᱩ ᱫᱚ ᱱᱟᱜ ᱢᱟᱨᱟᱝᱤᱡ ᱢᱟᱢᱚ ᱦᱚᱯᱚᱱᱮ ᱪᱟᱞᱟᱣ ᱠᱟᱱᱟ ᱚᱱᱟ ᱛᱮᱫᱚ᱾ ᱟᱫᱚ ᱡᱮᱛᱮ ᱵᱮᱲᱮ ᱫᱟᱠᱟ ᱩᱛᱩ ᱠᱚ ᱤᱥᱤᱱ ᱟᱠᱟᱫᱼᱟ, ᱟᱫᱚ ᱩᱱᱤ ᱱᱚᱰᱮ ᱦᱤᱡᱩᱜᱼᱟᱭ, ᱟᱨ ᱩᱱᱤ ᱦᱚᱸ ᱵᱟᱹᱞᱤᱧ ᱟᱹᱲᱤᱥ ᱟᱠᱟᱫᱮᱭᱟ, ᱱᱤᱛ ᱦᱚᱸ ᱵᱟᱹᱞᱤᱧ ᱟᱹᱲᱤᱥᱟᱭ ᱠᱟᱱᱟ᱾ ᱛᱚ ᱱᱟᱦᱟᱜ ᱩᱱ ᱥᱚᱢᱚᱭ ᱫᱚ ᱤᱧ ᱵᱟᱵᱟ ᱞᱟᱹᱭ ᱠᱟᱛᱮᱫ ᱜᱤᱧ ᱪᱟᱞᱟᱣ ᱞᱮᱱᱟ, ᱟᱨ ᱱᱤᱛ ᱫᱚ ᱚᱱᱟ ᱚᱲᱟᱜ ᱠᱚᱨᱮ ᱫᱟᱜ ᱠᱚ ᱧᱩᱭᱮᱫ ᱠᱷᱟᱱ ᱫᱚ ᱵᱟᱝ ᱥᱟᱦᱟᱣᱤᱧ ᱠᱟᱱᱟ᱾ ᱟᱪᱪᱷᱟ, ᱦᱚᱸ, ᱥᱮᱥᱚ ᱠᱩᱠᱞᱤ, ᱵᱟᱝᱢᱟ ᱢᱩᱪᱟᱹᱫ ᱠᱩᱠᱞᱤ ᱫᱚ ᱱᱚᱣᱟ ᱠᱟᱱᱟ, ᱠᱷᱨᱤᱥᱴᱟᱱ ᱦᱚᱲ ᱟᱹᱵᱤᱱ ᱞᱟᱹᱜᱤᱫ ᱛᱮ ᱡᱟᱦᱟᱸ ᱠᱚ ᱪᱤᱠᱟᱹᱭᱮᱫ ᱛᱟᱦᱮᱸᱫ, ᱦᱩᱭ ᱫᱟᱲᱮᱭᱟᱜᱼᱟ ᱩᱱᱠᱩ ᱦᱚᱸ ᱟᱹᱵᱤᱱ ᱴᱷᱮᱱ ᱵᱮᱥ ᱞᱟᱹᱜᱤᱫ ᱠᱚ ᱪᱮᱥᱴᱟᱭᱮᱫ ᱛᱟᱦᱮᱸ ᱫᱚ, ᱟᱹᱵᱤᱱ ᱪᱮᱫ ᱞᱮᱠᱟ ᱨᱮᱠᱚ ᱵᱮᱥ ᱵᱤᱱᱟ ᱚᱱᱟ ᱠᱚ ᱪᱮᱥᱴᱟᱭᱮᱫ ᱠᱟᱱ ᱛᱟᱦᱮᱸ ᱫᱚ, ᱚᱱᱟ ᱪᱮᱥᱴᱟ ᱫᱚ ᱵᱷᱩᱞ ᱠᱟᱱᱟ᱾ ᱟᱠᱚᱣᱟᱜ ᱢᱟᱫᱽᱫᱷᱚᱢ ᱱᱟᱦᱟᱜ, ᱟᱠᱚᱣᱟᱜ ᱢᱟᱫᱽᱫᱷᱚᱢ ᱦᱩᱭᱩᱜ ᱠᱟᱱᱟ, ᱡᱟᱦᱟᱱᱟᱜ ᱢᱮᱱᱟᱜ ᱟᱠᱟᱫᱼᱟ, ᱟᱠᱚᱣᱟᱜ ᱢᱟᱫᱽᱫᱷᱚᱢ ᱛᱮ ᱟᱠᱚ ᱠᱚ ᱪᱮᱥᱴᱟᱭᱮᱫ ᱛᱟᱦᱮᱸᱫ ᱟᱹᱵᱤᱱ ᱠᱚ ᱵᱩᱜᱤ ᱵᱤᱱᱟ, ᱚᱱᱟ ᱪᱮᱥᱴᱟ ᱵᱷᱩᱞ ᱠᱟᱱᱟ ᱥᱮ ᱵᱟᱹᱲᱤᱡ ᱠᱟᱱᱟ? ᱵᱟᱝᱟ, ᱚᱱᱟ ᱫᱚ ᱵᱷᱩᱞ ᱫᱚ ᱵᱟᱝ ᱠᱟᱱᱟ᱾ ᱟᱠᱚᱣᱟᱜ ᱪᱮᱥᱴᱟ ᱦᱚᱸ, ᱚᱱᱮ ᱠᱚ ᱞᱟᱹᱭᱟ, ᱡᱩᱫᱤ ᱢᱤᱫ ᱦᱚᱲᱮ ᱠᱟᱹᱢᱤ ᱠᱟᱜ ᱠᱷᱟᱱ ᱠᱩᱲᱟᱹᱭ ᱫᱚ ᱧᱟᱢ ᱜᱮᱭᱟ᱾ ᱟᱫᱚ ᱟᱠᱚᱣᱟᱜ ᱪᱮᱥᱴᱟ ᱡᱟᱦᱟᱸ ᱠᱚ ᱪᱮᱥᱴᱟ ᱟᱠᱟᱫ, ᱟᱠᱚᱣᱟᱜ ᱪᱮᱥᱴᱟ ᱦᱚᱸ ᱴᱷᱤᱠ ᱠᱟᱱ ᱜᱮᱭᱟ, ᱟᱹᱞᱤᱧ ᱦᱚᱸ ᱩᱱᱠᱩ ᱫᱚ ᱵᱟᱹᱞᱤᱧ ᱵᱤᱨᱳᱫᱮᱫ ᱠᱚᱣᱟ᱾ ᱢᱮᱱᱠᱷᱟᱱ ᱟᱹᱞᱤᱧ ᱫᱚ ᱱᱟᱦᱟᱜ ᱩᱱᱠᱩ ᱦᱚᱸ ᱱᱟᱯᱟᱭ ᱜᱮᱠᱚ ᱠᱟᱹᱢᱤ ᱟᱠᱟᱫᱼᱟ᱾ ᱛᱚ ᱟᱹᱞᱤᱧ ᱫᱚ ᱱᱤᱱᱟᱹᱝ ᱫᱚ ᱱᱟᱦᱟᱜ ᱢᱚᱱᱮ ᱨᱮ ᱠᱮᱴᱮᱡ ᱢᱮᱱᱟᱜ ᱛᱟᱹᱞᱤᱧᱟ, ᱟᱹᱞᱤᱧ ᱫᱚ ᱱᱟᱦᱟᱜ ᱟᱠᱚᱣᱟᱜ ᱛᱮᱫᱚ ᱵᱟᱹᱞᱤᱧ ᱵᱩᱜᱤ ᱠᱟᱱᱟ ᱟᱨ ᱵᱟᱹᱞᱤᱧ ᱯᱟᱹᱛᱭᱟᱹᱜ ᱠᱟᱱ ᱜᱮᱭᱟ᱾ ᱟᱹᱞᱤᱧ ᱫᱚ ᱚᱲᱟᱜ ᱨᱮ ᱦᱮᱡ ᱠᱟᱛᱮ ᱜᱮ ᱱᱤᱡᱮ ᱛᱮᱜᱮ ᱴᱷᱤᱠ ᱟᱠᱟᱱᱟᱞᱤᱧ᱾ ᱠᱩᱠᱞᱤ ᱦᱩᱭᱩᱜ ᱠᱟᱱᱟ ᱡᱮ ᱟᱠᱚ ᱡᱟᱦᱟᱸ ᱠᱚ ᱪᱮᱥᱴᱟᱭᱮᱫ ᱠᱟᱱ ᱛᱟᱦᱮᱸᱫ, ᱚᱱᱟ ᱪᱮᱥᱴᱟ ᱴᱷᱤᱠ ᱠᱟᱱ ᱛᱟᱦᱮᱸᱫ ᱥᱮ ᱵᱷᱩᱞ ᱠᱟᱱ ᱛᱟᱦᱮᱸᱫ? ᱟᱠᱚᱣᱟᱜ ᱪᱮᱥᱴᱟ ᱫᱚ ᱱᱟᱦᱟᱜ ᱟᱹᱞᱤᱧ ᱵᱮᱥ ᱞᱟᱹᱜᱤᱫ ᱠᱚ ᱪᱮᱥᱴᱟᱭᱮᱫ ᱠᱷᱟᱱ ᱟᱠᱚᱣᱟᱜ ᱪᱮᱥᱴᱟ ᱱᱟᱦᱟᱜ ᱴᱷᱤᱠ ᱠᱟᱱ ᱜᱮᱭᱟ, ᱚᱱᱟ ᱫᱚ ᱟᱹᱞᱤᱧ ᱫᱚ ᱱᱟᱦᱟᱜ ᱵᱟᱹᱞᱤᱧ ᱵᱤᱨᱳᱫᱷᱮᱜᱼᱟ᱾ ᱟᱹᱰᱤ ᱥᱟᱨᱦᱟᱣ᱾ ᱱᱟᱦᱟᱜ ᱯᱮ ᱞᱟᱹᱭ ᱠᱟᱱᱟ ᱪᱟᱸᱫᱽᱨᱟᱭ ᱦᱟᱸᱥᱫᱟ, ᱩᱱᱤᱡ ᱵᱟᱹᱦᱩ ᱠᱟᱱᱟᱞᱤᱧ᱾ ᱵᱟᱯᱞᱟ ᱠᱟᱛᱮ ᱛᱤᱱ ᱫᱤᱱ ᱵᱤᱱ ᱦᱩᱭᱱᱟ? ᱵᱟᱯᱞᱟ ᱠᱟᱛᱮ ᱦᱩᱭᱩᱜ ᱠᱟᱱᱟ ᱱᱟᱦᱟᱜ ᱞᱤᱧ 9 ᱵᱚᱪᱷᱚᱨ ᱱᱟᱦᱟᱜ ᱞᱤᱧ ᱦᱩᱭᱩᱜᱼᱟ, ᱱᱚᱜᱼᱚᱭ ᱨᱚᱡᱚ ᱠᱷᱟᱱ ᱜᱮ 9 ᱵᱚᱪᱷᱚᱨ ᱦᱩᱭᱩᱜᱼᱟ᱾ ᱟᱪᱪᱷᱟ, ᱟᱡ ᱥᱟᱶᱛᱮ 9 ᱵᱚᱪᱷᱚᱨ ᱵᱤᱱ ᱛᱟᱦᱮᱸᱭᱮᱱᱟ, 9 ᱵᱚᱪᱷᱚᱨ ᱢᱟᱱᱮ ᱟᱹᱣᱨᱤ ᱦᱩᱭᱩᱜᱼᱟ ᱱᱟᱦᱟᱜ, ᱦᱩᱭᱩᱜ ᱞᱟᱜᱟᱱ᱾ ᱦᱚᱸ, 8 ᱵᱚᱨᱥᱚ ᱯᱩᱨᱟᱹᱣ ᱟᱠᱟᱱᱟ᱾ ᱦᱚᱸ, 8 ᱵᱚᱨᱥᱚ ᱯᱩᱨᱟᱹᱣ ᱟᱠᱟᱱᱟ᱾ 8 ᱵᱚᱨᱥᱚ ᱵᱷᱤᱛᱤᱨ ᱨᱮ ᱢᱟᱲᱟᱝ ᱟᱹᱵᱤᱱ ᱚᱱᱠᱟ ᱵᱟᱹᱵᱤᱱ ᱵᱷᱟᱹᱵᱤ ᱞᱮᱫᱮᱭᱟ, ᱪᱮᱫ ᱠᱚ ᱪᱤᱱᱦᱟᱹ ᱧᱮᱞ ᱠᱟᱛᱮ ᱟᱯᱮ ᱯᱮ ᱵᱷᱟᱹᱵᱤ ᱠᱮᱜᱼᱟ ᱡᱮ ᱱᱩᱭ ᱫᱚᱭ ᱯᱟᱜᱽᱞᱟ ᱟᱠᱟᱱᱟ? ᱟᱞᱮ ᱞᱮ ᱢᱟᱲᱟᱝ ᱢᱟ ᱱᱟᱦᱟᱜ ᱪᱮᱫ ᱠᱚᱯᱮ ᱧᱮᱞ ᱠᱮᱜᱼᱟ? ᱢᱟᱲᱟᱝ ᱢᱟ ᱱᱟᱦᱟᱜ ᱮ ᱵᱮᱥ ᱜᱮᱭᱟ᱾ ᱦᱚᱸ, ᱪᱮᱫ ᱠᱚ ᱧᱮᱞ ᱠᱮᱫ ᱛᱮᱵᱤᱱ ᱵᱷᱟᱹᱵᱤ ᱠᱮᱜᱼᱟ ᱯᱮ ᱯᱟᱜᱽᱞᱟ ᱠᱟᱱᱟ? ᱦᱳᱭ, ᱢᱟᱲᱟᱝ ᱢᱟ ᱱᱟᱦᱟᱜ ᱚᱱᱮ ᱵᱮᱥ ᱜᱮ ᱛᱟᱦᱮᱸᱫ ᱮ, ᱵᱮᱥ ᱠᱟᱛᱮᱫ ᱢᱟ ᱱᱟᱦᱟᱜ ᱚᱱᱮ ᱞᱮ ᱵᱷᱟᱸᱰᱟᱱ ᱮᱱᱟ, ᱚᱱᱟ ᱵᱷᱟᱸᱰᱟᱱ ᱯᱚᱨᱮ ᱜᱮ ᱱᱟᱦᱟᱜ ᱮ ᱚᱱᱮ ᱚᱱᱠᱟ ᱟᱠᱟᱱᱟ᱾ ᱢᱟᱱᱮ ᱪᱮᱫ ᱠᱚ ᱟᱹᱵᱤᱱ ᱵᱤᱱ ᱧᱮᱞ ᱠᱮᱜᱼᱟ ᱡᱮ ᱚᱱᱟ ᱛᱮᱵᱤᱱ ᱵᱟᱲᱟᱭ ᱠᱮᱜᱼᱟ ᱯᱟᱜᱽᱞᱟ ᱟᱠᱟᱱᱟᱭ ᱢᱮᱱᱛᱮ? ᱟᱹᱞᱤᱧ ᱞᱤᱧ ᱧᱮᱞ ᱠᱮᱜᱼᱟ ᱱᱩᱭ ᱚᱱᱮ ᱢᱚᱲᱟ ᱥᱟᱥᱚᱱ ᱨᱮᱱᱟᱜ ᱞᱩᱜᱽᱲᱤ ᱱᱟᱜ ᱦᱚᱧᱦᱟᱨᱤᱧ ᱦᱟᱲᱟᱢᱟᱜ ᱡᱚᱛᱚᱭ ᱟᱹᱜᱩ ᱪᱟᱵᱟ ᱟᱠᱟᱫᱼᱟᱭ᱾ ᱛᱟᱨᱯᱚᱨᱮ ᱚᱱᱟ ᱞᱩᱜᱽᱲᱤ ᱠᱚ ᱟᱨ ᱱᱚᱣᱟ ᱮᱱᱛᱮᱫ ᱯᱟᱨᱠᱚᱢ ᱠᱚ ᱦᱟᱴᱟᱜ ᱠᱚ ᱡᱟᱦᱟᱸ ᱜᱮ ᱱᱟᱜ ᱡᱚᱛᱚᱱᱟᱜ ᱚᱲᱟᱜ ᱮ ᱟᱹᱜᱩ ᱟᱠᱟᱫ ᱛᱮ ᱜᱟᱫᱟ ᱟᱠᱟᱫᱼᱟᱭ᱾ ᱟᱨ ᱟᱹᱞᱤᱧ ᱢᱟ ᱱᱟᱜ ᱞᱤᱧ ᱵᱟᱲᱟᱭᱟ ᱡᱮ ᱵᱮᱥ ᱦᱚᱲᱟᱜ ᱠᱟᱹᱢᱤ ᱢᱟ ᱱᱚᱣᱟ ᱢᱟ ᱵᱟᱝ ᱠᱟᱱᱟ, ᱟᱨ ᱚᱠᱟ ᱫᱩᱱᱤᱭᱟᱹ ᱨᱮᱦᱚᱸ ᱵᱟᱹᱞᱤᱧ ᱟᱸᱡᱚᱢ ᱟᱠᱟᱫᱼᱟ ᱟᱨ ᱧᱮᱞ ᱦᱚᱸ ᱵᱟᱹᱞᱤᱧ ᱧᱮᱞ ᱟᱠᱟᱫ ᱠᱚᱣᱟ᱾ ᱚᱱᱟ ᱛᱮᱵᱤᱱ ᱵᱷᱟᱹᱵᱤ ᱠᱮᱜᱼᱟ? ᱚᱱᱟᱛᱮ ᱟᱨ ᱱᱚᱰᱮ ᱰᱟᱹᱝᱨᱤ ᱠᱚ ᱡᱚᱛᱚᱭ ᱟᱲᱟᱜ ᱜᱤᱰᱤ ᱪᱟᱵᱟᱭᱮᱫ ᱠᱚ ᱛᱟᱹᱞᱤᱧᱟ, ᱟᱹᱞᱤᱧ ᱮᱱᱛᱮᱫ ᱛᱚᱞ ᱨᱮᱜᱮ ᱞᱤᱧ ᱫᱚᱦᱚᱭᱮᱫ ᱠᱚᱣᱟ, ᱩᱱᱠᱩ ᱰᱟᱹᱝᱨᱤ ᱠᱚ ᱡᱚᱛᱚᱭ ᱟᱲᱟᱜ ᱠᱟᱠᱚ ᱠᱟᱱᱟ᱾ ᱜᱤᱰᱤ ᱠᱮᱫ ᱠᱚᱣᱟ ᱢᱚᱲᱟ ᱥᱟᱥᱚᱱ ᱛᱮ᱾ ᱛᱟᱯᱚᱨᱮ ᱟᱨᱦᱚᱸ ᱚᱱᱟ ᱢᱟᱫ ᱞᱟᱴᱟ ᱠᱷᱚᱱᱟᱜ ᱮᱠᱮᱱ ᱦᱚᱲᱮ ᱦᱮᱡ ᱮᱱᱟ ᱱᱚᱝᱠᱟ ᱥᱟᱵᱟᱜ ᱛᱮᱜᱮ, ᱵᱤᱱ ᱵᱚᱥᱛᱚᱨ ᱛᱮ᱾ ᱟᱨ ᱚᱲᱟᱜ ᱨᱮ ᱚᱱᱮ ᱚᱱᱠᱟ ᱤᱡᱮᱫ ᱛᱮ ᱱᱟᱲᱠᱟᱜ ᱠᱟᱱᱟᱭ, ᱛᱟᱯᱚᱨᱮ ᱚᱱᱟ ᱫᱟᱜᱮᱜᱼᱟᱭ, ᱚᱲᱟᱜ ᱵᱷᱤᱛᱨᱤ ᱨᱮᱜᱮ ᱤᱡᱮᱜᱼᱟᱭ, ᱱᱟᱲᱠᱟᱜ ᱠᱟᱱᱟᱭ᱾ ᱟᱨ ᱱᱚᱰᱮ ᱜᱟᱹᱭ ᱫᱟᱜ ᱠᱚᱭ ᱧᱩᱭᱮᱜᱼᱟ᱾ ᱟᱨ ᱚᱲᱟᱜ ᱨᱮ ᱱᱚᱣᱟ ᱛᱚᱯᱛᱚᱯᱚᱥ ᱠᱚ ᱯᱟᱨᱠᱚᱢ ᱠᱚ ᱛᱟᱦᱮᱸ ᱞᱮᱱᱟ ᱨᱟᱪᱟ ᱨᱮ, ᱚᱱᱟ ᱠᱚ ᱡᱚᱛᱚᱭ ᱞᱟᱹᱣᱴᱟᱹᱣ ᱪᱟᱵᱟ ᱠᱮᱫ ᱛᱮ ᱚᱱᱟ ᱪᱮᱛᱟᱱ ᱛᱮ ᱥᱟᱭᱠᱮᱞᱮ ᱤᱭᱟᱹᱭᱮᱜᱼᱟ, ᱢᱟᱱᱮ ᱪᱟᱹᱞᱩᱭᱮᱜᱼᱟᱭ᱾ ᱟᱨ ᱚᱱᱟ ᱰᱟᱹᱝᱨᱤ ᱡᱚᱲᱟ ᱠᱚᱨᱮ ᱛᱮ ᱱᱟᱦᱟᱜ ᱢᱟᱱᱮ ᱯᱟᱹᱥᱤᱜ ᱠᱟᱱᱟᱭ᱾ ᱟᱪᱪᱷᱟ, ᱚᱱᱟ ᱠᱚ ᱧᱮᱞ ᱠᱟᱛᱮ ᱟᱹᱵᱤᱱ ᱵᱤᱱ ᱵᱷᱟᱹᱵᱤ ᱠᱮᱜᱼᱟ ᱡᱮ ᱯᱟᱜᱽᱞᱟ ᱟᱠᱟᱱᱟᱭ ᱢᱮᱱᱛᱮ? ᱟᱫᱚ ᱢᱟᱲᱟᱝ ᱨᱮ ᱱᱟᱦᱟᱜ ᱞᱤᱧ ᱵᱟᱲᱟᱭᱟ ᱡᱮ ᱟᱹᱞᱤᱧ ᱟᱹᱣᱨᱤ ᱟᱹᱜᱩ ᱨᱮ ᱢᱤᱫ ᱫᱷᱟᱣ ᱯᱟᱜᱽᱞᱟ ᱞᱮᱱ ᱛᱟᱦᱮᱸᱫ᱾ ᱟᱪᱪᱷᱟ᱾ ᱟᱫᱚ ᱟᱹᱣᱨᱤ ᱟᱹᱜᱩ ᱨᱮ ᱯᱟᱜᱽᱞᱟ ᱞᱮᱱ ᱥᱚᱢᱚᱭ, ᱩᱱ ᱥᱚᱢᱚᱭ ᱦᱚᱸ ᱢᱟᱱᱮ ᱮᱴᱟᱜ ᱞᱮᱠᱟ ᱨᱚᱠᱚᱢ ᱛᱮᱜᱮ ᱯᱟᱜᱽᱞᱟ ᱮᱦᱚᱵ ᱟᱠᱟᱫᱮ ᱛᱟᱦᱮᱸᱫ᱾ ᱚᱱᱟ ᱠᱚᱫᱚ ᱵᱷᱟᱹᱜᱤ ᱞᱮᱠᱟᱞᱤᱧ ᱟᱸᱡᱚᱢ ᱟᱠᱟᱫᱼᱟ ᱥᱮ᱾ ᱮᱱᱠᱷᱟᱱ ᱱᱤᱭᱟᱹ ᱡᱮᱠᱷᱟ ᱦᱚᱸ ᱯᱟᱞᱮᱱ ᱪᱤᱱᱦᱟᱹ ᱧᱮᱞᱛᱮ ᱟᱹᱵᱤᱱ ᱵᱤᱱ ᱵᱷᱟᱹᱵᱤ ᱠᱮᱜᱼᱟ ᱡᱮ ᱯᱟᱜᱽᱞᱟ ᱟᱠᱟᱱᱟ ᱢᱮᱱᱛᱮ? ᱯᱟᱞᱮᱱ ᱚᱱᱠᱟᱜ ᱠᱟᱱ ᱜᱮᱭᱟ, ᱞᱟᱹᱭᱮᱫᱼᱟ ᱞᱤᱧ, ᱵᱟᱠᱷᱟᱱ ᱚᱱᱠᱟ ᱪᱮᱫᱟᱜ ᱮ ᱠᱟᱹᱢᱤᱭᱟ ᱱᱩᱭ ᱫᱚ? ᱦᱚᱸ, ᱦᱚᱸ, ᱟᱹᱵᱤᱱ ᱚᱱᱟ ᱵᱤᱱ ᱵᱷᱟᱹᱵᱤ ᱠᱮᱜᱼᱟ, ᱦᱮᱸ? ᱦᱳᱭ᱾ ᱟᱪᱪᱷᱟ, ᱤᱱᱟᱹ ᱯᱚᱨᱮ ᱟᱡ ᱵᱮᱥ ᱞᱟᱹᱜᱤᱫ ᱪᱮᱫ ᱠᱚ ᱯᱚᱱᱛᱷᱟ ᱵᱤᱱ ᱤᱫᱤ ᱠᱮᱜᱼᱟ? ᱚᱡᱷᱟ ᱴᱷᱮᱱ ᱵᱤᱱ ᱤᱫᱤ ᱞᱮᱫᱮᱭᱟ ᱥᱮ ᱵᱟᱝ? ᱚᱡᱷᱟ ᱴᱷᱮᱱ ᱞᱤᱧ ᱤᱫᱤ ᱞᱮᱫᱮᱭᱟ, ᱚᱡᱷᱟ ᱨᱟᱱ ᱢᱟ ᱵᱟᱭ ᱵᱮᱵᱚᱦᱟᱨ ᱞᱮᱫ ᱛᱟᱹᱞᱤᱧᱟ, ᱵᱟᱭ ᱫᱚᱦᱚ ᱞᱮᱫᱼᱟ᱾ ᱟᱪᱪᱷᱟ, ᱵᱟᱭ ᱵᱮᱵᱚᱦᱟᱨ ᱞᱮᱫ ᱛᱮ᱾ ᱦᱳᱭ᱾ ᱰᱟᱠᱛᱚᱨ ᱴᱷᱮᱱ ᱵᱤᱱ ᱤᱫᱤ ᱞᱮᱫᱮᱭᱟ ᱥᱮ ᱵᱟᱝ? ᱰᱟᱠᱛᱚᱨ ᱴᱷᱮᱱ ᱵᱟᱹᱞᱤᱧ ᱤᱫᱤ ᱠᱟᱫᱮᱭᱟ, ᱟᱫᱚ ᱢᱟᱲᱟᱝ ᱱᱟᱦᱟᱜ ᱱᱚᱣᱟ ᱫᱮᱥᱤ ᱨᱟᱱ ᱛᱮᱜᱮ ᱮᱱᱛᱮ ᱱᱩᱠᱩ ᱚᱡᱷᱟ ᱴᱷᱮᱱ ᱜᱮ ᱱᱟᱦᱟᱜ ᱮ ᱵᱮᱥ ᱟᱠᱟᱱᱟᱭ ᱥᱮ, ᱟᱫᱚ ᱚᱱᱟᱛᱮ ᱱᱟᱦᱟᱜ ᱟᱹᱞᱤᱧ ᱞᱤᱧ ᱢᱮᱱᱠᱷᱟᱱ ᱵᱟᱭ ᱵᱮᱵᱚᱦᱟᱨ ᱞᱮᱫᱼᱟ᱾ ᱦᱳᱭ, ᱟᱫᱚ ᱚᱱᱟᱛᱮ ᱱᱟᱦᱟᱜ ᱞᱤᱧ ᱞᱟᱹᱭᱮᱫᱼᱟ, ᱦᱟᱯᱮ ᱚᱡᱷᱟ ᱴᱷᱮᱱ ᱢᱟᱲᱟᱝ ᱵᱚᱱ ᱤᱫᱤ ᱞᱮᱜᱮ, ᱛᱟᱨᱯᱚᱨᱮ ᱚᱡᱷᱟ ᱴᱷᱮᱱ ᱯᱚᱨᱮ ᱫᱚ ᱱᱟᱦᱟᱜ ᱵᱚᱱ ᱧᱮᱞᱮᱭᱟ, ᱡᱩᱫᱤ ᱱᱟᱦᱟᱜ ᱵᱟᱭ ᱪᱟᱵᱟᱜ ᱜᱮ ᱛᱟᱭᱟ, ᱮᱱᱠᱷᱟᱱ ᱦᱟᱸᱰᱮ ᱱᱟᱦᱟᱜ ᱞᱮ ᱞᱟᱹᱭ ᱫᱚᱞᱮ, ᱵᱩᱫᱷᱤ ᱫᱚᱞᱮ ᱵᱩᱫᱷᱤ ᱟᱠᱟᱫ ᱜᱮ ᱛᱟᱦᱮᱸᱫ ᱥᱟᱹᱨᱤ ᱛᱮᱦᱚᱸ ᱜᱮ᱾ ᱟᱪᱪᱷᱟ, ᱟᱪᱪᱷᱟ, ᱤᱱᱟᱹ ᱯᱚᱨᱮ ᱢᱟᱱᱮ ᱞᱮ ᱤᱫᱤᱭᱮᱭᱟ ᱢᱮᱱᱛᱮ᱾ ᱦᱚᱸ, ᱠᱷᱨᱤᱥᱴᱟᱱ ᱚᱲᱟᱜ ᱯᱮ ᱤᱫᱤ ᱠᱮᱫᱮ ᱫᱚ, ᱱᱚᱣᱟ ᱫᱚ ᱠᱷᱨᱤᱥᱴᱟᱱ ᱦᱚᱲ ᱠᱚ ᱢᱮᱛᱟᱦᱟᱫ ᱯᱮ ᱛᱟᱦᱮᱸᱫ ᱡᱮ ᱟᱞᱮ ᱴᱷᱮᱱ ᱟᱹᱜᱩᱭᱮᱯᱮ, ᱟᱞᱮ ᱞᱮ ᱵᱮᱥᱮᱭᱟ ᱢᱮᱱᱛᱮ? ᱵᱟᱝᱟ, ᱩᱱᱠᱩ ᱫᱚ ᱵᱟᱠᱚ ᱞᱟᱹᱭ ᱠᱟᱜᱼᱟ, ᱩᱱᱠᱩ ᱫᱚ ᱟᱹᱞᱤᱧ ᱜᱮᱞᱤᱧ ᱦᱚᱦᱚ ᱟᱠᱟᱫ ᱠᱚᱣᱟ᱾ ᱟᱪᱪᱷᱟ᱾ ᱟᱹᱞᱤᱧ ᱜᱮᱞᱤᱧ ᱩᱭᱦᱟᱹᱨ ᱠᱟᱛᱮᱫ ᱪᱮᱫ ᱵᱷᱟᱵᱽᱱᱟ ᱢᱚᱱᱮᱨᱮ ᱪᱮᱫ ᱪᱤᱱᱛᱟᱹ ᱛᱟᱦᱮᱸ ᱠᱟᱱᱛᱮ ᱵᱮᱥᱚᱜ ᱨᱮᱭᱟᱜ ᱟᱥᱟ ᱟᱹᱵᱤᱱ ᱵᱤᱱ ᱚᱸᱰᱮ ᱵᱤᱱ ᱧᱮᱞ ᱧᱟᱢ ᱠᱮᱜᱼᱟ? ᱟᱹᱞᱤᱧ ᱞᱤᱧ ᱩᱭᱦᱟᱹᱨ ᱵᱟᱲᱟ ᱠᱮᱜᱼᱟ, ᱱᱩᱭ ᱢᱟ ᱱᱩᱠᱩ ᱚᱡᱷᱟ ᱠᱚᱣᱟᱜ ᱨᱟᱱ ᱢᱟ ᱵᱟᱭ ᱫᱚᱦᱚ ᱞᱮᱜᱼᱟ ᱟᱨ ᱵᱟᱭ ᱡᱚᱢ ᱞᱮᱜᱼᱟ, ᱟᱨ ᱩᱱᱠᱩ ᱦᱚᱸᱠᱚ ᱢᱟᱱᱮ ᱠᱟᱹᱢᱤ ᱞᱟᱜᱟᱫ ᱛᱮᱦᱚᱸ ᱱᱟᱜ ᱠᱚ ᱫᱤᱱ ᱠᱮᱜᱼᱟ, ᱢᱟᱱᱮ ᱠᱤᱪᱷᱩ ᱫᱤᱱ᱾ ᱵᱟᱝᱟ, ᱵᱟᱝᱟ, ᱟᱹᱞᱤᱧᱟᱜ ᱠᱩᱠᱞᱤ ᱦᱩᱭᱩᱜ ᱠᱟᱱᱟ ᱡᱮ ᱟᱹᱵᱤᱱ ᱪᱮᱫ ᱞᱮᱠᱟ ᱨᱮᱵᱤᱱ ᱵᱟᱰᱟᱭ ᱠᱮᱜᱼᱟ ᱡᱮ ᱠᱷᱨᱤᱥᱴᱟᱱ ᱦᱚᱲ ᱴᱷᱮᱱ ᱤᱫᱤ ᱞᱮᱠᱷᱟᱱᱮ ᱵᱮᱥᱚᱜᱼᱟ? ᱟᱹᱞᱤᱧ ᱞᱤᱧ ᱵᱟᱰᱟᱭᱟ ᱱᱚᱰᱮ ᱜᱮ, ᱱᱚᱣᱟ ᱥᱩᱨ ᱜᱮᱭᱟ ᱥᱮ, ᱱᱩᱠᱩ ᱱᱟᱦᱟᱜ ᱢᱟᱢᱚ ᱚᱲᱟᱜ ᱮᱱᱛᱮ ᱱᱟᱦᱟᱜ ᱱᱩᱠᱩ ᱧᱮᱛᱮᱧ ᱮᱨᱟ ᱛᱟᱠᱚ, ᱦᱚᱧᱦᱟᱨᱤᱧ ᱛᱟᱠᱚ ᱥᱩᱨ ᱜᱮ ᱠᱷᱟᱱ, ᱟᱫᱚ ᱱᱚᱰᱮ ᱱᱟᱦᱟᱜ ᱞᱤᱧ ᱩᱱᱫᱤᱱ ᱦᱚᱸᱞᱤᱧ ᱪᱟᱞᱟᱣ ᱵᱟᱲᱟ ᱟᱠᱟᱱ ᱜᱮᱭᱟ, ᱱᱚᱝᱠᱟ ᱢᱟᱱᱮ ᱫᱟᱬᱟ ᱵᱟᱲᱟᱭ ᱜᱮ ᱱᱟᱦᱟᱜ ᱞᱤᱧ ᱪᱟᱞᱟᱣ ᱟᱠᱟᱱᱟ᱾ ᱟᱨ ᱩᱱᱠᱩᱣᱟᱜ ᱠᱟᱛᱷᱟ ᱠᱚᱞᱤᱧ ᱵᱟᱲᱟᱭ ᱜᱮᱭᱟ ᱡᱮ ᱵᱟᱝᱟ ᱱᱩᱠᱩᱣᱟᱜ ᱨᱮᱦᱚᱸ ᱠᱚ ᱵᱮᱥᱚᱜ ᱜᱮᱭᱟ ᱢᱮᱱᱛᱮ᱾ ᱢᱟᱱᱮ ᱢᱟᱲᱟᱝ ᱟᱹᱵᱤᱱ ᱵᱤᱱ ᱧᱮᱞ ᱵᱟᱲᱟ ᱟᱠᱟᱫ ᱠᱚᱣᱟ ᱦᱚᱲ ᱠᱚ ᱵᱮᱥ ᱟᱠᱟᱱᱟ ᱥᱮ ᱪᱮᱫ? ᱟᱡ ᱜᱮ ᱞᱟᱹᱭ ᱟᱠᱟᱫ ᱞᱤᱧᱟᱹ ᱡᱮ ᱵᱮᱥᱚᱜ ᱜᱮᱭᱟ ᱠᱚ ᱢᱮᱱᱛᱮ, ᱠᱷᱨᱤᱥᱴᱟᱱ ᱦᱚᱲ ᱦᱚᱸ᱾ ᱦᱳᱭ, ᱦᱳᱭ᱾ ᱟᱪᱪᱷᱟ, ᱠᱷᱨᱤᱥᱴᱟᱱ ᱦᱚᱲ ᱡᱟᱦᱟᱸ ᱟᱡ ᱵᱮᱥ ᱞᱟᱹᱜᱤᱫ ᱠᱚ ᱯᱨᱟᱨᱛᱷᱚᱱᱟᱭᱮᱫ ᱛᱟᱦᱮᱱ ᱠᱤ ᱟᱡ ᱡᱟᱦᱟᱱᱟᱜ ᱠᱚ ᱵᱩᱜᱤ ᱱᱟᱯᱟᱭ ᱞᱟᱹᱜᱤᱫ ᱡᱟᱦᱟᱸ ᱯᱚᱫᱚᱠᱷᱮᱯ ᱟᱠᱚ ᱠᱚ ᱤᱫᱤ ᱠᱮᱜᱼᱟ, ᱚᱱᱟ ᱯᱚᱫᱚᱠᱷᱮᱯ ᱵᱷᱩᱞ ᱥᱮ ᱴᱷᱤᱠ ᱯᱚᱫᱚᱠᱷᱮᱯ ᱠᱚ ᱤᱫᱤ ᱠᱮᱜᱼᱟ? ᱩᱱᱠᱩ ᱫᱚ ᱴᱷᱤᱠ ᱜᱮ, ᱟᱡ ᱵᱮᱥ ᱞᱟᱜᱟᱱ ᱜᱮ, ᱟᱨ ᱟᱹᱞᱤᱧ ᱦᱚᱸ ᱟᱡ ᱵᱮᱥ ᱞᱟᱜᱟᱱ ᱜᱮ ᱱᱟᱦᱟᱜ ᱞᱤᱧ ᱤᱫᱤ ᱞᱮᱫᱮ ᱛᱟᱦᱮᱱ᱾ ᱩᱱᱠᱩ ᱠᱚ ᱫᱟᱞ ᱠᱮᱫᱮᱭᱟ᱾ ᱟᱪᱪᱷᱟ, ᱚᱱᱟ ᱫᱟᱞ ᱫᱚ ᱛᱤᱱ ᱟᱸᱴ ᱡᱳᱨ ᱫᱟᱞ? ᱟᱡ ᱢᱟᱭ ᱞᱟᱹᱭᱮᱫᱼᱟ ᱰᱟᱹᱝᱨᱤ ᱞᱮᱠᱟ ᱠᱚ ᱫᱟᱞ ᱠᱮᱫᱮᱭᱟ᱾ ᱟᱫᱚ ᱫᱟᱞ ᱢᱟ ᱤᱧ ᱦᱚᱸ ᱚᱱᱠᱟ ᱡᱳᱨ ᱢᱟ ᱱᱟᱦᱟᱜ ᱵᱟᱹᱧ ᱧᱮᱞ ᱟᱠᱟᱫ ᱠᱚᱣᱟ, ᱪᱮᱫᱟᱜ ᱵᱤᱱᱟᱹ ᱧᱮᱞ ᱨᱮᱫᱚ ᱚᱱᱠᱟ ᱫᱚᱧ ᱫᱚᱥ ᱠᱚᱣᱟ᱾ ᱟᱫᱚ ᱮᱱᱛᱮᱫ ᱚᱸᱰᱮ ᱚᱱᱮ ᱚᱱᱠᱟ ᱱᱟᱦᱟᱜ ᱨᱚᱲ ᱠᱮᱫ ᱠᱷᱟᱹᱛᱤᱨ ᱜᱮ ᱱᱟᱦᱟᱜ ᱮ ᱪᱮᱴᱟᱜ ᱠᱮᱫᱮᱭᱟ ᱩᱱᱤ ᱫᱟᱫᱟ ᱦᱚᱲ ᱜᱮ, ᱟᱨ ᱵᱟᱠᱷᱟᱱ ᱢᱟ ᱚᱱᱠᱟ ᱢᱟ ᱱᱟᱦᱟᱜ ᱫᱟᱞ ᱢᱟ ᱵᱟᱹᱞᱤᱧ ᱧᱮᱞ ᱟᱠᱟᱫ ᱠᱚᱣᱟ ᱟᱹᱞᱤᱧ ᱢᱟ᱾ ᱟᱪᱪᱷᱟ, ᱟᱨ ᱟᱡ ᱵᱩᱜᱤᱭᱮ ᱞᱟᱹᱜᱤᱫ ᱯᱨᱟᱨᱛᱷᱚᱱᱟ ᱠᱤ ᱟᱨ ᱡᱟᱦᱟᱱᱟᱜ ᱠᱚ ᱪᱤᱠᱟᱹᱭᱮᱫ ᱛᱟᱦᱮᱸᱫ, ᱚᱱᱟ ᱵᱮᱥ ᱥᱮ ᱵᱟᱹᱲᱤᱡ ᱠᱟᱱ ᱛᱟᱦᱮᱸᱫ? ᱡᱟᱦᱟᱸ ᱠᱚ ᱯᱨᱟᱨᱛᱷᱚᱱᱟᱭᱮᱫ ᱛᱟᱦᱮᱸᱫ, ᱚᱸᱰᱮ ᱫᱚ ᱵᱮᱥ ᱞᱟᱹᱜᱤᱫ ᱜᱮ ᱠᱚ ᱯᱨᱟᱨᱛᱷᱚᱱᱟᱭᱮᱫ ᱛᱟᱦᱮᱸᱫ, ᱟᱡ ᱵᱮᱥ ᱞᱟᱹᱜᱤᱫ ᱜᱮ᱾ ᱦᱳᱭ, ᱛᱚᱵᱮ ᱟᱹᱰᱤ ᱥᱟᱨᱦᱟᱣ ᱢᱟ᱾ ᱟᱪᱪᱷᱟ ᱜᱚᱢᱠᱮ, ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱨᱚᱧᱡᱤᱛ ᱦᱟᱸᱥᱫᱟ᱾ ᱟᱪᱪᱷᱟ, ᱟᱹᱵᱤᱱ ᱫᱚ ᱪᱟᱸᱫᱽᱨᱟᱭ ᱵᱚᱭᱦᱟ ᱟᱡ ᱫᱚ ᱱᱟᱦᱟᱜ ᱪᱤᱞᱤ ᱵᱤᱱ ᱦᱩᱭᱩᱜᱼᱟ? ᱟᱹᱞᱤᱧ ᱪᱟᱸᱫᱽᱨᱟᱭ ᱦᱟᱸᱥᱫᱟ ᱟᱡ ᱫᱚ ᱦᱩᱰᱤᱧ ᱵᱚᱭᱦᱟ ᱠᱟᱱᱟᱞᱤᱧ᱾ ᱦᱩᱰᱤᱧ ᱵᱚᱭᱦᱟ ᱠᱟᱱ ᱵᱤᱱ᱾ ᱟᱪᱪᱷᱟ, ᱟᱹᱵᱤᱱ ᱫᱚ ᱟᱡ ᱥᱟᱞᱟᱜ ᱜᱤᱫᱽᱨᱟᱹ ᱠᱷᱚᱱ ᱢᱮᱱᱟᱜ ᱟᱠᱟᱫ ᱵᱤᱱᱟ, ᱢᱟᱲᱟᱝ ᱠᱷᱚᱱᱮ ᱱᱚᱝᱠᱟ ᱵᱟᱲᱟ ᱟᱠᱟᱱᱟ ᱥᱮ ᱱᱤᱭᱟᱹ ᱫᱷᱟᱣ ᱜᱮ ᱯᱨᱚᱛᱷᱚᱢ? ᱵᱟᱝᱟ, ᱢᱟᱲᱟᱝ ᱨᱮᱦᱚᱸ ᱱᱚᱝᱠᱟ ᱯᱟᱜᱽᱞᱟ ᱞᱮᱱ ᱛᱟᱦᱮᱸᱧ, ᱤᱱᱟᱹ 2011 ᱥᱮ 2012 ᱤᱱᱠᱟᱹ ᱡᱟᱦᱳ ᱴᱷᱤᱠᱟᱹ ᱧᱟᱢᱮᱫᱼᱟ ᱞᱤᱧ, ᱤᱱ ᱥᱚᱢᱚᱭ ᱱᱚᱝᱠᱟᱭ ᱯᱟᱜᱽᱞᱟ ᱞᱮᱱ ᱛᱟᱦᱮᱸᱫ᱾ ᱚᱱᱟ ᱦᱚᱸ ᱟᱹᱰᱤ ᱫᱤᱱ ᱜᱮ ᱯᱟᱜᱽᱞᱟ ᱞᱮᱱᱟ, ᱢᱟᱱᱮ 4-5 ᱢᱟᱥ ᱜᱟᱱᱮ ᱯᱟᱜᱽᱞᱟ ᱞᱮᱱᱟ ᱤᱱ ᱥᱚᱢᱚᱭ ᱫᱚ᱾ ᱤᱧ ᱵᱟᱵᱟᱭ ᱛᱟᱦᱮᱸ ᱠᱟᱱ ᱜᱮᱭᱟ ᱤᱱ ᱥᱚᱢᱚᱭ, ᱚᱱᱠᱟ ᱥᱤᱠᱲᱤ ᱛᱮ ᱛᱚᱞ ᱠᱟᱛᱮ ᱜᱮᱞᱮ ᱫᱚᱦᱚ ᱞᱮᱫᱮᱭᱟ, ᱤᱱᱟᱹᱝ ᱫᱤᱱ ᱞᱮ ᱫᱚᱦᱚ ᱞᱮᱫᱮ ᱛᱟᱦᱮᱸᱫ᱾ ᱛᱟᱨᱯᱚᱨᱮ ᱚᱱᱟ ᱚᱡᱷᱟ ᱨᱟᱱ ᱛᱮᱜᱮ ᱤᱱ ᱥᱚᱢᱚᱭ ᱵᱮᱥ ᱟᱠᱟᱱ ᱛᱟᱦᱮᱸᱫ᱾ ᱟᱪᱪᱷᱟ, ᱤᱱᱟᱹ ᱯᱚᱨᱮ ᱴᱷᱤᱠ ᱜᱮ ᱛᱟᱦᱮᱸ ᱫᱚ? ᱦᱚᱸ, ᱤᱱᱟᱹ ᱯᱚᱨᱮ ᱴᱷᱤᱠ ᱜᱮ ᱛᱟᱦᱮᱸᱫ᱾ ᱛᱟᱨᱯᱚᱨᱮ ᱚᱱᱮ ᱵᱟᱯᱞᱟᱭᱮᱱᱟᱭ ᱱᱟᱦᱟᱜ, ᱵᱟᱯᱞᱟ ᱠᱟᱛᱮ ᱚᱱᱮ ᱜᱤᱫᱽᱨᱟᱹ ᱠᱚ ᱦᱩᱭᱮᱱ, ᱛᱟᱨᱯᱚᱨᱮ ᱱᱚᱜᱼᱚᱭ ᱱᱟᱜ ᱤᱧ ᱵᱟᱵᱟᱣᱟᱜ ᱵᱷᱟᱸᱰᱟᱱ ᱠᱟᱹᱢᱤ ᱢᱤᱫᱴᱟᱝ ᱛᱟᱦᱮᱸ ᱠᱟᱱ ᱛᱟᱭᱟ᱾ ᱤᱧ ᱵᱟᱵᱟ ᱵᱚᱸᱜᱟ ᱛᱟᱞᱟᱭᱮᱱᱟᱭ, ᱛᱟᱨᱯᱚᱨᱮ ᱩᱱᱤᱭᱟᱜ ᱵᱷᱟᱸᱰᱟᱱ ᱠᱟᱹᱢᱤ ᱞᱮ ᱠᱟᱹᱢᱤ ᱠᱟᱱ ᱛᱟᱦᱮᱸᱫ ᱱᱚᱜᱼᱚᱭ 27, 28, 29, ᱦᱳᱭ, ᱡᱟᱱᱩᱣᱟᱨᱤ ᱢᱟᱥ᱾ ᱟᱪᱪᱷᱟ, ᱪᱮᱫ ᱠᱚ ᱪᱤᱱᱦᱟᱹ ᱤᱫᱤ ᱠᱟᱛᱮᱫ ᱟᱯᱮ ᱯᱮ ᱢᱮᱱ ᱠᱮᱜᱼᱟ, ᱵᱷᱟᱹᱵᱤ ᱠᱮᱜᱼᱟ ᱡᱮ ᱱᱩᱭ ᱫᱚ ᱵᱚᱦᱚᱜ ᱵᱟᱹᱲᱤᱡ ᱟᱠᱟᱱ ᱛᱟᱭᱟ? ᱵᱚᱦᱚᱜ ᱵᱟᱹᱲᱤᱡ ᱫᱚ ᱱᱚᱣᱟ ᱤᱫᱤ ᱠᱟᱛᱮᱫ ᱞᱮ ᱵᱷᱟᱹᱵᱤ ᱠᱮᱫ ᱛᱟᱭᱟ ᱡᱮ ᱩᱱᱤ ᱡᱮ ᱢᱤᱫᱴᱟᱝ ᱥᱟᱫᱷᱟᱨᱚᱱ ᱦᱚᱲ ᱠᱷᱚᱱᱟᱜ ᱮᱴᱟᱜ ᱨᱚᱠᱚᱢᱮ ᱠᱟᱹᱢᱤ ᱠᱮᱜᱼᱟ ᱥᱟᱨᱟᱫᱤᱱ ᱜᱮ᱾ ᱢᱟᱱᱮ ᱢᱤᱫ ᱧᱤᱫᱟᱹ ᱫᱟᱬᱟ ᱠᱮᱜᱼᱟᱭ, ᱢᱤᱫ ᱧᱤᱫᱟᱹ ᱜᱟᱹᱰᱭᱟᱹ ᱠᱚᱨᱮ ᱛᱩᱯᱩᱱᱟᱭ, ᱚᱠᱟ ᱜᱟᱹᱰᱭᱟᱹ ᱨᱮ ᱦᱚᱲ ᱵᱟᱠᱚ ᱛᱩᱯᱩᱱᱟ᱾ ᱛᱟᱨᱯᱚᱨᱮ ᱢᱚᱲᱟ ᱥᱟᱥᱚᱱ ᱠᱷᱚᱱᱟᱜ ᱞᱩᱜᱽᱲᱤ ᱠᱚ ᱟᱹᱜᱩ ᱠᱮᱜᱼᱟᱭ, ᱤᱧ ᱵᱟᱵᱟᱣᱟᱜ ᱱᱟᱦᱟᱜ ᱡᱟᱦᱟᱸ, ᱚᱱᱮ ᱡᱷᱚᱛᱚᱱᱟᱜ ᱡᱟᱦᱟᱸ ᱜᱮ ᱯᱟᱨᱠᱚᱢ ᱠᱷᱚᱱᱟᱜ ᱦᱟᱴᱟᱜ ᱠᱷᱚᱱᱟᱜ ᱡᱟᱦᱟᱱᱟᱜ ᱜᱮ ᱛᱟᱦᱮᱸ ᱠᱟᱱᱟ, ᱡᱟᱵᱚᱛᱤᱭᱚ ᱡᱷᱚᱛᱚ ᱟᱹᱜᱩ ᱠᱟᱛᱮ ᱚᱲᱟᱜ ᱨᱮ ᱥᱟᱢᱵᱟᱣ ᱠᱮᱜᱼᱟᱭ᱾ ᱠᱟᱭᱨᱟ ᱥᱟᱠᱟᱢ ᱠᱚ ᱚᱲᱟᱜ ᱵᱷᱤᱛᱨᱤ ᱠᱷᱟᱹᱲ ᱠᱮᱜᱼᱟ, ᱦᱟᱱᱟ ᱱᱚᱰᱤᱭᱟᱹ ᱯᱟᱞᱟ ᱠᱚ᱾ ᱛᱟᱨᱯᱚᱨᱮ ᱚᱱᱟ ᱢᱟᱫ ᱫᱟᱨᱮ ᱠᱚᱨᱮ ᱫᱮᱡ ᱮᱱᱟᱭ, ᱚᱱᱟ ᱞᱟᱛᱟᱨ ᱠᱚᱨᱮ ᱜᱤᱛᱤᱡ ᱠᱟᱛᱮ ᱚᱱᱟ ᱩᱞᱴᱟᱹ ᱛᱮ ᱡᱟᱸᱜᱟ ᱠᱟᱛᱮ ᱥᱮᱨᱮᱧ ᱠᱮᱜᱼᱟᱭ, ᱪᱤᱠᱟᱹ ᱢᱟᱱᱮ ᱟᱹᱰᱤ ᱨᱚᱠᱚᱢᱮ ᱠᱟᱹᱢᱤ ᱠᱮᱜᱼᱟᱭ ᱥᱮ᱾ ᱟᱨ ᱰᱟᱹᱝᱨᱤ ᱠᱚ ᱱᱚᱝᱠᱟᱭ ᱟᱲᱟᱜ ᱜᱤᱰᱤ ᱠᱟᱠᱚᱣᱟᱭ, ᱚᱲᱟᱜ ᱠᱚᱨᱮ ᱚᱱᱮ ᱯᱟᱨᱠᱚᱢ ᱠᱚ ᱩᱞᱴᱟᱹ ᱠᱟᱛᱮ ᱤᱭᱟᱹ ᱠᱟᱛᱮ ᱚᱱᱟ ᱪᱮᱛᱟᱱ ᱠᱚᱛᱮ ᱜᱟᱹᱰᱤ ᱠᱚ ᱪᱟᱹᱞᱩ ᱠᱮᱜᱼᱟ, ᱢᱟᱱᱮ ᱟᱹᱰᱤ ᱯᱨᱚᱠᱟᱨᱮ ᱠᱟᱹᱢᱤ ᱠᱮᱜᱼᱟ᱾ ᱢᱟᱱᱮ ᱢᱤᱫ ᱦᱚᱲ ᱥᱟᱫᱷᱟᱨᱚᱱ ᱦᱚᱲ ᱫᱚ ᱚᱱᱠᱟ ᱫᱚ ᱵᱟᱠᱚ ᱠᱟᱹᱢᱤᱭᱟ, ᱚᱱᱟᱛᱮ ᱟᱞᱮ ᱫᱚ ᱞᱟᱹᱭᱮᱫᱼᱟ ᱞᱮ ᱱᱩᱭ ᱫᱚ ᱯᱟᱜᱽᱞᱟ ᱟᱠᱟᱱᱟᱭ ᱪᱮᱫ ᱪᱚᱝ᱾ ᱟᱪᱪᱷᱟ, ᱟᱪᱪᱷᱟ, ᱟᱪᱪᱷᱟ᱾ ᱟᱡ ᱯᱟᱜᱽᱞᱟᱭᱮᱱ ᱯᱚᱨᱮ ᱟᱯᱮ ᱪᱮᱫ ᱠᱚᱯᱮ ᱯᱚᱫᱚᱠᱷᱮᱯ ᱯᱮ ᱤᱫᱤ ᱠᱮᱜᱼᱟ ᱟᱡ ᱵᱮᱥᱮ ᱞᱟᱹᱜᱤᱫ? ᱟᱡ ᱵᱮᱥ ᱞᱟᱹᱜᱤᱫ ᱫᱚ ᱢᱟ ᱟᱹᱞᱤᱧ ᱢᱟ ᱡᱮᱛᱮ ᱵᱮᱲᱟ ᱚᱱᱠᱟ ᱞᱤᱧ ᱧᱮᱞ ᱠᱮᱫᱮᱭᱟ, ᱟᱞᱮ ᱞᱮ ᱚᱲᱟᱜ ᱨᱮᱞᱮ ᱨᱚᱯᱚᱲ ᱵᱟᱲᱟᱭᱮᱱᱟ ᱡᱮ ᱱᱚᱝᱠᱟ ᱱᱚᱝᱠᱟ ᱱᱩᱭ ᱢᱟ ᱮᱴᱟᱜ ᱨᱚᱠᱚᱢ ᱤᱫᱤᱜ ᱠᱟᱱ ᱞᱮᱠᱟ ᱵᱩᱡᱷᱟᱹᱜ ᱠᱟᱱᱟ, ᱛᱚ ᱵᱚᱦᱚᱜ ᱜᱮ ᱠᱷᱟᱨᱟᱯᱚᱜ ᱠᱟᱱ ᱛᱟᱭᱟ ᱪᱮᱫ ᱪᱚᱝ᱾ ᱚᱱᱟᱛᱮ ᱟᱹᱞᱤᱧ ᱢᱟᱲᱟᱝ ᱚᱡᱷᱟ ᱠᱚᱴᱷᱮᱱ ᱞᱤᱧ ᱪᱟᱞᱟᱣ ᱞᱮᱱᱟᱞᱤᱧ᱾ ᱚᱡᱷᱟ ᱠᱚᱴᱷᱮᱱ ᱪᱟᱞᱟᱣ ᱮᱱᱟ ᱯᱟᱞᱮᱱ ᱞᱟᱹᱭᱮᱫᱼᱟ ᱱᱚᱣᱟ ᱵᱷᱟᱸᱰᱟᱱ ᱠᱚᱨᱮ ᱪᱮᱫ ᱠᱚ ᱠᱟᱹᱢᱤ ᱠᱚ ᱵᱟᱵᱚᱱ ᱜᱟᱱ ᱠᱟᱜᱼᱟ ᱯᱟᱞᱮᱱ, ᱥᱮ ᱵᱚᱸᱜᱟ ᱵᱩᱨᱩ ᱠᱚ ᱪᱮᱫ ᱞᱮᱠᱟ ᱚᱠᱚᱭ ᱠᱚᱠᱚ ᱪᱤᱠᱟᱹᱭᱮᱱᱟ ᱠᱚ᱾ ᱚᱱᱟᱛᱮ ᱚᱡᱷᱟ ᱠᱚᱴᱷᱮᱱ ᱞᱤᱧ ᱪᱟᱞᱟᱣ ᱮᱱᱟ᱾ ᱚᱱᱟ ᱚᱡᱷᱟ ᱠᱚᱴᱷᱮᱱ ᱪᱟᱞᱟᱣ ᱠᱟᱛᱮᱫ ᱥᱩᱱᱩᱢ ᱠᱚᱞᱤᱧ ᱧᱮᱞ ᱵᱟᱲᱟ ᱠᱮᱜᱼᱟ, ᱚᱵᱚᱥᱥᱚ ᱫᱚᱥ ᱠᱚᱦᱚᱸ ᱠᱚ ᱧᱟᱢ ᱫᱚᱠᱚ ᱧᱟᱢᱟᱫ ᱞᱤᱧ ᱜᱮᱭᱟ᱾ ᱯᱮ ᱴᱷᱮᱱᱟᱜ ᱥᱩᱱᱩᱢ ᱢᱤᱫ ᱯᱨᱚᱠᱟᱨ ᱜᱮ ᱨᱟᱠᱟᱵ ᱮᱱᱟ᱾ ᱛᱟᱨᱯᱚᱨᱮ ᱚᱱᱟ ᱢᱤᱫᱴᱟᱝ ᱵᱤᱥᱮᱥ ᱢᱮᱱᱟᱜ ᱜᱮᱭᱟ ᱡᱮ ᱟᱨ ᱠᱟᱹᱢᱤ ᱠᱟᱛᱮᱫ ᱦᱚᱸ ᱵᱮᱥ ᱦᱩᱭ ᱟᱠᱟᱱ ᱜᱮᱭᱟ ᱤᱧ ᱫᱤᱱ ᱦᱚᱸ, ᱚᱡᱷᱟ ᱠᱟᱹᱢᱤ ᱠᱟᱛᱮᱫ ᱦᱚᱸ᱾ ᱚᱱᱟᱛᱮ ᱟᱹᱞᱤᱧ ᱚᱡᱷᱟ ᱴᱷᱮᱱ ᱞᱤᱧ ᱪᱟᱞᱟᱣ ᱞᱮᱱᱟ, ᱛᱟᱪᱷᱟᱲᱟ ᱨᱟᱱ ᱠᱚᱦᱚᱸ ᱞᱤᱧ ᱟᱹᱜᱩᱣᱟᱫᱮ ᱛᱟᱦᱮᱸᱫ᱾ ᱨᱟᱱ ᱠᱚ ᱟᱹᱜᱩ ᱠᱟᱛᱮᱫ ᱤᱧ ᱦᱤᱞᱤ ᱮᱢ ᱠᱟᱛᱮᱫ ᱩᱱᱤ ᱞᱤᱧ ᱢᱮᱛᱟᱭ ᱠᱟᱱᱟ, ᱱᱚᱣᱟ ᱨᱟᱱ ᱠᱚᱫᱚ ᱛᱚᱞᱟᱭ ᱢᱮ ᱟᱨ ᱱᱚᱣᱟ ᱫᱚ ᱡᱚᱢ ᱦᱚᱪᱚᱭᱮᱢ᱾ ᱛᱚ ᱩᱱᱤ ᱛᱚᱞ ᱟᱫᱮ ᱨᱮᱦᱚᱸ ᱚᱱᱟ ᱨᱟᱱ ᱠᱚᱦᱚᱸ ᱵᱟᱭ ᱫᱚᱦᱚ ᱞᱮᱫᱼᱟ᱾ ᱟᱪᱪᱷᱟ᱾ ᱦᱚᱲᱢᱚ ᱨᱮ᱾ ᱟᱡ ᱚᱱᱠᱟᱭ ᱠᱟᱹᱢᱤ ᱠᱟᱱ ᱥᱚᱢᱚᱭ ᱪᱮᱫᱟᱜ ᱯᱮ ᱛᱚᱞ ᱞᱮᱫᱮᱭᱟ? ᱛᱚᱞ ᱫᱚ ᱡᱮᱛᱮ ᱵᱮᱲᱮ ᱚᱡᱷᱟ ᱠᱚ ᱴᱷᱮᱱ ᱠᱷᱚᱱᱟᱜ ᱨᱟᱱ ᱠᱚ ᱟᱹᱜᱩ ᱠᱟᱛᱮ ᱵᱷᱟᱜᱟᱣ ᱦᱩᱭᱮᱱᱟ᱾ ᱟᱫᱚ ᱤᱧ ᱦᱤᱞᱤ ᱞᱟᱹᱭ ᱠᱮᱜᱼᱟᱭ ᱡᱮ, "ᱵᱟᱝᱟ, ᱟᱹᱞᱤᱧ ᱫᱚ ᱠᱷᱨᱤᱥᱴᱟᱱᱚᱜᱼᱟ ᱞᱤᱧ, ᱠᱷᱨᱤᱥᱴᱟᱱ ᱰᱟᱦᱟᱨ ᱛᱮᱞᱤᱧ ᱛᱟᱲᱟᱢᱟ ᱟᱨ ᱚᱸᱰᱮᱧ ᱤᱫᱤᱭᱮᱭᱟ, ᱚᱸᱰᱮ ᱵᱮᱥ ᱦᱚᱪᱚᱭᱤᱧ᱾" ᱟᱫᱚ ᱤᱧ ᱵᱟᱝᱟ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱪᱮᱫᱟᱜ ᱵᱟᱹᱧ ᱞᱟᱹᱭ ᱫᱟᱲᱮᱭᱟᱜ ᱠᱟᱱᱟ? ᱡᱮ ᱤᱧ ᱵᱷᱚᱨᱥᱟ ᱵᱟᱹᱧ ᱮᱢ ᱫᱟᱲᱮᱭᱟᱭᱟ, ᱡᱮ ᱤᱧ ᱵᱟᱝᱟᱧ ᱢᱮᱛᱟᱭᱟ, ᱡᱩᱫᱤ ᱤᱧ ᱚᱡᱷᱟ ᱴᱷᱮᱱ ᱠᱷᱚᱱᱟᱜ ᱵᱟᱹᱧ ᱵᱮᱥ ᱫᱟᱲᱮᱭᱟᱫᱟ, ᱰᱟᱠᱛᱚᱨ ᱠᱷᱟᱱᱟ ᱤᱫᱤ ᱠᱟᱛᱮ ᱡᱩᱫᱤ ᱵᱟᱹᱧ ᱵᱮᱥᱮᱭᱟ, ᱦᱚᱲ ᱪᱮᱫ ᱠᱚ ᱢᱮᱛᱟᱹᱧᱟ ᱤᱧ? ᱥᱮ ᱟᱡ ᱦᱚᱸᱭ ᱢᱤᱛᱟᱹᱧᱟ ᱡᱮ ᱤᱧ ᱱᱚᱣᱟ ᱰᱟᱦᱟᱨᱤᱧ ᱪᱟᱞᱟᱜ ᱤᱧ ᱞᱟᱹᱭᱮᱫ ᱛᱟᱦᱮᱸᱫ, ᱟᱢᱜᱮ ᱢᱟᱱᱟ ᱠᱤᱫᱤᱧᱟ, ᱱᱤᱛᱚᱜ ᱱᱚᱝᱠᱟ ᱟᱹᱰᱤ ᱜᱟᱱᱮ ᱡᱳᱨ ᱮᱱᱟ, ᱪᱤᱠᱟᱹᱭᱟᱹᱧ ᱱᱤᱛᱚᱜ ᱫᱚ, ᱪᱮᱫ ᱞᱮᱠᱟᱨᱤᱧ ᱵᱮᱥᱮᱭᱟ? ᱤᱧ ᱛᱟᱭᱱᱚᱢ ᱛᱮ ᱨᱚᱲᱤᱧᱟ ᱥᱮ, ᱚᱱᱟᱛᱮ ᱤᱧᱤᱧ ᱞᱟᱹᱭᱟᱹᱧ, ᱵᱟᱝᱟ, ᱟᱢ ᱪᱮᱫ ᱮᱢ ᱵᱩᱫᱷᱤᱭᱮᱫᱼᱟ ᱪᱮᱫ ᱞᱮᱠᱟ, ᱤᱧ ᱫᱚ ᱱᱟᱦᱟᱜ ᱤᱧ ᱜᱚᱲᱚ ᱫᱚᱧ ᱛᱟᱦᱮᱱ ᱠᱟᱱ ᱜᱮᱭᱟ ᱟᱢ ᱥᱟᱞᱟᱜ ᱛᱮ᱾ ᱟᱪᱪᱷᱟ, ᱚᱱᱟ ᱟᱡ ᱛᱚᱞ ᱠᱮᱫᱮᱭᱟ ᱯᱮ ᱪᱮᱫᱟᱜ? ᱛᱚᱞ ᱫᱚ ᱦᱟᱸᱰᱮ ᱡᱮᱛᱮ ᱵᱮᱲᱮ ᱤᱫᱤ ᱠᱮᱫᱮᱭᱟᱞᱮ, ᱤᱫᱤ ᱠᱮᱫᱮ ᱯᱚᱨᱮ ᱚᱸᱰᱮ ᱟᱬᱜᱚ ᱠᱟᱛᱮ ᱡᱮᱛᱮ ᱵᱮᱲᱮ ᱚᱱᱟ ᱫᱩᱲᱩᱵ ᱠᱟᱛᱮ ᱱᱟᱦᱟᱜ ᱪᱮᱫ ᱵᱚᱸᱜᱟ ᱧᱩᱛᱩᱢ ᱠᱚ ᱞᱟᱹᱭᱮᱫᱼᱟ, ᱟᱨ ᱢᱤᱫᱴᱟᱝ ᱤᱭᱟᱹ ᱟᱠᱟᱱᱟᱭ, ᱵᱟᱵᱮᱨ ᱥᱩᱛᱞᱤ ᱠᱟᱱᱟ, ᱤᱭᱟᱹ ᱨᱮᱭᱟᱜ ᱠᱟᱱᱟ, ᱡᱟᱹᱲᱤ ᱥᱩᱛᱞᱤ ᱠᱟᱱᱟ᱾ ᱚᱱᱟ ᱥᱩᱛᱞᱤ ᱦᱚᱴᱚᱜ ᱨᱮ ᱟᱨᱟᱣ ᱠᱟᱱᱟ ᱟᱨ ᱧᱩᱛᱩᱢᱮ ᱞᱟᱹᱭᱮᱫᱼᱟ ᱟᱨ ᱜᱟᱹᱴᱤᱜᱼᱟᱭ᱾ ᱛᱟᱨᱯᱚᱨᱮ ᱮᱱᱮ ᱤᱱ ᱥᱚᱢᱚᱭ ᱜᱮ ᱚᱱᱟ ᱫᱚᱢᱮ ᱡᱳᱨ ᱛᱮ ᱚᱨ ᱩᱨᱤᱡ ᱮᱱᱟᱭ᱾ ᱚᱨ ᱩᱨᱤᱡ ᱮᱱ ᱠᱷᱟᱱᱮ, ᱦᱚᱴᱚᱜ ᱨᱮ ᱚᱨ ᱩᱨᱤᱡ ᱮᱱᱟᱭ᱾ ᱚᱨ ᱩᱨᱤᱡ ᱮᱱ ᱠᱷᱟᱱ ᱞᱟᱹᱭᱮᱫᱼᱟᱭ, "ᱱᱩᱭ ᱢᱟ ᱜᱩᱡᱩᱜᱼᱟᱭ ᱚᱱᱠᱟ ᱛᱮᱢᱟ᱾" ᱤᱱᱟᱹᱠᱷᱟᱱ ᱤᱱ ᱥᱚᱢᱚᱭ ᱜᱮ ᱡᱚᱛᱚ ᱦᱚᱲ ᱛᱮᱞᱮ ᱥᱟᱵ ᱠᱮᱫᱮ ᱛᱮ ᱚᱱᱟ ᱥᱩᱛᱞᱤ ᱱᱚᱝᱠᱟ ᱛᱮᱢᱟ ᱜᱟᱹᱴ ᱠᱟᱜ ᱥᱮ ᱵᱟᱝ ᱚᱪᱚᱜᱚᱜ ᱠᱟᱱᱟ, ᱛᱤ ᱥᱟᱢᱵᱟᱣ ᱠᱟᱛᱮ ᱚᱱᱟ ᱪᱷᱩᱨᱤ ᱛᱮᱞᱮ ᱜᱮᱫ ᱚᱪᱚᱜ ᱠᱮᱜᱼᱟ ᱥᱩᱛᱞᱤ᱾ ᱜᱮᱫ ᱚᱪᱚᱜ ᱯᱚᱨᱮ ᱤᱧᱟᱹᱜ ᱠᱩᱠᱞᱤ ᱦᱩᱭᱩᱜ ᱠᱟᱱᱟ, ᱛᱚᱞ ᱠᱮᱫᱮᱭᱟ ᱯᱮ ᱪᱮᱫᱟᱜ? ᱛᱚᱞ ᱫᱚ ᱚᱱᱮ ᱯᱟᱨᱟ ᱚᱨ ᱩᱨᱤᱡᱚᱜ ᱠᱟᱱ ᱛᱟᱦᱮᱸᱫ, ᱚᱱᱠᱟ ᱛᱮᱢᱟ ᱟᱡᱛᱮ ᱜᱩᱡᱩᱜᱼᱟᱭ ᱥᱮ᱾ ᱟᱪᱪᱷᱟ, ᱚᱱᱟᱛᱮ ᱟᱡ ᱵᱟᱧᱪᱟᱣ ᱞᱟᱹᱜᱤᱫ ᱛᱮᱯᱮ ᱛᱚᱞ ᱟᱠᱟᱫᱮ ᱟᱡ ᱵᱟᱧᱪᱟᱣ ᱞᱟᱹᱜᱤᱫ ᱛᱮᱞᱮ ᱛᱚᱞ ᱠᱮᱫᱮᱭᱟ ᱩᱱᱤ᱾ ᱟᱹᱰᱤ ᱱᱟᱯᱟᱭ᱾ ᱟᱪᱪᱷᱟ, ᱛᱤᱱ ᱫᱷᱟᱣ ᱜᱟᱱ ᱯᱮ ᱫᱟᱞ ᱞᱮᱫᱮᱭᱟ? ᱫᱟᱞ ᱫᱚ ᱩᱠᱩᱨ, ᱤᱧ ᱫᱚ ᱫᱟᱞ ᱠᱚᱢᱟ ᱵᱟᱹᱧ ᱧᱮᱞ ᱟᱠᱟᱫᱼᱟ ᱱᱟᱦᱟᱜ᱾ ᱟᱪᱪᱷᱟ, ᱟᱡ ᱵᱮᱥᱮ ᱞᱟᱹᱜᱤᱫ ᱠᱷᱨᱤᱥᱴᱟᱱ ᱚᱲᱟᱜ ᱛᱮ ᱵᱟᱝ ᱤᱫᱤ ᱠᱟᱛᱮᱫ ᱟᱨ ᱩᱯᱟᱹᱭ ᱪᱮᱫ ᱛᱟᱦᱮᱸ ᱠᱟᱱᱟ? ᱩᱯᱟᱹᱭ ᱫᱚ ᱛᱟᱦᱮᱸ ᱠᱟᱱᱟ ᱡᱮ ᱟᱞᱮ ᱚᱡᱷᱟ ᱠᱚ ᱧᱮᱞ ᱠᱟᱛᱮᱫ ᱚᱸᱰᱮ ᱦᱚᱸ ᱵᱟᱝ ᱜᱟᱱᱚᱜ ᱠᱟᱱ ᱠᱷᱟᱱ ᱟᱫᱚᱞᱮ, ᱟᱡ ᱡᱮᱛᱮ ᱵᱮᱲᱮ ᱞᱮᱠᱟ ᱚᱱᱟ ᱦᱚᱸ ᱡᱩᱫᱤ ᱵᱟᱝ ᱜᱟᱱ ᱠᱚᱜᱼᱟ, ᱛᱟᱦᱚᱞᱮ ᱟᱞᱮ ᱫᱚᱞᱮ ᱤᱫᱤ ᱞᱮᱭᱟ ᱨᱟᱺᱪᱤ ᱵᱟᱠᱷᱟᱱ ᱚᱸᱰᱮ ᱵᱚᱱ ᱤᱫᱤᱭᱮᱭᱟ, ᱚᱸᱰᱮ ᱵᱚᱱ ᱟᱠᱚ ᱪᱮᱫ ᱞᱮᱠᱟ ᱱᱟᱦᱟᱜ ᱛᱟᱭᱱᱚᱢ ᱛᱮ ᱰᱟᱠᱛᱚᱨ ᱠᱷᱟᱱᱟ ᱫᱚ ᱤᱫᱤ ᱨᱮᱭᱟᱜ ᱞᱮ ᱤᱭᱟᱹ ᱞᱮᱫ ᱛᱟᱦᱮᱸᱫ, ᱢᱤᱫᱴᱟᱝ ᱯᱞᱟᱱ ᱞᱮ ᱛᱮᱭᱟᱨ ᱞᱮᱫ ᱛᱟᱦᱮᱸᱫ᱾ ᱟᱪᱪᱷᱟ, ᱯᱞᱟᱱ ᱫᱚᱯᱮ ᱯᱞᱟᱱ ᱞᱮᱫ ᱜᱮᱭᱟ ᱰᱟᱠᱛᱚᱨ ᱠᱷᱟᱱᱟ ᱯᱮ ᱤᱫᱤᱭᱮᱭᱟ ᱢᱮᱱᱛᱮ᱾ ᱱᱚᱣᱟ ᱫᱚ ᱢᱤᱫᱴᱟᱝ ᱟᱯᱮ ᱯᱮ ᱵᱷᱟᱹᱵᱤᱭᱮᱫ ᱛᱟᱦᱮᱱ ᱡᱮ ᱱᱚᱣᱟ ᱞᱚᱜᱚᱱ ᱫᱷᱟᱨᱟ ᱛᱮ ᱡᱩᱫᱤ ᱥᱚᱞᱵᱷᱚᱜᱼᱟ ᱱᱚᱛᱮ ᱨᱮ᱾ ᱦᱳᱭ, ᱡᱩᱫᱤ ᱵᱚᱸᱜᱟ ᱵᱩᱨᱩ ᱫᱟᱨᱟᱭ ᱛᱮ ᱡᱩᱫᱤ ᱱᱚᱣᱟ ᱠᱟᱹᱢᱤ ᱦᱩᱭᱩᱜ ᱠᱟᱱ ᱠᱷᱟᱱ, ᱡᱩᱫᱤ ᱱᱚᱝᱠᱟ ᱚᱥᱩᱵᱤᱫᱷᱟᱜ ᱠᱟᱱᱟ, ᱛᱚ ᱤᱱᱟᱹᱠᱷᱟᱱ ᱞᱚᱜᱚᱱ ᱜᱟᱱᱚᱜᱼᱟ, ᱪᱟᱵᱟᱜᱼᱟ᱾ ᱟᱨ ᱡᱩᱫᱤ ᱵᱟᱝ ᱪᱟᱵᱟᱜ ᱜᱮ ᱛᱟᱦᱮᱱ ᱠᱷᱟᱱ ᱫᱚ, ᱡᱩᱫᱤ ᱟᱡᱟᱜ ᱡᱩᱫᱤ ᱯᱨᱚᱠᱨᱤᱛᱤ ᱨᱮ ᱵᱚᱦᱚᱜ ᱜᱚᱱᱰᱩᱜᱳᱞ ᱠᱷᱟᱱ ᱛᱚ ᱵᱟᱝ ᱪᱟᱵᱟᱜᱼᱟ ᱵᱚᱸᱜᱟ ᱵᱩᱨᱩ ᱵᱟᱝᱠᱷᱟᱱ ᱫᱚ ᱱᱟᱦᱟᱜ᱾ ᱟᱫᱚ ᱮᱱᱟᱛᱮ ᱩᱱᱤ ᱫᱚ ᱛᱟᱭᱱᱚᱢ ᱛᱮ ᱟᱫᱚ ᱡᱩᱫᱤ ᱚᱱᱟᱛᱮ ᱵᱟᱝ ᱪᱟᱵᱟ ᱠᱚᱜ ᱠᱷᱟᱱ ᱚᱸᱰᱮ ᱞᱮ ᱤᱫᱤ ᱠᱮᱭᱟ ᱦᱩᱱᱟᱹᱝ, ᱚᱱᱟᱞᱮ᱾ ᱟᱪᱪᱷᱟ, ᱟᱡ ᱪᱮᱫ ᱞᱮᱠᱟᱛᱮ ᱱᱤᱛᱚᱜ ᱢᱟ ᱱᱟᱦᱟᱜ ᱵᱮᱥ ᱜᱮ ᱨᱚᱲ ᱠᱟᱱᱟ, ᱵᱮᱥ ᱜᱮ ᱜᱟᱯᱟᱞᱢᱟᱨᱟᱜ ᱠᱟᱱᱟ, ᱱᱤᱛᱚᱜ ᱚᱱᱟ ᱵᱮᱥ ᱯᱚᱨᱤᱥᱛᱷᱤᱛᱤ ᱫᱚ ᱚᱠᱟ ᱠᱷᱚᱱᱮ ᱵᱮᱥ ᱮᱱᱟ? ᱵᱮᱥ ᱫᱚ ᱞᱟᱹᱭ ᱞᱮᱠᱷᱟᱱ ᱫᱚ ᱦᱟᱸᱰᱮ ᱡᱮᱛᱮ ᱵᱮᱲᱮ ᱟᱞᱮ ᱜᱟᱹᱰᱩ ᱵᱷᱟᱸᱜᱟ ᱨᱮᱞᱮ ᱫᱚᱦᱚ ᱠᱮᱫᱮᱭᱟ᱾ ᱚᱠᱟ ᱨᱮᱱᱟᱜ? ᱚᱱᱟ ᱫᱚ ᱪᱮᱫ ᱚᱲᱟᱜ ᱠᱟᱱᱟ? ᱚᱱᱟ ᱠᱷᱨᱤᱥᱴᱟᱱ ᱚᱲᱟᱜ ᱠᱟᱱᱟ᱾ ᱠᱷᱨᱤᱥᱴᱟᱱ ᱚᱲᱟᱜ᱾ ᱦᱳᱭ, ᱠᱷᱨᱤᱥᱴᱟᱱ ᱚᱲᱟᱜ ᱨᱮᱞᱮ ᱫᱚᱦᱚ ᱠᱮᱫᱮᱭᱟ, 4 ᱢᱟᱦᱟ ᱞᱮ ᱫᱚᱦᱚ ᱞᱮᱫᱮᱭᱟ᱾ ᱟᱪᱪᱷᱟ᱾ 4 ᱢᱟᱦᱟ ᱵᱷᱤᱛᱤᱨ ᱨᱮ ᱢᱟᱱᱮ ᱟᱹᱰᱤᱜᱟᱱ ᱯᱚᱨᱤᱵᱚᱨᱛᱚᱱ ᱦᱮᱡ ᱮᱱ ᱛᱟᱭᱟ᱾ ᱟᱪᱪᱷᱟ᱾ ᱡᱟᱦᱟᱱᱟᱜ ᱡᱚ ᱟᱡ ᱢᱤᱫ ᱧᱤᱫᱟᱹ ᱨᱚᱲ ᱠᱤ ᱡᱟᱦᱟᱱᱟᱜ ᱥᱮᱨᱮᱧ ᱪᱮᱫ ᱜᱮ ᱤᱪᱪᱷᱟᱹ ᱥᱟᱱᱟᱭᱮ ᱠᱟᱱᱟ, ᱚᱱᱟ ᱜᱮ ᱠᱟᱹᱢᱤ ᱠᱟᱱ ᱛᱟᱦᱮᱸᱫ ᱥᱮ᱾ ᱟᱪᱪᱷᱟ, ᱚᱸᱰᱮ ᱡᱷᱚᱛᱚᱱᱟᱜ ᱠᱚ ᱚᱸᱰᱮ ᱟᱨᱦᱚᱸ ᱮᱴᱟᱜ ᱨᱮᱯᱮ ᱤᱫᱤ ᱞᱮᱫᱮ ᱛᱮ ᱵᱮᱥ ᱮᱱᱟ? ᱵᱟᱝ, ᱟᱫᱚ ᱮᱴᱟᱜ ᱨᱮᱢᱟ ᱵᱟᱞᱮ ᱤᱫᱤ ᱠᱮᱫᱮᱭᱟ᱾ ᱚᱸᱰᱮ ᱡᱮᱛᱮ ᱵᱮᱲᱮ ᱞᱮ ᱤᱫᱤ ᱠᱮᱫᱮᱭᱟ, ᱚᱸᱰᱮ ᱩᱱᱟᱹᱝ ᱵᱟᱨᱥᱤᱧ ᱜᱟᱱᱮ ᱛᱟᱦᱮᱱᱟᱭ, ᱟᱹᱰᱤᱜᱟᱱ ᱯᱚᱨᱤᱵᱚᱨᱛᱚᱱ ᱦᱮᱡ ᱮᱱᱟ᱾ ᱤᱱᱟᱹ ᱯᱚᱨᱮ ᱜᱮ ᱟᱡᱟᱜ ᱛᱤ ᱨᱮᱭᱟᱜ ᱥᱤᱠᱲᱤ ᱫᱚᱠᱚ ᱟᱲᱟᱜ ᱜᱤᱰᱤ ᱠᱟᱫᱟ᱾ ᱪᱮᱫᱟᱜ ᱞᱟᱹᱭᱟ, ᱵᱮᱥ ᱦᱮᱡ ᱮᱱᱟᱭ ᱥᱮ, ᱯᱩᱨᱟᱹ ᱵᱮᱥ ᱜᱮ ᱨᱚᱲ ᱠᱮᱜᱼᱟ ᱛᱟᱯᱪᱮ᱾ ᱱᱚᱝᱠᱟ ᱥᱟᱫᱷᱟᱨᱚᱱ ᱦᱚᱲ ᱞᱮᱠᱟ ᱛᱚ᱾ ᱟᱫᱚ ᱟᱡ ᱵᱷᱩᱞ ᱚᱠᱟ ᱴᱷᱤᱠ ᱠᱟᱱᱟ ᱵᱷᱟᱹᱵᱤ ᱫᱟᱲᱮᱭᱟᱜ ᱠᱟᱱᱟ ᱥᱮ ᱵᱟᱝ, ᱠᱤᱱᱛᱩ ᱚᱸᱰᱮ ᱠᱷᱚᱱᱟᱜ ᱢᱟᱲᱟᱝ ᱪᱮᱫ ᱞᱮᱠᱟᱭ ᱠᱟᱹᱢᱤ ᱠᱟᱱ ᱛᱟᱦᱮᱸᱫ, ᱚᱱᱟ ᱠᱷᱚᱱᱟᱜ ᱯᱚᱨᱤᱵᱚᱨᱛᱚᱱ ᱮᱱᱟᱭ ᱯᱩᱨᱟᱹᱴᱟ᱾ ᱟᱪᱪᱷᱟ, ᱵᱮᱥ ᱮᱱ ᱫᱚᱭ, ᱚᱸᱰᱮ ᱠᱷᱚᱱ ᱜᱮ ᱵᱮᱥ ᱮᱱᱟ ᱥᱮ ᱟᱹᱵᱤᱱᱟᱜ ᱢᱚᱛᱚ ᱛᱮ ᱟᱨ ᱮᱴᱟᱜ ᱨᱮᱯᱮ ᱤᱫᱤ ᱞᱮᱫᱮ ᱛᱮ ᱵᱮᱥ? ᱵᱟᱝ, ᱮᱴᱟᱜ ᱨᱮᱫᱚ ᱵᱟᱞᱮ ᱤᱫᱤ ᱠᱟᱫᱮᱭᱟ, ᱚᱸᱰᱮ ᱜᱮᱞᱮ ᱤᱫᱤ ᱞᱮᱫᱮᱭᱟ ᱥᱮ᱾ ᱚᱸᱰᱮ ᱠᱷᱚᱱ ᱜᱮ ᱵᱮᱥ ᱮᱱᱟ᱾ ᱦᱚᱸ᱾ ᱟᱹᱰᱤ ᱥᱟᱨᱦᱟᱣ᱾ ᱦᱚᱸ, ᱢᱟᱥᱮ ᱟᱹᱵᱤᱱ ᱯᱚᱨᱤᱪᱚᱭ? ᱪᱟᱸᱫᱽᱨᱟᱭ ᱦᱟᱸᱥᱫᱟ ᱟᱡ ᱟᱭᱳ ᱠᱟᱱᱟᱞᱤᱧ ᱟᱹᱞᱤᱧ ᱫᱚ᱾ ᱟᱪᱪᱷᱟ, ᱟᱹᱵᱤᱱ ᱫᱚ ᱟᱡ ᱜᱤᱫᱽᱨᱟᱹ ᱠᱷᱚᱱ ᱵᱤᱱ ᱦᱟᱨᱟ ᱟᱠᱟᱫᱮᱭᱟ, ᱵᱟᱲᱟᱭ ᱟᱠᱟᱫᱮᱭᱟ ᱵᱤᱱ᱾ ᱟᱪᱪᱷᱟ, ᱢᱟᱲᱟᱝ ᱦᱚᱸᱭ ᱱᱚᱝᱠᱟ ᱵᱟᱲᱟᱜ ᱛᱟᱦᱮᱱ ᱥᱮ ᱵᱟᱝ? ᱦᱚᱸ, ᱢᱟᱲᱟᱝ ᱮ ᱱᱚᱝᱠᱟ ᱞᱮᱱᱟ ᱢᱤᱫ ᱫᱷᱟᱣ᱾ ᱛᱤᱱᱟᱹᱜ ᱞᱟᱹᱴᱩ ᱨᱮ ᱥᱮ ᱦᱩᱰᱤᱧ ᱨᱮ? ᱞᱟᱹᱴᱩ ᱠᱟᱛᱮᱫ ᱜᱮ, ᱢᱟᱲᱟᱝ ᱢᱤᱫᱴᱟᱝ ᱵᱟᱹᱦᱩ ᱟᱹᱜᱩ ᱠᱟᱛᱮᱫ ᱜᱮ᱾ ᱢᱤᱫᱴᱟᱝ ᱦᱟᱸᱜ ᱮ ᱟᱹᱜᱩ ᱞᱮᱫᱮᱭᱟ ᱢᱟᱲᱟᱝ ᱥᱳᱱᱦᱟᱨᱤᱭᱟᱹ ᱠᱷᱚᱱᱟᱜ᱾ ᱩᱱᱤ ᱥᱳᱱᱦᱟᱨᱤᱭᱟᱹ ᱵᱟᱹᱦᱩ ᱟᱹᱜᱩ ᱠᱟᱛᱮᱫ ᱢᱤᱫ ᱫᱷᱟᱣ ᱚᱱᱠᱟ ᱞᱮᱱᱟ᱾ ᱟᱪᱪᱷᱟ, ᱟᱡᱟᱜ ᱡᱟᱦᱟᱸ ᱪᱤᱠᱟᱹᱭᱮᱫ ᱛᱟᱦᱮᱱ ᱟᱨ ᱪᱮᱫ ᱞᱮᱠᱟᱨᱮ ᱟᱯᱮ ᱯᱮ ᱵᱟᱲᱟᱭ ᱠᱮᱜᱼᱟ ᱡᱮ ᱟᱡ ᱯᱟᱜᱽᱞᱟ ᱟᱠᱟᱱᱟ ᱢᱮᱱᱛᱮ? ᱪᱮᱫ ᱠᱚ ᱪᱤᱱᱦᱟᱹ ᱧᱮᱞ ᱠᱟᱛᱮᱫ ᱟᱯᱮ ᱯᱮ ᱵᱟᱲᱟᱭ ᱠᱮᱜᱼᱟ ᱡᱮ ᱯᱟᱜᱽᱞᱟ ᱟᱠᱟᱱᱟ ᱢᱮᱱᱛᱮ? ᱟᱹᱞᱤᱧ ᱫᱚ ᱪᱮᱫ ᱠᱚ ᱪᱤᱱᱦᱟᱹ ᱧᱮᱞ ᱠᱟᱛᱮᱫ ᱦᱟᱸᱜ ᱞᱤᱧ ᱵᱟᱲᱟᱭ ᱠᱮᱜᱼᱟ ᱯᱟᱜᱽᱞᱟ ᱟᱠᱟᱱᱟᱭ ᱢᱟᱱᱮ᱾ ᱟᱡ ᱵᱟᱵᱟ ᱢᱟᱞᱮ, ᱟᱵᱚ ᱢᱟᱵᱚᱱ ᱜᱚᱡ ᱞᱮᱱᱠᱷᱟᱱ ᱢᱟᱵᱚᱱ ᱨᱩᱢ ᱰᱟᱠᱟᱣ ᱠᱚᱣᱟ ᱥᱮ? ᱦᱮᱸ, ᱨᱩᱢ ᱵᱚᱸᱜᱟ ᱠᱚᱣᱟ ᱵᱚᱱ ᱥᱮ ᱵᱟᱝᱟ? ᱦᱮᱸ᱾ ᱟᱫᱚ ᱵᱚᱱ ᱨᱩᱢ ᱵᱚᱸᱜᱟ ᱠᱮᱫᱮ ᱠᱷᱟᱱ ᱟᱡ ᱵᱟᱵᱟ ᱢᱟ ᱚᱱᱠᱟ ᱫᱟᱜ ᱠᱚᱢᱟ ᱵᱟᱭ ᱠᱚᱭ ᱞᱮᱜᱼᱟ᱾ ᱫᱟᱜ ᱠᱚ ᱵᱟᱭ ᱠᱚᱭ ᱞᱮᱜᱼᱟ᱾ ᱟᱫᱚ ᱚᱱᱮ ᱡᱟᱦᱟᱸ ᱜᱮ ᱦᱟᱸᱜ ᱩᱱᱠᱩ ᱠᱩᱲᱤ ᱜᱤᱫᱽᱨᱟᱹ ᱦᱚᱸ ᱢᱟᱲᱟᱝ ᱢᱟ ᱦᱟᱸᱜ ᱵᱟᱭ ᱠᱚᱭ ᱠᱟᱜ ᱠᱚᱣᱟ, ᱩᱱᱠᱩ ᱠᱚ ᱵᱤᱫᱟᱹᱭ ᱪᱟᱞᱟᱜ ᱠᱟᱱᱟ᱾ ᱪᱟᱞᱟᱜ ᱡᱚᱠᱷᱚᱱ ᱠᱷᱟᱱ ᱫᱚᱭ ᱨᱟᱜ ᱟᱠᱚ ᱠᱟᱱᱟᱭ ᱟᱨᱮ ᱠᱚᱭᱮᱫ ᱠᱚᱣᱟᱭ᱾ ᱛᱟᱭᱚᱢ ᱛᱮ ᱚᱱᱟ ᱵᱤᱫᱟᱹᱭ ᱪᱟᱞᱟᱜ ᱦᱤᱞᱳᱜ ᱵᱤᱱᱟᱹ ᱨᱩᱢ ᱛᱮ ᱟᱡᱟᱜ ᱤᱭᱟᱹ ᱨᱮ ᱤᱭᱟᱹ ᱠᱟᱛᱮ᱾ ᱟᱫᱚ ᱚᱱᱟ ᱠᱚ ᱧᱮᱞ ᱠᱟᱛᱮ ᱟᱹᱵᱤᱱ ᱵᱤᱱ ᱵᱷᱟᱹᱵᱤ ᱠᱮᱜᱼᱟ ᱯᱟᱜᱽᱞᱟ ᱟᱠᱟᱱᱟᱭ᱾ ᱯᱟᱜᱽᱞᱟ ᱟᱠᱟᱱᱟᱭ᱾ ᱟᱪᱪᱷᱟ, ᱯᱟᱜᱽᱞᱟ ᱯᱚᱨᱮ ᱟᱯᱮ ᱪᱮᱫ ᱠᱚᱯᱮ ᱜᱟᱯᱟᱞᱢᱟᱨᱟᱣ ᱮᱱᱟ ᱚᱲᱟᱜ ᱦᱚᱲ ᱵᱮᱥ ᱱᱟᱦᱟᱜ ᱡᱟᱦᱟᱸ ᱛᱤᱱᱟᱹᱜ ᱢᱮᱱᱟᱜ ᱯᱮᱭᱟ? ᱪᱮᱫ ᱞᱮ ᱜᱟᱯᱟᱞᱢᱟᱨᱟᱣᱟ? ᱟᱫᱚ ᱞᱮ ᱪᱮᱫ ᱞᱮ ᱞᱟᱹᱭᱮᱜᱼᱟ, ᱮ ᱵᱟᱹᱵᱩ, ᱱᱩᱭ ᱫᱚᱭ ᱠᱷᱟᱨᱟᱯ ᱠᱟᱱᱟ᱾ ᱤᱧ ᱞᱟᱹᱭᱮᱫ ᱟᱹᱧ, ᱰᱟᱠᱛᱚᱨ ᱦᱟᱸᱜ ᱞᱮ ᱦᱚᱦᱚᱣᱟᱭᱟ᱾ ᱟᱪᱪᱷᱟ᱾ ᱢᱮᱱᱮᱫ ᱟᱹᱧ, ᱰᱟᱠᱛᱚᱨ ᱫᱚ ᱱᱩᱭ ᱫᱚ ᱤᱭᱟᱹ ᱫᱚ ᱵᱟᱝ ᱠᱟᱱᱟ, ᱢᱮᱱᱮᱫ ᱟᱹᱧ, ᱱᱩᱭ ᱫᱚᱭᱟ ᱠᱷᱟᱨᱟᱯ ᱮᱱᱟᱭᱟ᱾ ᱢᱮᱱᱮᱫ ᱟᱹᱧ, ᱱᱩᱭ ᱫᱚ ᱵᱚᱦᱚᱜ ᱠᱷᱟᱨᱟᱯ ᱮᱱ ᱛᱟᱭᱟ, ᱤᱧ ᱞᱟᱹᱭᱮᱫ ᱟᱹᱧ᱾ ᱤᱧ ᱚᱱᱠᱟ ᱠᱮᱜ ᱟᱹᱧ᱾ ᱱᱩᱭ ᱢᱟ ᱢᱟᱲᱟᱝ ᱫᱷᱟᱣ ᱚᱱᱠᱟ ᱜᱮ, ᱢᱟᱲᱟᱝ ᱫᱷᱟᱣ ᱦᱚᱸ ᱚᱱᱠᱟ ᱞᱮᱱᱟᱭ ᱥᱮ, ᱢᱟᱲᱟᱝ ᱫᱷᱟᱣ ᱦᱚᱸ ᱚᱱᱠᱟ ᱜᱮ ᱟᱹᱰᱤ ᱜᱟᱱᱮ ᱪᱷᱚᱵᱤ ᱠᱮᱜᱼᱟ ᱢᱟᱲᱟᱝ ᱯᱷᱮᱰᱟᱛ ᱨᱮ ᱦᱟᱸᱜ᱾ ᱦᱳᱭ᱾ ᱟᱪᱪᱷᱟ, ᱤᱱᱟᱹ ᱯᱚᱨᱮ ᱪᱮᱫ ᱞᱮᱠᱟ ᱨᱮᱯᱮ ᱩᱭᱦᱟᱹᱨ ᱧᱟᱢ ᱠᱮᱜᱼᱟ ᱠᱷᱨᱤᱥᱴᱟᱱ ᱚᱲᱟᱜ ᱛᱮ ᱤᱫᱤ ᱢᱮᱱᱛᱮ? ᱟᱫᱚ ᱮ ᱵᱟᱹᱵᱩ, ᱚᱸᱰᱮ ᱫᱚᱞᱮ ᱩᱭᱦᱟᱹᱨ ᱧᱟᱢ ᱫᱚ ᱦᱩᱱᱟᱹᱝ ᱵᱟᱞᱮ ᱩᱭᱦᱟᱹᱨ ᱧᱟᱢ ᱠᱮᱭᱟ ᱥᱮᱞᱮ ᱩᱭᱦᱟᱹᱨ ᱧᱟᱢ ᱠᱮᱭᱟ᱾ ᱱᱩᱭ ᱢᱟ ᱥᱩᱱᱩᱢ ᱞᱮ ᱧᱮᱞ ᱠᱮᱜᱼᱟ, ᱦᱮᱸ? ᱟᱨ ᱥᱩᱱᱩᱢ ᱞᱮ ᱧᱮᱞ ᱠᱮᱜᱼᱟ, ᱵᱟᱨᱭᱟ ᱚᱡᱷᱟ ᱦᱟᱸᱜ ᱞᱮ ᱟᱹᱜᱩ ᱠᱮᱫ ᱠᱤᱱᱟ ᱚᱲᱟᱜ ᱛᱮᱜᱮ ᱦᱟᱸᱜ, ᱢᱟᱲᱟᱝ ᱦᱟᱸᱜ ᱯᱩᱭᱞᱩ ᱨᱮ, ᱮᱦᱚᱵ ᱛᱚᱨᱟ ᱨᱮᱜᱮ᱾ ᱩᱱᱠᱤᱱ ᱞᱮ ᱢᱤᱫᱴᱟᱝ ᱦᱟᱸᱜ ᱞᱮ ᱦᱚᱦᱚᱣᱟᱫ ᱠᱚᱣᱟ, ᱢᱤᱫᱴᱟᱝ ᱠᱚ ᱟᱹᱜᱩ ᱠᱮᱫᱮᱭᱟ, ᱟᱹᱛᱩ ᱦᱚᱲ ᱛᱮᱜᱮ ᱠᱚ ᱟᱹᱜᱩ ᱛᱚᱨᱟ ᱠᱮᱫᱮᱭᱟ᱾ ᱛᱮ ᱧᱮᱞ ᱠᱮᱜᱼᱟ ᱠᱚ, ᱥᱩᱱᱩᱢ ᱠᱤᱱ ᱯᱟᱸᱡᱟ ᱠᱮᱫ ᱠᱷᱟᱱ, ᱥᱩᱱᱩᱢ ᱩᱱᱤ ᱯᱟᱸᱡᱟ ᱯᱟᱸᱡᱟ ᱛᱮᱜᱮ ᱟᱨ ᱢᱤᱫᱴᱟᱝ ᱮ ᱦᱮᱡ ᱮᱱᱟ᱾ ᱩᱱᱤ ᱦᱚᱸᱭ ᱨᱮᱫ ᱠᱮᱜᱼᱟ᱾ ᱩᱱᱤ ᱮᱱᱛᱮ ᱨᱮᱫ ᱫᱚ ᱵᱟᱭ ᱨᱮᱫᱮᱜᱼᱟ, ᱱᱩᱭᱟᱜ ᱜᱮ ᱦᱟᱸᱜ ᱞᱟᱹᱭᱮᱜᱼᱟ, ᱮᱭᱟ ᱚᱱᱠᱟ ᱱᱚᱝᱠᱟ ᱦᱟᱸᱜ ᱠᱤᱱ ᱡᱟᱦᱟᱸ ᱞᱮᱠᱟ ᱦᱟᱸᱜ ᱠᱤᱱ ᱧᱮᱞ ᱧᱟᱢᱮᱜᱼᱟᱭ᱾ ᱟᱫᱚ ᱚᱱᱠᱟ ᱚᱱᱠᱟᱛᱮ ᱟᱫᱚ ᱩᱱᱠᱩ ᱪᱮᱫ ᱠᱚ ᱢᱮᱛᱟᱭ ᱠᱟᱱᱟ, "ᱟᱢ ᱫᱚᱭᱟ ᱚᱠᱚᱭ ᱢᱮᱛᱟᱢ ᱠᱟᱱᱟ? ᱟᱢ ᱨᱮᱫ ᱢᱮ", ᱢᱮᱛᱟᱭ ᱠᱟᱱᱟ ᱠᱚ ᱩᱱᱤ ᱦᱟᱸᱜ᱾ ᱟᱫᱚ ᱤᱱᱟᱹ ᱠᱷᱟᱱ ᱩᱱᱤ ᱨᱮᱫ ᱠᱮᱜᱼᱟᱭ, ᱟᱨ ᱞᱟᱹᱭ ᱛᱟᱢ ᱟᱢᱟᱜ᱾ ᱟᱫᱚ ᱩᱱᱠᱤᱱ ᱵᱟᱨᱭᱟ ᱚᱡᱷᱟ ᱨᱮ ᱵᱟᱨ ᱨᱚᱠᱚᱢ ᱠᱤᱱ ᱞᱟᱹᱭ ᱠᱮᱜᱼᱟ᱾ ᱦᱟᱹᱭ ᱢᱤᱫᱴᱟᱝ ᱮ ᱞᱟᱹᱭ ᱠᱮᱜᱼᱟ, ᱱᱟᱹᱭ ᱢᱤᱫᱴᱟᱝ ᱦᱟᱸᱜ᱾ ᱟᱪᱪᱷᱟ, ᱵᱟᱝᱟ, ᱟᱹᱞᱤᱧᱟᱜ ᱠᱩᱠᱞᱤ, ᱪᱮᱫ ᱞᱮᱠᱟ ᱛᱮᱯᱮ ᱩᱭᱦᱟᱹᱨ ᱧᱟᱢ ᱠᱮᱜᱼᱟ, ᱪᱮᱫᱟᱜ ᱯᱮ ᱵᱷᱟᱹᱵᱤ ᱠᱮᱜᱼᱟ ᱡᱮ ᱠᱷᱨᱤᱥᱴᱟᱱ ᱚᱲᱟᱜ ᱛᱮᱵᱚ ᱤᱫᱤᱭᱮᱭᱟ? ᱟᱫᱚ ᱚᱱᱮ ᱚᱱᱠᱟ ᱦᱟᱸᱜ, ᱦᱟᱯᱮ ᱦᱟᱸᱜ ᱟᱹᱞᱤᱧ ᱦᱚᱸᱞᱤᱧ ᱞᱟᱹᱭ ᱜᱮᱫᱚ ᱦᱟᱸᱜ᱾ ᱟᱫᱚ ᱚᱱᱠᱟ ᱤᱭᱟᱹ ᱠᱮᱫ ᱠᱷᱟᱱ, ᱟᱫᱚ ᱠᱷᱨᱤᱥᱴᱟᱱ ᱚᱲᱟᱜ ᱫᱚ ᱵᱟᱝ ᱠᱟᱛᱮ, ᱮᱱᱛᱮ ᱦᱟᱸᱜ ᱢᱟᱲᱟᱝ ᱫᱚ ᱦᱟᱸᱜ ᱵᱟᱞᱮ ᱵᱷᱟᱹᱵᱤ ᱠᱟᱜᱼᱟ᱾ ᱛᱮ ᱟᱫᱚ ᱟᱨᱦᱚᱸ ᱟᱡ ᱠᱟᱠᱟ ᱦᱚᱲ ᱴᱷᱮᱱ, ᱦᱳᱭ, ᱟᱹᱛᱩ ᱨᱮ ᱢᱟᱢᱚ ᱛᱟᱭ, ᱩᱱᱤ ᱴᱷᱮᱱ ᱞᱮ ᱧᱮᱞ ᱟᱹᱜᱩ ᱠᱮᱜᱼᱟ᱾ ᱧᱮᱞ ᱟᱹᱜᱩ ᱠᱮᱫ ᱛᱮ, ᱥᱩᱱᱩᱢ ᱠᱚ ᱧᱮᱞ ᱠᱮᱫ ᱛᱮ ᱨᱟᱱ ᱠᱚ ᱟᱹᱜᱩ ᱠᱮᱜᱼᱟ᱾ ᱨᱟᱱ ᱠᱚ ᱟᱹᱜᱩᱣᱟᱫᱮᱭᱟ, ᱚᱱᱟ ᱨᱟᱱ ᱡᱚᱢ, ᱚᱱᱟ ᱨᱟᱱ ᱦᱚᱸ ᱡᱮᱢᱚᱱ ᱵᱟᱭ ᱡᱚᱢ ᱞᱮᱜᱼᱟ᱾ ᱟᱫᱚ ᱟᱡ ᱢᱟᱢᱚ ᱜᱮ ᱟᱹᱜᱩᱣᱟᱫᱮᱭᱟ᱾ ᱟᱫᱚ ᱟᱡ ᱢᱟᱢᱚ ᱧᱩᱛᱩᱢ ᱧᱩᱢ ᱠᱟᱛᱮᱫ ᱜᱮ ᱚᱱᱟ ᱦᱚᱸᱭ ᱞᱟᱹᱭ ᱠᱮᱜᱼᱟ᱾ ᱟᱨ ᱦᱟᱹᱱᱤ ᱦᱟᱸᱜ ᱚᱠᱚᱭᱮ ᱮᱢ ᱠᱟᱜᱼᱟ, ᱩᱱᱤᱭᱟᱜ ᱧᱩᱛᱩᱢᱮ ᱧᱩᱢᱮᱜᱼᱟ, ᱱᱩᱭ ᱯᱷᱟᱨᱱᱟ ᱤᱧᱮ ᱮᱢ ᱠᱟᱣᱫᱤᱧᱟ᱾ ᱚᱱᱠᱟ ᱦᱟᱸᱜ ᱮ ᱧᱩᱛᱩᱢᱮᱫ ᱠᱚᱣᱟᱭ ᱟᱨᱮ ᱞᱟᱹᱭᱮᱜᱼᱟ᱾ ᱟᱨ ᱢᱟᱢᱚ ᱛᱮᱫ ᱦᱟᱸᱜ ᱮ ᱟᱹᱜᱩ ᱠᱟᱫᱮ, ᱩᱱᱤ ᱦᱚᱸ ᱧᱩᱛᱩᱢᱮ ᱠᱟᱱᱟ᱾ ᱛᱮ ᱚᱱᱠᱟᱭ ᱞᱟᱹᱭ ᱠᱮᱫ ᱛᱮ ᱚᱱᱟ ᱦᱚᱸ ᱵᱟᱭ ᱡᱚᱢ ᱞᱮᱜᱼᱟ᱾ ᱯᱷᱮᱨ ᱟᱨᱦᱚᱸ ᱟᱡ ᱠᱟᱠᱟ ᱦᱚᱲ ᱴᱷᱮᱱ ᱥᱩᱱᱩᱢ, ᱟᱞᱮ ᱚᱲᱟᱜ ᱦᱚᱲ, ᱩᱱᱤ ᱫᱚ ᱦᱟᱸᱜ ᱵᱚᱝᱥᱚ ᱨᱤᱱᱤᱡ ᱠᱟᱱᱟᱭ, ᱩᱱᱤ ᱧᱮᱞ ᱠᱮᱜᱼᱟᱭ᱾ ᱵᱟᱝᱟ, ᱤᱱᱟᱹ ᱦᱤᱞᱳᱜ ᱟᱫᱚ ᱥᱩᱱᱩᱢ ᱠᱚ ᱧᱮᱞ ᱠᱮᱜᱼᱟ᱾ ᱟᱞᱮ ᱫᱚ ᱦᱟᱸᱜ ᱞᱮ ᱨᱩᱢ ᱵᱚᱸᱜᱟ ᱠᱚ ᱞᱟᱜᱟᱫ ᱠᱚ ᱦᱮᱡ ᱡᱚᱴᱟᱣ ᱠᱟᱱᱟ᱾ ᱟᱫᱚ ᱤᱱᱟᱹ ᱚᱠᱛᱚ ᱨᱮ ᱪᱮᱫ ᱪᱤᱠᱟᱹ ᱠᱟᱱᱟ, ᱦᱟᱱᱟ ᱴᱚᱞᱟ ᱨᱮ ᱦᱚᱲᱮ ᱜᱚᱡ ᱟᱠᱟᱱᱟ᱾ ᱛᱮ ᱦᱚᱲᱮ ᱜᱚᱡ ᱟᱠᱟᱱ ᱠᱷᱟᱱ ᱢᱟ ᱛᱟᱦᱮᱱ ᱢᱟ ᱵᱟᱝ ᱜᱟᱱᱚᱜ ᱠᱟᱱᱟ᱾ ᱟᱪᱪᱷᱟ, ᱟᱹᱞᱤᱧᱟᱜ ᱠᱩᱠᱞᱤ ᱫᱚ ᱦᱩᱭᱩᱜ ᱠᱟᱱᱟ, ᱪᱮᱫ ᱞᱮᱠᱟ ᱛᱮᱯᱮ ᱩᱭᱦᱟᱹᱨ ᱧᱟᱢ ᱠᱮᱜᱼᱟ ᱡᱮ ᱠᱷᱨᱤᱥᱴᱟᱱ ᱚᱲᱟᱜ ᱛᱮᱵᱚ ᱤᱫᱤᱭᱮᱭᱟ? ᱟᱫᱚ ᱠᱷᱨᱤᱥᱴᱟᱱ ᱚᱲᱟᱜ ᱫᱚ ᱟᱡ ᱦᱚᱸ ᱢᱟᱲᱟᱝ ᱦᱚᱸ ᱜᱚᱴᱟᱭ ᱪᱟᱞᱟᱜ, ᱟᱡ ᱢᱟ ᱱᱚᱜᱼᱚ ᱱᱚᱣᱟ ᱠᱚᱨᱮ ᱠᱚ ᱟᱹᱜᱩ ᱵᱟᱲᱟ ᱞᱮᱫᱮᱭᱟ ᱥᱮ ᱥᱩᱥᱤᱞ ᱤᱭᱟᱹ ᱢᱟ ᱦᱟᱸᱜ ᱢᱩᱨᱢᱩ ᱢᱟ ᱚᱠᱟ ᱠᱚᱨᱮ ᱱᱚᱣᱟ ᱚᱱᱛᱮ ᱜᱚᱦᱟᱲ ᱵᱩᱰᱟᱹ ᱠᱚ ᱥᱮᱱ ᱥᱮ ᱡᱷᱟᱹᱣᱨᱤ ᱠᱚ ᱥᱮᱱ ᱩᱱᱫᱤᱱ ᱠᱚ ᱟᱹᱜᱩ ᱵᱟᱲᱟᱭᱮᱭᱟ ᱥᱮ, ᱚᱱᱟ ᱠᱚᱨᱮ ᱦᱚᱸᱭ ᱥᱮᱱ ᱟᱠᱟᱱᱟ ᱱᱩᱭ ᱫᱚ᱾ ᱚᱱᱟ ᱠᱚᱨᱮ ᱦᱚᱸᱭ ᱥᱮᱱᱚᱜᱼᱟ, ᱢᱳᱵᱟᱭᱤᱞ ᱠᱚᱨᱮ ᱜᱚᱴᱟᱭ ᱨᱟᱠᱟᱵ ᱟᱹᱜᱩ ᱠᱟᱜᱼᱟ᱾ ᱚᱱᱟ ᱠᱚᱨᱮ ᱦᱚᱸ ᱟᱡ ᱜᱮ ᱱᱚᱰᱮ ᱦᱚᱸᱭ ᱫᱮᱠᱷᱟ ᱵᱟᱲᱟ ᱟᱠᱟᱫ ᱞᱮᱭᱟ᱾ ᱚᱱᱟ ᱫᱚ ᱠᱷᱩᱵ ᱫᱤᱱ ᱦᱩᱭ ᱠᱟᱱᱟ᱾ ᱞᱟᱹᱭᱟ, "ᱱᱚᱜᱼᱚᱭ ᱟᱹᱱᱤᱡ, ᱱᱚᱜᱼᱚᱭ ᱟᱹᱱᱤᱡ, ᱱᱚᱜᱼᱚᱭ ᱢᱟ ᱧᱮᱞ ᱯᱮ, ᱱᱚᱜᱼᱚᱭ ᱟᱹᱱᱤᱡ ᱥᱚᱭᱛᱟᱱ", ᱟᱡ ᱦᱚᱸᱭ ᱞᱟᱹᱭ ᱜᱮᱭᱟ ᱚᱱᱟ ᱠᱟᱛᱷᱟ ᱫᱚ᱾ ᱩᱱᱫᱤᱱ ᱟᱪᱪᱷᱟ, ᱪᱮᱫ ᱞᱮᱠᱟ ᱛᱮᱯᱮ ᱵᱩᱫᱷᱤ ᱠᱮᱜᱼᱟ ᱡᱮ ᱠᱷᱨᱤᱥᱴᱟᱱ ᱚᱲᱟᱜ ᱛᱮᱵᱚ ᱤᱫᱤᱭᱮᱭᱟ ᱢᱮᱱᱛᱮ? ᱟᱫᱚ ᱚᱱᱟ ᱨᱟᱱ ᱠᱚ ᱵᱟᱭ ᱡᱚᱢᱮᱫ ᱠᱷᱟᱱ, ᱵᱟᱭ ᱫᱚᱦᱚᱭᱮᱫ ᱠᱷᱟᱱ, ᱟᱫᱚ ᱚᱱᱮ ᱚᱱᱟ ᱠᱷᱚᱱ ᱜᱮ ᱯᱟᱞᱮ ᱚᱸᱰᱮ ᱵᱚᱱ ᱤᱫᱤ ᱞᱮᱠᱷᱟᱱ ᱫᱚ ᱤᱭᱟᱹᱜᱼᱟᱭ, ᱵᱮᱥᱚᱜᱼᱟᱭ᱾ ᱦᱮᱸ, ᱟᱞᱮᱭᱟᱜ ᱫᱚ ᱮᱱᱮ ᱚᱱᱟ ᱤᱭᱟᱹ᱾ ᱟᱪᱪᱷᱟ, ᱚᱸᱰᱮ ᱯᱮ ᱤᱫᱤ ᱠᱮᱫᱮ ᱯᱚᱨᱮ ᱵᱚᱫᱚᱞ ᱞᱮᱱᱟᱭ ᱥᱮ ᱵᱟᱝᱟ? ᱟᱫᱚ ᱮ ᱵᱟᱹᱵᱩ, ᱵᱚᱫᱚᱞ ᱢᱟᱭ ᱵᱚᱫᱚᱞ ᱞᱮᱱᱟ᱾ ᱟᱫᱚ ᱵᱚᱫᱚᱞ ᱚᱱᱮ ᱦᱟᱸᱜ ᱚᱸᱰᱮ ᱦᱚᱸ, ᱚᱱᱛᱮ ᱠᱷᱚᱱ ᱦᱚᱸ ᱚᱱᱮ ᱦᱮᱡ ᱮᱱᱮ, ᱵᱚᱫᱚᱞ ᱢᱟ ᱠᱟᱹᱴᱤᱡ ᱮ ᱵᱚᱫᱚᱞ ᱞᱮᱱ ᱜᱮᱭᱟ᱾ ᱦᱮᱸ? ᱵᱚᱫᱚᱞ ᱞᱮᱱ ᱜᱮᱭᱟ᱾ ᱟᱫᱚ ᱚᱸᱰᱮ ᱠᱷᱚᱱ ᱦᱚᱸ ᱚᱱᱮ ᱚᱱᱠᱟᱭ ᱧᱤᱨ ᱦᱮᱡ ᱮᱱ, ᱚᱱᱮ ᱛᱤ ᱨᱮᱱᱟᱜ ᱠᱚ ᱨᱟᱲᱟ ᱠᱮᱫᱮ ᱠᱷᱟᱱ ᱢᱟ ᱡᱟᱸᱜᱟ ᱨᱮᱱᱟᱜ ᱢᱟᱭ ᱨᱟᱲᱟ ᱠᱮᱫ ᱟᱡ ᱛᱮᱜᱮ, ᱛᱮ ᱦᱮᱡ ᱮᱱᱟᱭ, ᱛᱟᱲᱟᱢ ᱟᱹᱜᱩ ᱠᱮᱫ ᱮ᱾ ᱟᱪᱪᱷᱟ, ᱟᱪᱪᱷᱟ, ᱦᱳᱭ, ᱴᱷᱤᱠ ᱜᱮᱭᱟ᱾ ᱟᱹᱞᱤᱧ ᱫᱚ ᱱᱟᱜ ᱪᱟᱸᱫᱽᱨᱟ ᱦᱟᱸᱥᱫᱟ ᱟᱡ ᱛᱮᱧᱟᱝ ᱠᱟᱱᱟᱞᱤᱧ᱾ ᱟᱪᱪᱷᱟ᱾ ᱧᱩᱛᱩᱢ ᱛᱟᱹᱞᱤᱧ ᱫᱚ ᱱᱟᱜ ᱥᱩᱠᱞᱟᱞ ᱥᱚᱨᱮᱱ, ᱟᱹᱛᱩ ᱫᱚ ᱱᱟᱜ ᱵᱟᱹᱞᱤᱪᱤᱛᱨᱤ᱾ ᱟᱹᱵᱤᱱ ᱫᱚ ᱱᱚᱰᱮ ᱜᱮᱵᱤᱱ ᱛᱟᱦᱮᱱᱟ ᱥᱮ ᱟᱯᱮ ᱚᱲᱟᱜ ᱨᱮᱯᱮ ᱛᱟᱦᱮᱱᱟ? ᱵᱟᱝᱟ, ᱯᱨᱟᱭ ᱟᱹᱞᱤᱧ ᱫᱚ ᱱᱚᱰᱮ ᱢᱟᱱᱮ ᱦᱮᱡ ᱵᱟᱲᱟᱜ ᱟᱹᱞᱤᱧ ᱤᱱᱟᱹ 8 ᱫᱤᱱ ᱨᱮ ᱵᱟᱨ ᱯᱮ ᱡᱟᱭᱜᱟ, ᱢᱟᱱᱮ 2 ᱠᱤᱞᱳᱢᱤᱴᱟᱨ ᱡᱷᱟᱹᱞᱟ ᱟᱞᱮ ᱚᱲᱟᱜ ᱫᱚ ᱱᱟᱜ᱾ ᱟᱪᱪᱷᱟ, ᱟᱠᱚᱣᱟᱜ ᱫᱩᱠ ᱥᱩᱠ ᱨᱮ ᱟᱹᱵᱤᱱ ᱯᱨᱟᱭ ᱥᱟᱶ ᱨᱮᱜᱮ ᱵᱤᱱ ᱛᱟᱦᱮᱱᱟ? ᱯᱨᱟᱭ ᱟᱹᱞᱤᱧ ᱫᱚ ᱰᱮᱞᱤ ᱜᱮ ᱠᱚ ᱦᱚᱦᱚ ᱟᱹᱞᱤᱧᱟ, ᱧᱩᱛ ᱦᱚᱸ ᱧᱤᱫᱟᱹ ᱦᱚᱸ ᱥᱤᱧ ᱢᱟᱨᱥᱟᱞ ᱡᱟᱦᱟᱸ ᱛᱮ ᱠᱟᱹᱢᱤ ᱞᱤᱧ ᱪᱟᱞᱟᱣ ᱠᱚᱜᱼᱟ, ᱚᱸᱰᱮ ᱠᱷᱚᱱ ᱦᱮᱡ ᱠᱟᱛᱮ ᱞᱤᱧ ᱜᱚᱲᱚ ᱟᱠᱚᱣᱟᱞᱤᱧ ᱟᱹᱞᱤᱧ ᱫᱚ᱾ ᱟᱪᱪᱷᱟ, ᱟᱡ ᱛᱤᱨᱮ ᱯᱟᱜᱽᱞᱟᱭᱮᱱᱟ, ᱛᱤᱱᱟᱹᱜ ᱫᱤᱱ ᱯᱚᱨᱮ ᱟᱹᱵᱤᱱ ᱠᱚ ᱞᱟᱹᱭᱟᱫ ᱵᱤᱱᱟ? ᱟᱹᱞᱤᱧ ᱫᱚ ᱱᱚᱰᱮ ᱜᱮᱞᱤᱧ ᱛᱟᱦᱮᱸ ᱠᱟᱱᱟᱞᱤᱧ᱾ ᱱᱚᱰᱮ ᱜᱮᱵᱤᱱ ᱛᱟᱦᱮᱸ ᱠᱟᱱᱟ? ᱱᱚᱰᱮ ᱜᱮ ᱵᱷᱟᱸᱰᱟᱱ ᱞᱤᱧ ᱛᱟᱦᱮᱸ ᱠᱟᱱᱟᱞᱤᱧ᱾ ᱟᱪᱪᱷᱟ, ᱟᱹᱵᱤᱱ ᱪᱮᱫ ᱞᱮᱠᱟ ᱨᱮᱵᱤᱱ ᱢᱮᱱ ᱫᱟᱲᱮᱭᱟᱜ ᱠᱮᱭᱟ ᱡᱮ ᱟᱡᱟᱜ ᱵᱚᱦᱚᱜ ᱵᱟᱹᱲᱤᱡ ᱟᱠᱟᱱᱟ ᱢᱮᱱᱛᱮ? ᱪᱮᱫ ᱠᱚ ᱪᱤᱱᱦᱟᱹ ᱧᱮᱞ ᱠᱮᱫ ᱛᱮᱵᱤᱱ ᱟᱹᱵᱤᱱ ᱵᱤᱱ ᱢᱮᱱᱮᱫᱼᱟ, ᱦᱚᱸ, ᱱᱩᱭᱟᱜ ᱵᱚᱦᱚᱜ ᱵᱟᱹᱲᱤᱡ ᱟᱠᱟᱱᱟ ᱢᱮᱱᱛᱮ? ᱟᱹᱞᱤᱧ ᱡᱮᱛᱮ ᱵᱮᱲᱮ ᱟᱡ ᱱᱟᱜ ᱩᱱ ᱡᱚᱦᱚᱜ ᱫᱚ ᱚᱲᱟᱜ ᱞᱤᱧ ᱪᱟᱞᱟᱣ ᱞᱮᱱ ᱛᱟᱦᱮᱸᱫ ᱢᱤᱫ ᱜᱷᱟᱹᱲᱤᱡ᱾ ᱟᱹᱞᱤᱧ ᱦᱮᱡ ᱠᱟᱛᱮᱫ ᱟᱸᱡᱚᱢ ᱠᱟᱱᱟᱞᱤᱧ ᱟᱡ ᱫᱟᱹᱭ ᱴᱷᱮᱱ ᱡᱮ, "ᱵᱟᱹᱵᱩ, ᱟᱢ ᱵᱟᱵᱟ ᱦᱟᱺᱰᱤ ᱵᱟᱢ ᱟᱹᱜᱩ ᱠᱟᱫᱮᱭᱟ, ᱞᱚᱜᱚᱱ ᱟᱹᱜᱩᱣᱟᱭ ᱢᱮ᱾" ᱟᱫᱚ ᱤᱧ ᱢᱟᱧ ᱵᱟᱲᱟᱭᱟ, ᱢᱟᱱᱮ, ᱚᱠᱚᱭ ᱱᱟᱜ ᱜᱚᱡ ᱟᱠᱟᱱᱟ, ᱩᱱᱤ ᱢᱟ ᱵᱟᱭ ᱠᱚᱠᱚᱭᱟ᱾ ᱱᱩᱠᱩ ᱫᱚ, ᱤᱧ ᱩᱱ ᱡᱚᱦᱚᱜ ᱤᱧ ᱢᱮᱛᱟᱭ ᱠᱟᱱᱟ, "ᱟᱡ ᱫᱟᱹᱭ, ᱱᱩᱭ ᱫᱚ ᱵᱚᱦᱚᱜ ᱠᱷᱟᱨᱟᱯ ᱠᱟᱱ ᱛᱟᱭᱟ, ᱦᱚᱲ ᱵᱟᱠᱚ ᱠᱚᱭ ᱠᱚᱣᱟ ᱱᱚᱝᱠᱟ ᱫᱚ, ᱢᱟᱱᱮ, ᱵᱮᱥ ᱦᱚᱲ ᱫᱚ᱾" ᱟᱹᱞᱤᱧ ᱤᱱᱟᱹ ᱠᱷᱚᱱ ᱞᱤᱧ ᱵᱷᱟᱹᱵᱤ ᱠᱮᱫᱟ ᱡᱮ ᱱᱩᱭ ᱯᱟᱜᱽᱞᱟ ᱠᱟᱱᱟ᱾ ᱟᱨ ᱢᱟᱲᱟᱝ ᱛᱮ ᱚᱱᱠᱟ ᱜᱮᱞᱤᱧ ᱵᱟᱲᱟᱭ ᱛᱟᱦᱮᱸᱫ, ᱢᱟᱱᱮ, 12-13 ᱵᱚᱨᱥᱚ ᱢᱟᱲᱟᱝ ᱱᱟᱜ ᱚᱱᱠᱟ ᱜᱮ ᱯᱟᱜᱽᱞᱟ ᱞᱮᱱᱟᱭ᱾ ᱟᱹᱞᱤᱧ ᱦᱚᱸ ᱥᱟᱹᱢᱤᱞ ᱞᱤᱧ ᱛᱟᱦᱮᱸ ᱠᱟᱱᱟ ᱚᱱᱟᱨᱮ, ᱜᱚᱴᱟ ᱞᱮ ᱤᱫᱤ ᱞᱮᱫᱮᱭᱟᱞᱮ᱾ ᱟᱪᱪᱷᱟ, ᱢᱟᱲᱟᱝ ᱟᱜ ᱨᱮᱦᱚᱸ ᱟᱹᱵᱤᱱ ᱥᱟᱹᱢᱤᱞ ᱵᱤᱱ ᱛᱟᱦᱮᱸ ᱠᱟᱱᱟ? ᱥᱟᱹᱢᱤᱞ ᱞᱤᱧ ᱛᱟᱦᱮᱸ ᱠᱟᱱᱟᱞᱤᱧ᱾ ᱟᱪᱪᱷᱟ, ᱤᱱᱟᱹ ᱯᱚᱨᱮ ᱠᱷᱨᱤᱥᱪᱟᱱ ᱚᱲᱟᱜ ᱛᱮᱯᱮ ᱤᱫᱤ ᱠᱮᱫᱮᱭᱟ, ᱟᱹᱵᱤᱱ ᱵᱤᱱ ᱜᱚᱲᱚᱣᱟᱫ ᱠᱚ ᱛᱟᱦᱮᱸᱫ ᱥᱮ ᱵᱟᱝ? ᱟᱹᱞᱤᱧ ᱱᱤᱦᱟᱹᱛᱤ ᱱᱚᱰᱮ ᱞᱤᱧ ᱜᱚᱲᱚᱣᱟᱫ ᱠᱚᱣᱟᱞᱤᱧ, ᱟᱹᱞᱤᱧ ᱠᱷᱚᱵᱚᱨᱟᱫ ᱞᱤᱧᱟ ᱠᱚ᱾ ᱦᱟᱹᱱᱤ ᱟᱞᱮ ᱢᱟᱹᱭ ᱜᱤᱫᱽᱨᱟᱹᱭ ᱢᱮᱛᱟᱞᱤᱧ ᱠᱟᱱᱟ, "ᱮ ᱫᱟᱫᱟ, ᱦᱤᱡᱩᱜ ᱢᱮ, ᱜᱚᱲᱚ ᱟᱠᱚ ᱢᱮ, ᱦᱚᱲ ᱵᱟᱠᱚ ᱦᱩᱭᱩᱜ ᱠᱟᱱᱟ, ᱟᱢ ᱫᱚ ᱠᱟᱹᱴᱤᱡ ᱵᱚᱨᱚ ᱧᱚᱜ ᱢᱟᱭ ᱯᱟᱞᱮᱱ ᱱᱟᱦᱟᱜ, ᱟᱢᱟᱜ ᱠᱟᱛᱷᱟᱭ ᱟᱸᱡᱚᱢᱟᱭ᱾" ᱟᱪᱪᱷᱟ, ᱚᱱᱮ ᱡᱮ ᱟᱡ ᱮ ᱞᱟᱹᱭᱮᱜᱼᱟ, "ᱤᱧ ᱠᱚ ᱫᱟᱞ ᱠᱤᱫᱤᱧᱟ, ᱵᱟᱝᱢᱟ ᱤᱧ ᱛᱮᱧᱟᱝ ᱦᱚᱸᱭ ᱫᱟᱞ ᱠᱤᱫᱤᱧᱟ", ᱱᱚᱣᱟ ᱥᱟᱹᱨᱤ ᱥᱮ ᱠᱷᱟᱹᱞᱤ? ᱱᱚᱣᱟ ᱫᱚ ᱱᱟᱦᱟᱜ ᱜᱚᱢᱠᱮ, ᱟᱞᱮ ᱨᱩᱣᱟᱹᱲ ᱠᱟᱱᱟᱞᱮ ᱱᱟᱦᱟᱜ, ᱤᱫᱤ ᱞᱮᱫᱟᱞᱮ, ᱢᱟᱱᱮ, ᱠᱷᱨᱤᱥᱴᱟᱱ ᱚᱲᱟᱜ ᱜᱮ ᱱᱟᱦᱟᱜ᱾ ᱨᱩᱣᱟᱹᱲ ᱠᱟᱱ ᱡᱚᱦᱚᱜ ᱞᱮ ᱜᱟᱹᱰᱤ ᱨᱟᱱᱤᱝ ᱨᱮ ᱦᱮᱱᱟᱜ ᱟᱠᱟᱫᱼᱟ᱾ ᱟᱫᱚ ᱩᱱ ᱡᱚᱦᱚᱜ ᱱᱚᱝᱠᱟ ᱠᱟᱛᱷᱟᱭ ᱞᱟᱹᱭ ᱠᱮᱜᱼᱟ ᱡᱮ, ᱟᱞᱮ ᱦᱮᱱᱟᱜ ᱞᱮᱭᱟ, ᱟᱹᱠᱤᱱ ᱱᱟᱜ ᱠᱩᱲᱤ ᱦᱚᱯᱚᱱ ᱵᱟᱨᱭᱟ, ᱟᱞᱮ ᱡᱟᱦᱟᱸᱭ ᱜᱮ ᱱᱟᱜ ᱞᱮ ᱫᱮᱡ ᱟᱠᱟᱱ, ᱟᱠᱚᱨᱮᱱ ᱦᱚᱲ ᱟᱨ ᱟᱞᱮ, ᱱᱚᱝᱠᱟ ᱠᱟᱛᱷᱟ ᱜᱮ, ᱚᱱᱟ ᱵᱟᱹᱞᱤᱧ ᱥᱚᱡᱽᱡᱚ ᱫᱟᱲᱮᱭᱟᱜᱼᱟ ᱞᱤᱧ᱾ ᱢᱮᱫ ᱡᱟᱹᱯᱤᱫ ᱩᱛᱟᱹᱨ ᱠᱮᱜᱼᱟ ᱞᱮ᱾ ᱩᱱ ᱡᱚᱦᱚᱜ ᱟᱹᱞᱤᱧ ᱫᱚ ᱱᱚᱝᱠᱟ ᱛᱮ, ᱢᱟᱱᱮ, ᱢᱟᱲᱟᱝ ᱨᱮ ᱫᱮᱡ ᱠᱟᱫᱮᱭᱟᱞᱮ ᱟᱡ ᱫᱚ, ᱟᱹᱞᱤᱧ ᱯᱟᱹᱪᱷᱞᱟᱹ ᱨᱮ ᱦᱮᱱᱟᱜ ᱟᱠᱟᱫ ᱞᱤᱧᱟ᱾ ᱟᱫᱚ ᱱᱚᱝᱠᱟ ᱛᱮᱞᱤᱧ ᱤᱭᱟᱹ ᱠᱮᱫᱮᱭᱟᱞᱤᱧ, ᱨᱚᱲ ᱵᱟᱹᱞᱤᱧ ᱨᱚᱲ ᱦᱚᱪᱚ ᱟᱫᱮᱭᱟ᱾ ᱟᱨ ᱚᱱᱟ ᱫᱚ ᱜᱟᱹᱰᱤ ᱮᱢᱚᱱ ᱛᱷᱤᱭᱟᱹ ᱠᱮᱜᱼᱟ ᱢᱟᱲᱟᱝ, ᱰᱨᱟᱭᱵᱷᱟᱨ ᱥᱮᱱ ᱱᱚᱝᱠᱟ ᱠᱮᱜᱼᱟᱭ, ᱛᱟᱨᱯᱚᱨᱮ ᱚᱱᱟ ᱫᱚ ᱱᱟᱜ ᱛᱷᱤᱭᱟᱹ ᱯᱚᱨᱮ, ᱠᱟᱴᱟ ᱫᱚ ᱛᱚᱞ ᱠᱮᱫᱮᱭᱟᱞᱮ ᱯᱟᱹᱞᱟᱹᱠ ᱛᱮ ᱟᱨ ᱚᱨ ᱠᱮᱫ ᱛᱟᱭᱟᱞᱮ, "ᱟᱢ ᱛᱤᱱ ᱡᱳᱨᱮᱢ ᱛᱷᱤᱭᱟᱹᱭᱟ, ᱛᱷᱤᱭᱟᱹᱭ ᱢᱮ᱾" ᱟᱨ ᱢᱚᱪᱟ ᱫᱚ ᱱᱚᱝᱠᱟ ᱠᱟᱛᱮ ᱚᱱᱟ ᱠᱤᱪᱷᱩ ᱜᱷᱟᱹᱲᱤᱡ ᱯᱚᱨᱮᱧ ᱟᱲᱟᱜ ᱠᱮᱫᱟ, ᱟᱫᱚ ᱵᱟᱭ ᱨᱚᱲ ᱞᱮᱜᱼᱟᱭ᱾ ᱟᱪᱪᱷᱟ, ᱥᱤᱭᱳᱜ ᱰᱟᱹᱝᱨᱤ ᱞᱮᱠᱟ ᱯᱮ ᱫᱟᱞ ᱠᱟᱫᱮᱭᱟ ᱥᱮ ᱵᱟᱝ? ᱵᱟᱝ ᱜᱚᱢᱠᱮ, ᱱᱟᱜ ᱚᱱᱮ ᱱᱟᱜ ᱡᱟᱦᱟᱸ ᱚᱱᱮ ᱚᱸᱰᱮ ᱜᱮ, ᱢᱟᱱᱮ, ᱱᱚᱝᱠᱟ ᱛᱤᱧ ᱤᱭᱟᱹ ᱞᱮᱫᱮᱭᱟ, ᱤᱱᱟᱹᱜᱮ ᱞᱟᱹᱭ ᱟᱭ ᱫᱚ ᱫᱟᱞ ᱛᱚᱞ᱾ ᱚᱱᱟ ᱫᱚ ᱵᱟᱹᱲᱤᱡ ᱵᱷᱟᱥᱟᱭ ᱨᱚᱲ ᱠᱮᱫ ᱠᱷᱟᱹᱛᱤᱨ ᱱᱟᱜ᱾ ᱦᱚᱸ, ᱵᱟᱹᱲᱤᱡ ᱵᱷᱟᱥᱟᱭ ᱨᱚᱲ ᱠᱮᱫᱼᱟ᱾ ᱱᱚᱜᱼᱚ ᱱᱟ ᱫᱚ ᱚᱠᱚᱭ ᱦᱚᱸ ᱵᱟᱵᱚᱱ, ᱢᱟᱱᱮ, ᱥᱟᱦᱟᱣ ᱫᱟᱲᱮᱭᱟᱜᱼᱟ ᱵᱚᱱ᱾ ᱟᱪᱪᱷᱟ, ᱟᱪᱪᱷᱟ, ᱟᱪᱪᱷᱟ᱾ ᱟᱡ ᱵᱮᱥᱮ ᱞᱟᱹᱜᱤᱫ ᱡᱟᱦᱟᱸ ᱟᱯᱮ ᱟᱠᱚ ᱚᱲᱟᱜ ᱦᱚᱲ ᱵᱟᱝᱢᱟ ᱟᱯᱮ ᱠᱚ ᱢᱮᱥᱟ ᱠᱟᱛᱮ ᱰᱤᱥᱤᱥᱚᱱ ᱯᱮ ᱤᱫᱤ ᱠᱮᱜᱼᱟ ᱠᱷᱨᱤᱥᱴᱟᱱ ᱚᱲᱟᱜ ᱛᱮ ᱤᱫᱤ, ᱛᱚ ᱤᱱᱟᱹ ᱯᱚᱨᱮ ᱤᱫᱤ ᱠᱮᱫᱮ ᱯᱮ ᱯᱚᱨᱮ ᱟᱡᱟᱜ ᱯᱚᱨᱤᱥᱛᱷᱤᱛᱤ ᱪᱮᱫ ᱞᱮᱠᱟᱭᱮᱱᱟ? ᱦᱚᱸ, ᱟᱞᱮ ᱦᱟᱸᱰᱮ ᱯᱨᱟᱭ ᱯᱩᱱᱭᱟ ᱧᱤᱫᱟᱹ ᱞᱮ ᱫᱚᱦᱚ ᱞᱮᱫᱮᱭᱟ᱾ ᱟᱞᱮ ᱦᱟᱸᱰᱮ ᱠᱷᱚᱱ ᱨᱩᱣᱟᱹᱲ ᱠᱟᱛᱮ, ᱚᱱᱟ ᱫᱷᱚᱨᱢᱚᱜᱚᱲ ᱠᱷᱚᱱ ᱨᱩᱣᱟᱹᱲ ᱠᱟᱛᱮ ᱠᱷᱨᱤᱥᱴᱟᱱ ᱚᱲᱟᱜ, ᱟᱹᱞᱤᱧ ᱦᱚᱸᱞᱤᱧ ᱛᱟᱦᱮᱸ ᱠᱟᱱᱟ, ᱟᱹᱞᱤᱧ ᱚᱸᱰᱮ ᱧᱤᱫᱟᱹ ᱜᱮ᱾ ᱛᱟᱨᱯᱚᱨᱮ ᱚᱸᱰᱮ ᱦᱚᱸ ᱢᱤᱫᱴᱮᱱ ᱧᱤᱫᱟᱹ ᱫᱚ ᱤᱡ ᱠᱮᱜᱼᱟᱭ, ᱫᱟᱜ ᱠᱮᱜᱼᱟᱭ, ᱤᱡ ᱛᱮᱜᱮ ᱱᱟᱲᱠᱟᱭᱮᱱᱟ ᱜᱚᱴᱟ, ᱵᱚᱦᱚᱜ ᱠᱚ ᱟᱨ ᱜᱚᱴᱟ᱾ ᱟᱪᱪᱷᱟ, ᱠᱷᱨᱤᱥᱴᱟᱱ ᱚᱲᱟᱜ ᱨᱮ ᱵᱚᱫᱚᱞ ᱞᱮᱱᱟ ᱥᱮ ᱵᱟᱝ? ᱦᱚᱸ, ᱵᱚᱫᱚᱞ ᱞᱮᱱᱟ᱾ ᱚᱸᱰᱮ ᱠᱷᱚᱱ ᱵᱮᱥ ᱞᱮᱱᱛᱮ, ᱵᱮᱥ ᱠᱟᱛᱮ ᱟᱞᱮ ᱫᱚᱞᱮ ᱛᱚᱞ ᱞᱮᱫᱮᱭᱟ ᱟᱞᱮ ᱠᱟᱴᱟ ᱨᱮ ᱟᱨ ᱛᱤ ᱨᱮᱞᱮ ᱛᱚᱞ ᱞᱮᱫᱮᱭᱟ᱾ ᱟᱹᱞᱤᱧ ᱫᱚ ᱛᱚᱞ ᱞᱮᱫᱟ, ᱞᱟᱹᱴᱤᱡ ᱛᱮᱞᱤᱧ ᱛᱚᱞ ᱞᱮᱫ ᱛᱟᱦᱮᱸᱫ᱾ ᱪᱮᱫᱟᱜ ᱚᱸᱰᱮ ᱩᱛᱯᱟᱛ ᱠᱮᱜᱼᱟ, ᱢᱟᱱᱮ ᱫᱚᱱ ᱠᱮᱜᱼᱟ, ᱤᱭᱟᱹ ᱡᱷᱤᱠᱱᱟᱹᱣ ᱮᱱᱟ ᱮᱠᱵᱟᱨᱮ ᱚᱱᱮ ᱛᱤ ᱱᱟᱜ ᱞᱟᱹᱭ ᱫᱟᱲᱮᱭᱟᱜ ᱠᱟᱱ ᱛᱟᱦᱮᱸ ᱢᱤᱫᱴᱟᱝ ᱛᱤ ᱢᱚᱪᱚᱜ ᱠᱟᱱ ᱛᱟᱭᱟ, ᱚᱱᱟ ᱫᱚ ᱠᱷᱚᱴ ᱵᱟᱹᱲᱤ ᱵᱟᱹᱲᱤ ᱠᱟᱱᱟ, ᱪᱤᱠᱟᱹ ᱠᱟᱱᱟ, ᱚᱱᱮ ᱚᱱᱟᱛᱮ ᱚᱱᱟ ᱫᱚ ᱪᱮᱫ ᱞᱮᱠᱟᱨᱮ ᱥᱚᱡᱷᱮ ᱛᱟᱦᱮᱸ ᱠᱟᱱᱟ, ᱚᱱᱟ ᱫᱚ ᱚᱸᱰᱮ ᱜᱮ ᱚᱱᱠᱟ ᱠᱟᱱᱟ᱾ ᱟᱪᱪᱷᱟ᱾ ᱢᱟᱱᱮ ᱦᱟᱹᱥᱩᱭ ᱠᱟᱱᱟ ᱱᱤᱛ ᱫᱷᱟᱹᱨᱤᱡ ᱱᱟᱦᱟᱜ ᱞᱟᱹᱭᱮᱫᱼᱟᱭ᱾ ᱟᱪᱪᱷᱟ, ᱛᱚᱵᱮ ᱟᱹᱰᱤ ᱥᱟᱨᱦᱟᱣ᱾ ᱟᱹᱵᱤᱱ ᱫᱚ ᱱᱟᱦᱟᱜ ᱯᱚᱨᱤᱪᱚᱭ ᱟᱹᱵᱤᱱᱟᱜ? ᱟᱹᱞᱤᱧ ᱫᱚ ᱥᱚᱨᱚᱜᱽᱪᱤᱲᱟᱹ ᱧᱩᱛᱩᱢ ᱛᱟᱹᱵᱤᱱ? ᱦᱤᱠᱤᱢ ᱢᱩᱨᱢᱩ᱾ ᱟᱪᱪᱷᱟ, ᱱᱚᱣᱟ ᱟᱹᱛᱩ ᱨᱮᱱ ᱦᱚᱲ ᱠᱟᱱᱟ ᱵᱤᱱ? ᱱᱚᱣᱟ ᱟᱹᱛᱩ ᱨᱮᱱ ᱦᱚᱲ ᱠᱟᱱᱟᱞᱤᱧ᱾ ᱟᱪᱪᱷᱟ, ᱟᱹᱵᱤᱱ ᱟᱠᱚ ᱥᱟᱞᱟᱜ ᱪᱮᱫ ᱞᱮᱠᱟ ᱥᱟᱹᱜᱟᱹᱭ? ᱱᱩᱭ ᱦᱟᱸᱜ ᱡᱟᱦᱟᱸᱭ ᱪᱟᱸᱫᱽᱨᱟ ᱦᱟᱸᱥᱫᱟ, ᱱᱩᱭ ᱫᱚ ᱟᱹᱞᱤᱧ ᱵᱷᱚᱬᱡᱟ ᱜᱤᱫᱽᱨᱟᱹ ᱠᱟᱱᱟᱭ᱾ ᱟᱪᱪᱷᱟ, ᱟᱪᱪᱷᱟ, ᱡᱟᱦᱟᱸ ᱟᱡᱟᱜ ᱪᱤᱱᱦᱟᱹ ᱠᱚ ᱧᱮᱞ ᱠᱟᱛᱮᱫ ᱟᱠᱚ ᱚᱲᱟᱜ ᱦᱚᱲ ᱠᱚ ᱵᱷᱟᱹᱵᱤ ᱠᱮᱜᱼᱟ ᱡᱮ ᱱᱩᱭᱟᱜ ᱵᱚᱦᱚᱜ ᱵᱟᱹᱲᱤᱡ ᱟᱠᱟᱱᱟ, ᱚᱱᱟᱨᱮ ᱟᱹᱵᱤᱱᱟᱜ ᱢᱚᱛᱚ ᱪᱮᱫ? ᱵᱚᱦᱚᱜ ᱵᱟᱹᱲᱤᱡ ᱞᱮᱱ ᱛᱟᱭᱟ ᱥᱮ ᱵᱟᱝᱟ? ᱱᱩᱭ ᱫᱚ ᱥᱚᱢᱯᱩᱨᱱᱚ ᱟᱹᱞᱤᱧ ᱡᱟᱦᱟᱸ ᱱᱚᱰᱮ ᱞᱤᱧ ᱵᱟᱰᱟᱭ ᱠᱮᱫ ᱛᱟᱭᱟ, ᱯᱨᱚᱛᱷᱚᱢ ᱦᱤᱞᱳᱜ ᱡᱟᱦᱟᱸ ᱧᱟᱢ ᱠᱮᱫᱮᱭᱟ, ᱤᱱᱟᱹ ᱦᱤᱞᱳᱜ ᱫᱚ ᱟᱹᱞᱤᱧ ᱦᱟᱴ ᱞᱤᱧ ᱪᱟᱞᱟᱜ ᱠᱟᱱ ᱛᱟᱦᱮᱸᱫ, ᱵᱟᱦᱨᱮ ᱠᱷᱚᱱ ᱜᱮᱞᱤᱧ ᱧᱮᱞ ᱞᱮᱫᱮᱭᱟ, ᱚᱱᱟ ᱮᱱᱛᱮᱫ ᱟᱞᱮ ᱠᱩᱞᱦᱤ ᱛᱮᱞᱤᱧ ᱪᱟᱞᱟᱜ ᱠᱟᱱ ᱛᱟᱦᱮᱸᱫ, ᱩᱱ ᱨᱮᱜᱮ ᱞᱤᱧ ᱧᱮᱞᱮ ᱠᱟᱱᱟ ᱨᱟᱜ ᱟᱠᱚ ᱠᱟᱱᱟᱭ ᱦᱚᱲ᱾ ᱟᱫᱚᱧ ᱢᱮᱱᱮᱫᱼᱟᱹᱧ ᱯᱟᱞᱮ ᱱᱩᱭ ᱫᱚ ᱱᱚᱣᱟ ᱵᱷᱟᱸᱰᱟᱱ ᱦᱟᱺᱰᱤ ᱠᱚ ᱧᱩ ᱠᱮᱜᱼᱟ ᱥᱮ ᱪᱮᱫ, ᱱᱩᱭ ᱢᱟ ᱵᱟᱭ ᱧᱩ ᱵᱟᱲᱟᱭ ᱛᱟᱦᱮᱸᱫ, ᱚᱱᱟᱛᱮ ᱯᱟᱞᱮ ᱚᱱᱠᱟᱜ ᱠᱟᱱᱟ᱾ ᱟᱫᱚ ᱦᱟᱴ ᱞᱤᱧ ᱪᱟᱞᱟᱣᱮᱱᱟ, ᱤᱱᱟᱹ ᱦᱤᱞᱳᱜ ᱫᱚᱞᱤᱧ ᱦᱮᱡ ᱮᱱᱟ, ᱫᱚᱥᱟᱨ ᱦᱤᱞᱳᱜ ᱠᱷᱚᱵᱚᱨ ᱞᱤᱧ ᱦᱟᱛᱟᱣᱟ ᱦᱩᱱᱟᱹᱝ᱾ ᱟᱫᱚ ᱟᱹᱣᱨᱤ ᱞᱤᱧ ᱦᱟᱛᱟᱣ ᱨᱮᱜᱮ ᱟᱹᱞᱤᱧ ᱱᱚᱰᱮ ᱠᱷᱚᱱ ᱜᱮ ᱫᱟᱜ ᱫᱚᱞᱤᱧ ᱤᱫᱤᱭᱟ ᱟᱠᱚ ᱚᱲᱟᱜ ᱠᱷᱚᱱ ᱜᱮ᱾ ᱜᱷᱟᱜᱽᱨᱟ ᱢᱤᱫᱴᱟᱝ ᱞᱤᱧ ᱥᱟᱵ ᱟᱠᱟᱫᱼᱟ, ᱫᱟᱜ ᱞᱩ ᱞᱤᱧ ᱦᱤᱡᱩᱜ ᱠᱟᱱ ᱛᱟᱦᱮᱸᱫ᱾ ᱩᱱ ᱡᱚᱦᱚᱜ ᱮᱠᱫᱚᱢ ᱴᱟᱴᱠᱟ ᱜᱮ ᱫᱟᱹᱲ ᱥᱮᱱ ᱠᱟᱛᱮ ᱮᱠᱫᱚᱢ ᱚᱵᱷᱤᱱᱚᱭ ᱜᱚᱫ ᱠᱮᱜᱼᱟ, ᱱᱚᱝᱠᱟ ᱨᱟᱜ ᱠᱟᱛᱮ ᱫᱟᱹᱲ ᱥᱮᱱ ᱮᱱᱟ᱾ ᱢᱮᱱᱟ, "ᱦᱮᱸᱫᱮ ᱯᱷᱟᱨᱱᱟ", ᱤᱧᱟᱹᱜ ᱧᱩᱛᱩᱢ ᱢᱮᱱᱟᱜᱼᱟ, "ᱭᱟ ᱦᱟᱹᱠᱤᱢ", ᱟᱡ ᱵᱟᱵᱟ ᱟᱲᱟᱝ ᱞᱮᱠᱟᱛᱮ ᱨᱚᱲ ᱠᱟᱱᱟᱭ᱾ ᱢᱮᱱᱮᱫᱼᱟ, "ᱩᱱᱫᱤᱱ ᱫᱚ ᱦᱟᱺᱰᱤ ᱠᱚᱢ ᱠᱤᱨᱤᱧ ᱵᱟᱲᱟᱧᱟ, ᱛᱮᱦᱮᱧ ᱵᱟᱢ ᱠᱤᱨᱤᱧᱟᱹᱧ ᱠᱟᱱ ᱫᱚ?" ᱟᱪᱪᱷᱟ, ᱟᱹᱞᱤᱧᱟᱜ ᱢᱮᱱ ᱫᱚ ᱡᱮ ᱟᱠᱚ ᱚᱲᱟᱜ ᱦᱚᱲ ᱵᱟᱝᱢᱟ ᱡᱟᱦᱟᱸ ᱠᱚ ᱞᱟᱹᱭᱮᱫᱼᱟ ᱟᱹᱠᱤᱱᱟᱜ ᱵᱚᱦᱚᱜ ᱵᱟᱹᱲᱤᱡ ᱟᱠᱟᱱᱟ, ᱚᱱᱟ ᱫᱚ ᱟᱹᱵᱤᱱᱟᱜ ᱢᱚᱱᱮ ᱨᱮ ᱪᱮᱫ ᱞᱮᱠᱟ? ᱟᱡᱟᱜ ᱵᱚᱦᱚᱜ ᱵᱟᱹᱲᱤᱡ ᱞᱮᱱ ᱛᱟᱭᱟ ᱥᱮ ᱵᱟᱝ? ᱱᱚᱣᱟ ᱫᱚ ᱥᱚᱢᱯᱩᱨᱱᱚ ᱵᱟᱹᱲᱤᱡ ᱞᱮᱱ ᱛᱟᱭᱟ᱾ ᱢᱟᱲᱟᱝ ᱦᱚᱸ ᱱᱚᱝᱠᱟ ᱜᱮ ᱯᱨᱚᱛᱷᱚᱢ ᱟᱹᱠᱤᱱ 12-13 ᱵᱚᱨᱥᱚ ᱜᱟᱱ ᱦᱩᱭᱩᱜ ᱠᱟᱱᱟ ᱯᱟᱞᱮᱱ, ᱚᱱᱟ ᱢᱟᱲᱟᱝ ᱨᱮ ᱟᱹᱠᱤᱱ ᱦᱚᱸ ᱱᱚᱝᱠᱟ ᱞᱮᱱ ᱜᱮ ᱛᱟᱦᱮᱸᱫ ᱠᱤᱱ᱾ ᱩᱱ ᱡᱚᱦᱚᱜ ᱢᱟᱱᱮ 5-6 ᱢᱟᱥ ᱱᱚᱝᱠᱟ ᱟᱹᱰᱤ ᱡᱳᱨ ᱠᱤᱱ ᱦᱚᱭᱨᱟᱱ ᱞᱮᱱᱟ, ᱜᱚᱴᱟ ᱞᱮ ᱟᱥᱮᱱ ᱞᱟᱜ ᱠᱤᱱ ᱛᱟᱦᱮᱸᱫ᱾ ᱟᱪᱪᱷᱟ, ᱱᱤᱛᱚᱜᱟᱜ ᱡᱟᱦᱟᱱᱟᱜ ᱜᱷᱚᱴᱚᱱᱟ ᱜᱷᱚᱴᱟᱣᱮᱱᱟ, ᱚᱱᱟ ᱨᱮᱫᱚ ᱟᱹᱠᱤᱱᱟᱜ ᱵᱚᱦᱚᱜ ᱵᱟᱹᱲᱤᱡ ᱞᱮᱱᱟ ᱥᱮ ᱵᱟᱝᱟ, ᱟᱹᱵᱤᱱᱟᱜ ᱢᱚᱛ ᱛᱮᱫᱚ? ᱵᱟᱝ, ᱵᱟᱹᱲᱤᱡ ᱞᱮᱱ ᱛᱟᱹᱠᱤᱱᱟ ᱥᱚᱢᱯᱩᱨᱱᱚ᱾ ᱟᱹᱰᱤ ᱥᱟᱨᱦᱟᱣ᱾ ᱛᱚ ᱱᱚᱰᱮ ᱱᱩᱭ ᱫᱟᱫᱟ ᱥᱮᱫ ᱛᱮ ᱟᱹᱰᱤ ᱯᱩᱥᱴᱟᱹᱣ ᱵᱚᱱ ᱟᱸᱡᱚᱢ ᱠᱮᱫᱟ, ᱪᱮᱫ ᱠᱟᱱᱟ ᱜᱷᱚᱴᱚᱱᱟ ᱪᱮᱫ ᱵᱟᱝ, ᱚᱱᱟ ᱡᱚᱛᱚ ᱟᱵᱚ ᱵᱚᱱ ᱵᱩᱡᱷᱟᱹᱣ ᱫᱟᱲᱮᱭᱟᱫᱟ᱾ ᱟᱨ ᱚᱱᱟ ᱛᱮᱜᱮ ᱡᱟᱦᱟᱱᱟᱜ ᱦᱩᱭᱩᱜ ᱨᱮᱦᱚᱸ ᱢᱤᱫᱴᱮᱱ ᱨᱤᱯᱳᱨᱴᱟᱨ ᱦᱤᱥᱟᱹᱵ ᱛᱮ ᱥᱩᱵᱨᱚᱛ ᱠᱩᱢᱟᱨ ᱫᱟᱫᱟ, ᱟᱢᱤᱧ ᱢᱮᱛᱟᱢ ᱠᱟᱱᱟ ᱡᱟᱛᱮ ᱟᱥᱚᱞ ᱜᱷᱚᱴᱚᱱᱟ ᱪᱮᱫ ᱠᱟᱱᱟ, ᱛᱤᱱᱟᱹᱜ ᱠᱟᱱᱟ ᱥᱟᱹᱨᱤᱭᱟᱜ, ᱛᱤᱱᱟᱹᱜ ᱵᱟᱝ, ᱚᱱᱟ ᱫᱚ ᱡᱚᱛᱚ ᱛᱤᱱᱟᱹᱜ ᱚᱱᱟ ᱨᱮ ᱥᱟᱹᱢᱤᱞ ᱢᱮᱱᱟᱜ ᱠᱚ, ᱡᱚᱛᱚ ᱠᱚ ᱛᱩᱞᱩᱡ ᱜᱮ ᱠᱩᱞᱤ ᱵᱩᱡᱷᱟᱹᱣ ᱡᱟᱹᱨᱩᱲ ᱫᱚ ᱡᱟᱹᱨᱩᱲ ᱛᱟᱦᱮᱸ ᱠᱟᱱᱟ᱾ ᱟᱹᱣᱲᱤ ᱥᱟᱹᱣᱲᱤ ᱟᱢᱟᱜ ᱠᱟᱛᱷᱟ ᱵᱮᱱᱟᱣ ᱠᱟᱛᱮ ᱱᱚᱝᱠᱟ ᱨᱚᱲ ᱫᱚ ᱵᱷᱟᱹᱜᱤ ᱫᱚ ᱵᱟᱝ ᱟᱸᱡᱚᱢᱚᱜ ᱠᱟᱱᱟ᱾ ᱟᱨ ᱟᱢ ᱴᱷᱮᱱ ᱱᱮᱦᱚᱨ ᱱᱤᱭᱟᱹ ᱜᱮ ᱡᱮ ᱫᱟᱨᱟᱭ ᱠᱟᱱ ᱚᱠᱛᱮ ᱨᱮ ᱡᱮ ᱟᱢ ᱚᱠᱟᱴᱟᱜ ᱱᱤᱭᱩᱡᱽ ᱮᱢ ᱟᱹᱜᱩᱭ ᱥᱮ ᱵᱷᱤᱰᱤᱭᱳ ᱠᱚᱢ ᱟᱹᱜᱩᱭ, ᱡᱟᱛᱮ ᱛᱷᱚᱲᱟ ᱜᱟᱱ ᱨᱮᱦᱚᱸ ᱨᱤᱥᱟᱨᱪ ᱧᱚᱜ ᱠᱟᱛᱮᱢ ᱟᱹᱜᱩᱭ, ᱮᱱᱛᱮ ᱟᱢᱟᱜ ᱠᱟᱛᱷᱟ ᱥᱮᱫ ᱛᱮ ᱟᱭᱢᱟ ᱦᱚᱲ ᱮᱲᱮ ᱱᱤᱭᱩᱡᱽ ᱠᱚ ᱧᱟᱢ ᱮᱫᱟ᱾ ᱟᱨ ᱤᱧ ᱫᱚ ᱟᱢ ᱱᱚᱣᱟ ᱜᱤᱧ ᱢᱮᱛᱟᱢ ᱠᱟᱱᱟ ᱡᱮ ᱡᱟᱛᱮ ᱫᱟᱨᱟᱭ ᱠᱟᱱ ᱚᱠᱛᱮ ᱨᱮ ᱱᱚᱝᱠᱟᱱ ᱮᱲᱮ ᱱᱤᱭᱩᱡᱽ ᱫᱚ ᱟᱞᱚᱢ ᱟᱹᱜᱩᱭᱟ, ᱟᱨ ᱵᱟᱝᱠᱷᱟᱱ ᱟᱭᱢᱟ ᱦᱚᱲ ᱟᱢ ᱫᱚ ᱥᱟᱱᱛᱟᱲ ᱡᱟᱹᱛᱤ ᱛᱟᱞᱟ ᱨᱮᱜᱮ ᱵᱤᱵᱷᱟᱡᱚᱱ ᱥᱮ ᱥᱟᱱᱛᱟᱲ ᱡᱟᱹᱛᱤ ᱛᱟᱞᱟ ᱨᱮᱜᱮ ᱛᱚᱨᱠᱟ ᱛᱚᱨᱠᱤᱢ ᱟᱹᱜᱩᱭᱮᱫ ᱠᱟᱱᱟ᱾ ᱛᱚ ᱢᱟ ᱮᱱᱠᱷᱟᱱ ᱛᱮᱦᱮᱧ ᱞᱟᱹᱜᱤᱫ ᱫᱚ ᱤᱱᱟᱹᱜ ᱜᱮ, ᱥᱟᱱᱟᱢ ᱠᱚ ᱡᱚᱦᱟᱨ᱾